ᱡᱚᱦᱟᱨ ᱜᱮ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱟᱵᱚ ᱮᱯᱤᱮᱞ ᱤᱭᱩᱴᱤᱭᱩᱵ ᱪᱮᱱᱮᱞ ᱨᱮ ᱢᱤᱫᱴᱮᱱ ᱱᱚᱝᱠᱟᱱ ᱵᱚᱸᱜᱟ ᱵᱩᱨᱩ ᱛᱷᱟᱱᱤᱧ ᱤᱫᱤᱭᱮᱫ ᱵᱚᱱᱟ, ᱡᱟᱦᱟᱸ ᱫᱚ ᱟᱥᱟᱱᱥᱳᱞ ᱵᱟᱡᱟᱨ, ᱯᱚᱥᱪᱤᱢ ᱵᱟᱝᱜᱟᱞ ᱨᱟᱡᱽ ᱨᱮ, ᱯᱚᱥᱪᱤᱢ ᱵᱚᱨᱫᱷᱚᱢᱟᱱ ᱡᱤᱞᱟ ᱨᱮᱱᱟᱜ ᱟᱥᱟᱱᱥᱳᱞ ᱞᱮᱠᱟᱱ ᱡᱟᱭᱜᱟ ᱨᱮ ᱢᱮᱱᱟᱜ ᱛᱟᱵᱚᱱᱟ᱾ ᱚᱱᱟ ᱫᱚᱠᱚ ᱢᱮᱛᱟᱜᱼᱟ ᱜᱷᱟᱜᱚᱨ ᱵᱚᱲᱤ ᱛᱷᱟᱱ᱾ ᱟᱫᱚ ᱵᱟᱝᱢᱟ ᱱᱚᱰᱮᱱ ᱠᱚ ᱦᱟᱯᱲᱟᱢ ᱠᱚ ᱡᱚᱠᱷᱚᱱ ᱱᱚᱰᱮᱱᱟᱜ ᱠᱩᱞᱤ ᱮᱦᱚᱵ ᱮᱱᱟ, ᱱᱚᱰᱮᱱᱤᱡ ᱡᱟᱦᱟᱸᱭ ᱜᱚᱜᱚ ᱠᱚ ᱯᱩᱡᱟᱹᱣᱟᱭᱟ, ᱵᱚᱸᱜᱟ ᱵᱩᱨᱩ ᱠᱟᱱ ᱛᱟᱵᱚᱱᱟᱭ, ᱩᱱᱤ ᱫᱚ ᱜᱚ ᱠᱚ ᱢᱮᱛᱟᱭᱟ᱾ ᱟᱫᱚ ᱩᱱᱤ ᱜᱚᱜᱚ ᱫᱚ ᱜᱷᱟᱜᱚᱨᱤ ᱪᱤᱠᱟᱭᱮᱱᱟ, ᱚᱱᱟ ᱨᱮᱱᱟᱜ ᱠᱟᱹᱦᱱᱤ ᱠᱚ ᱞᱟᱹᱭᱫᱟ᱾ ᱛᱤᱥ ᱪᱚ ᱟᱵᱚ ᱦᱚᱲ ᱦᱚᱯᱚᱱ ᱵᱟᱝᱢᱟ ᱠᱩᱞᱤ ᱠᱟᱱᱟ ᱠᱚ ᱚᱠᱚᱭ ᱠᱟᱱᱟᱭ, ᱟᱫᱚ ᱩᱱ ᱥᱚᱢᱚᱭ ᱢᱮᱱᱫᱟ, "ᱜᱚᱜᱚᱨ ᱜᱚᱜᱚ, ᱜᱚᱜᱚ ᱵᱩᱲᱦᱤ᱾" ᱟᱫᱚ ᱫᱤᱠᱩ ᱵᱟᱭ ᱨᱚᱲ ᱫᱟᱲᱮᱭᱟᱫᱟ, ᱚᱱᱠᱟ ᱞᱮᱠᱟᱛᱮ ᱜᱷᱟᱜᱚᱨ ᱵᱩᱲᱦᱤᱭᱮᱱᱟ᱾ ᱟᱨ ᱱᱚᱣᱟ ᱡᱟᱭᱜᱟ ᱫᱚ ᱦᱩᱭᱩᱜ ᱠᱟᱱᱟ ᱠᱳᱞᱠᱟᱛᱟ ᱠᱷᱚᱱ ᱡᱟᱦᱟᱸ ᱫᱤᱞᱞᱤ NH ᱦᱟᱭ ᱨᱳᱰ ᱠᱟᱱᱟ, ᱡᱟᱥᱴ ᱚᱱᱟ ᱯᱟᱥᱮ ᱨᱮᱜᱮ ᱢᱮᱱᱟᱜᱼᱟ᱾ ᱟᱹᱰᱤ ᱜᱮ ᱫᱟᱲᱮ ᱡᱟᱭᱜᱟ ᱠᱟᱱᱟ᱾ ᱯᱟᱹᱦᱤᱞ ᱥᱮᱫᱟᱭ ᱟᱵᱚ ᱦᱚᱲ ᱜᱮ ᱱᱚᱰᱮ ᱠᱚ ᱵᱚᱸᱜᱟ ᱵᱩᱨᱩᱜ ᱠᱟᱱ ᱛᱟᱦᱮᱱᱟ, ᱟᱨ ᱱᱤᱛ ᱦᱚᱸᱠᱚ ᱵᱚᱸᱜᱟ ᱵᱩᱨᱩᱜ ᱠᱟᱱᱟ᱾ ᱟᱨ ᱱᱚᱣᱟ ᱟᱥᱮ ᱯᱟᱥᱮ ᱨᱮ ᱵᱟᱝᱢᱟ ᱡᱟᱦᱮᱨ ᱛᱷᱟᱱ ᱥᱮ ᱢᱟᱹᱡᱷᱤ ᱛᱷᱟᱱ ᱠᱚ ᱵᱟᱹᱱᱩᱜᱼᱟ᱾ ᱱᱩᱭ ᱜᱚᱜᱚ ᱜᱮ ᱥᱟᱢᱟᱝ ᱠᱟᱛᱮ ᱞᱚᱴᱟ ᱫᱟᱜ ᱠᱚ ᱫᱩᱞᱮᱭᱟ, ᱵᱟᱯᱞᱟ ᱨᱮᱦᱚᱸ ᱩᱱᱤ ᱠᱚ ᱰᱚᱵᱚᱜ ᱡᱚᱦᱟᱨ ᱠᱟᱛᱮ ᱠᱚ ᱵᱤᱫᱟᱹᱜᱼᱟ᱾ ᱟᱫᱚ ᱪᱟᱞᱟᱜ ᱵᱚᱱ, ᱯᱟᱸᱡᱟ ᱨᱮᱱᱟᱜ ᱵᱚᱱ ᱪᱮᱥᱴᱟᱭᱟ ᱪᱤᱠᱟᱛᱮ ᱟᱵᱚ ᱦᱚᱲ ᱞᱮᱠᱟᱛᱮ ᱩᱱᱤ ᱜᱚᱜᱚ ᱠᱟᱱᱟᱭ, ᱟᱨ ᱪᱮᱫ ᱞᱮᱠᱟ ᱚᱸᱰᱮ ᱪᱟᱞᱟᱣ ᱠᱟᱛᱮ ᱟᱵᱚ ᱦᱚᱲ ᱫᱟᱲᱮ ᱵᱚᱱ ᱧᱟᱢ ᱮᱫᱟ, ᱥᱮ ᱡᱟᱦᱟᱸ ᱜᱮ ᱢᱚᱱᱮ ᱨᱮᱱᱟᱜ ᱤᱪᱪᱷᱟᱹ, ᱢᱚᱱᱮ ᱨᱮᱱᱟᱜ ᱠᱟᱢᱱᱟ ᱡᱟᱦᱟᱸ ᱠᱟᱱ ᱜᱮ, ᱚᱱᱟ ᱠᱚᱭ ᱞᱮᱠᱷᱟᱱ ᱩᱱᱤ ᱜᱚᱜᱚᱭ ᱮᱢᱟ ᱵᱚᱱ ᱠᱟᱱᱟ᱾ ᱱᱚᱰᱮᱱ ᱠᱚ ᱦᱚᱲ ᱱᱚᱣᱟ ᱦᱚᱸᱠᱚ ᱞᱟᱹᱭᱫᱟ, ᱡᱟᱵᱠᱤ ᱱᱚᱰᱮ ᱠᱚ ᱦᱤᱡᱩᱜᱼᱟ, ᱵᱟᱝᱢᱟ ᱡᱟᱦᱟᱸ ᱵᱟ ᱡᱟᱦᱟᱸ ᱨᱩᱯ ᱨᱮ ᱩᱱᱤ ᱜᱚᱜᱚ ᱠᱚ ᱧᱮᱞ ᱧᱟᱢ ᱟᱠᱟᱫᱮᱭᱟ ᱟᱭᱢᱟ ᱦᱚᱲ, ᱟᱨ ᱱᱤᱛ ᱦᱚᱸ ᱟᱹᱰᱤ ᱜᱮ ᱡᱟᱜᱽᱨᱤᱛᱚ ᱢᱮᱱᱟᱭᱟ᱾ ᱫᱟᱲᱮ ᱞᱮᱠᱟ ᱛᱮᱫᱚ ᱯᱟᱨᱣᱟ ᱟᱨ ᱢᱮᱨᱚᱢ ᱠᱚ ᱯᱩᱡᱟᱹ ᱠᱚᱣᱟ᱾ ᱟᱨ ᱵᱚᱪᱷᱚᱨ ᱨᱮᱱᱟᱜ ᱡᱟᱦᱟᱸ ᱯᱩᱭᱞᱟᱹ ᱢᱟᱜᱽ ᱠᱟᱱᱟ, ᱚᱱᱟ ᱨᱮᱦᱚᱸ ᱥᱟᱠᱨᱟᱛ ᱨᱮᱱᱟᱜ ᱫᱚᱥᱟᱨ ᱫᱤᱱ, ᱯᱩᱥ ᱥᱟᱠᱨᱟᱛ ᱨᱮᱱᱟᱜ ᱫᱚᱥᱟᱨ ᱫᱤᱱ ᱟᱠᱷᱟᱱ ᱦᱤᱞᱳᱜ ᱱᱚᱰᱮ ᱟᱹᱰᱤ ᱡᱟᱠ ᱡᱚᱢᱚᱠ ᱟᱵᱚ ᱦᱚᱲ ᱠᱚ ᱢᱮᱞᱟᱭᱟ ᱢᱤᱫᱴᱮᱱ ᱠᱚ, ᱟᱨ ᱟᱹᱰᱤ ᱟᱸᱴ ᱠᱚ ᱵᱷᱤᱲᱚᱜᱼᱟ᱾ ᱟᱨ ᱮᱱ ᱦᱤᱞᱳᱜ ᱱᱚᱰᱮ ᱢᱮᱨᱚᱢ ᱥᱟᱶ ᱥᱟᱶᱛᱮ ᱵᱷᱮᱲᱟ ᱦᱚᱸᱠᱚ ᱢᱟᱜ ᱠᱚᱣᱟ᱾ ᱧᱮᱞ ᱟᱵᱚᱱ ᱚᱱᱟ ᱡᱟᱭᱜᱟ, ᱱᱚᱰᱮᱱᱟᱜ ᱵᱚᱸᱜᱟ ᱵᱩᱨᱩ ᱛᱷᱟᱱ, ᱟᱨ ᱟᱵᱚ ᱱᱤᱭᱟᱹ ᱪᱤᱠᱟ ᱵᱚᱱ ᱨᱚᱯᱷᱟ ᱫᱚᱦᱚᱭᱟ, ᱪᱤᱠᱟᱛᱮ ᱟᱵᱚᱣᱟᱜ ᱠᱟᱱᱟ, ᱟᱵᱚ ᱵᱟᱵᱚᱱ ᱫᱚᱦᱚᱭᱟ ᱛᱚ ᱚᱠᱚᱭ ᱵᱟᱧᱪᱟᱣᱟ? ᱢᱟ ᱚᱱᱠᱟ ᱫᱮᱞᱟ, ᱚᱱᱠᱟ ᱢᱮᱱ ᱠᱟᱛᱮ ᱜᱮ ᱵᱷᱤᱛᱨᱤ ᱥᱮᱱ ᱧᱮᱞ ᱟᱵᱚᱱ ᱚᱱᱟ ᱡᱟᱭᱜᱟ ᱪᱮᱫ ᱞᱮᱠᱟ ᱢᱮᱱᱟᱜ ᱛᱟᱵᱚᱱᱟ᱾ ᱱᱚᱣᱟ ᱜᱷᱟᱜᱚᱨᱵᱟᱲᱤ ᱛᱷᱟᱱ ᱨᱮ ᱟᱵᱚ ᱱᱚᱣᱟ ᱠᱚᱨᱮᱱᱟᱜ ᱦᱚᱲ ᱟᱛᱳ, ᱢᱟᱱᱮ 12ᱴᱤ ᱯᱟᱲᱟ ᱢᱮᱱᱟᱜᱼᱟ, ᱚᱱᱟ 12 ᱯᱟᱲᱟ ᱨᱮᱱᱟᱜ ᱢᱤᱫᱴᱮᱱ ᱠᱚᱢᱤᱴᱤ ᱢᱮᱱᱟᱜᱼᱟ᱾ ᱟᱨ ᱚᱱᱟ ᱠᱚᱢᱤᱴᱤ ᱨᱮᱱᱟᱜ ᱧᱩᱛᱩᱢ ᱫᱚ ᱦᱩᱭᱩᱜ ᱠᱟᱱᱟ ᱜᱷᱟᱜᱚᱨ ᱛᱷᱟᱱ ᱟᱹᱫᱤᱵᱟᱹᱥᱤ ᱥᱟᱱᱛᱤ ᱥᱚᱢᱤᱛᱤ᱾ ᱟᱫᱚ ᱱᱩᱠᱩ ᱵᱟᱝᱢᱟ ᱟᱭᱢᱟ ᱨᱚᱠᱚᱢ ᱱᱚᱰᱮᱱᱟᱜ ᱫᱮᱵᱟ ᱥᱮᱵᱟ ᱟᱨ ᱠᱟᱹᱢᱤ ᱦᱚᱨᱟ ᱠᱚ ᱫᱚᱦᱚ ᱟᱠᱟᱫᱼᱟ ᱟᱨ ᱠᱚ ᱪᱟᱞᱟᱣ ᱵᱮᱱᱟᱣ ᱮᱫᱟ᱾ ᱡᱟᱦᱟᱸ ᱞᱮᱠᱟ ᱜᱮ ᱦᱚᱲ ᱫᱤᱥᱚᱢ ᱫᱩᱱᱤᱭᱟᱹ ᱠᱷᱚᱱ ᱠᱚ ᱦᱤᱡᱩᱜᱼᱟ ᱱᱚᱰᱮ, ᱩᱱᱠᱩ ᱱᱚᱰᱮ ᱟᱭᱢᱟ ᱨᱚᱠᱚᱢ ᱨᱩᱢ, ᱫᱟᱠᱟ ᱩᱛᱩ ᱤᱥᱤᱱᱟᱜ ᱥᱟᱢᱟᱱ, ᱫᱟᱜ ᱥᱮ ᱵᱚᱸᱜᱟ ᱵᱩᱨᱩ ᱨᱮᱱᱟᱜ ᱡᱤᱱᱤᱥ ᱱᱚᱰᱮ ᱠᱚ ᱮᱢᱟᱣ ᱠᱚᱣᱟ᱾ ᱟᱫᱚ ᱡᱟᱵ ᱜᱮ ᱱᱚᱰᱮ ᱵᱚᱱ ᱦᱤᱡᱩᱜᱼᱟ, ᱱᱩᱠᱩ ᱴᱷᱮᱱ ᱵᱚᱱ ᱧᱟᱯᱟᱢ ᱢᱟ᱾ ᱱᱚᱰᱮ ᱢᱮᱱᱮᱡᱟᱨ ᱢᱮᱱᱟᱜ ᱠᱚᱣᱟ, ᱥᱮᱠᱨᱮᱴᱟᱨᱤ ᱢᱮᱱᱟᱜ ᱠᱚᱣᱟ, ᱯᱨᱮᱥᱤᱰᱮᱱᱴ ᱢᱮᱱᱟᱜ ᱠᱚᱣᱟ᱾ ᱟᱫᱚ ᱩᱱᱠᱩ ᱟᱵᱚ ᱥᱟᱶᱛᱟ ᱥᱚᱢᱟᱡᱽ ᱨᱮᱱ ᱦᱚᱲᱟᱜ ᱟᱹᱰᱤ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱩᱱᱠᱩ ᱴᱷᱮᱱ ᱢᱤᱫᱴᱮᱱ ᱵᱟᱨᱭᱟ ᱵᱚᱱ ᱠᱩᱞᱤ ᱠᱚᱣᱟ ᱠᱟᱛᱷᱟ, ᱡᱮ ᱵᱚᱞᱮ ᱟᱵᱚ ᱦᱚᱲ ᱪᱮᱫ ᱞᱮᱠᱟ ᱠᱚ ᱥᱮᱵᱟᱭᱮᱫ ᱵᱚᱱᱟ ᱥᱮ ᱟᱠᱚ ᱪᱮᱫ ᱞᱮᱠᱟ ᱥᱮᱵᱟ ᱠᱚ ᱮᱢᱟ ᱵᱚᱱ ᱠᱟᱱᱟ᱾ ᱫᱮᱞᱟ ᱵᱚᱱ ᱛᱟᱦᱚᱞᱮ ᱩᱱᱠᱩ ᱥᱮᱠᱨᱮᱴᱟᱨᱤ, ᱯᱨᱮᱥᱤᱰᱮᱱᱴ ᱟᱨ ᱢᱮᱱᱮᱡᱟᱨ ᱠᱚ ᱴᱷᱮᱱ᱾ ᱜᱷᱟᱜᱚᱨᱤ ᱛᱷᱟᱱ ᱨᱮᱱ ᱟᱹᱫᱤᱵᱟᱹᱥᱤ ᱥᱟᱱᱛᱤ ᱥᱚᱢᱤᱛᱤ ᱨᱮᱱ ᱵᱷᱟᱭᱤᱥ ᱯᱨᱮᱥᱤᱰᱮᱱᱴ ᱵᱚᱱ ᱧᱟᱢ ᱟᱠᱟᱫᱮᱭᱟ᱾ ᱟᱫᱚ ᱩᱱᱤ ᱵᱚᱱ ᱠᱩᱞᱤᱭᱮᱭᱟ ᱵᱚᱞᱮ ᱱᱚᱣᱟ ᱢᱚᱱᱫᱤᱨ ᱨᱮᱱᱟᱜ, ᱱᱚᱣᱟ ᱛᱷᱟᱱ ᱨᱮᱱᱟᱜ ᱱᱟᱜᱟᱢ ᱪᱮᱫ ᱠᱟᱱᱟ? ᱫᱟᱫᱟ, ᱡᱚᱦᱟᱨ ᱜᱮ᱾ ᱡᱚᱦᱟᱨ ᱜᱮ᱾ ᱦᱮᱸ, ᱟᱫᱚᱧ ᱠᱩᱞᱤ ᱠᱟᱱᱟ, ᱱᱚᱣᱟ ᱟᱵᱚ, ᱢᱟᱱᱮ, ᱱᱚᱣᱟ ᱨᱮᱱᱟᱜ ᱱᱟᱜᱟᱢ ᱪᱮᱫ ᱠᱟᱱᱟ? ᱱᱤᱭᱟᱹ ᱫᱚ ᱟᱵᱚᱣᱟᱜ ᱡᱟᱦᱟᱸ ᱢᱤᱫ ᱠᱟᱛᱷᱟ ᱠᱚ ᱞᱟᱹᱭ ᱦᱚᱪᱚᱭᱟ, ᱱᱤᱭᱟᱹ ᱫᱚ ᱥᱟᱱᱛᱟᱲᱟᱜ ᱡᱟᱦᱮᱨ ᱛᱷᱟᱱ ᱠᱟᱱᱟ᱾ ᱟᱪᱪᱷᱟ᱾ ᱟᱨ ᱱᱤᱭᱟᱹ ᱮᱞᱟᱠᱟ ᱠᱚᱨᱮ ᱛᱤᱱᱟᱹᱜ ᱟᱹᱛᱩ ᱢᱮᱱᱟᱜᱼᱟ ᱥᱟᱱᱛᱟᱲ ᱴᱚᱞᱟ, ᱟᱫᱚ ᱡᱟᱦᱮᱨ ᱛᱷᱟᱱ ᱤᱫᱤ ᱠᱟᱛᱮ ᱱᱚᱰᱮ ᱜᱮ ᱟᱞᱮ ᱫᱚᱞᱮ ᱰᱚᱵᱚᱜ ᱡᱚᱦᱟᱨᱟ ᱵᱟᱯᱞᱟ ᱨᱮ ᱥᱮ ᱟᱨᱦᱚᱸ ᱠᱟᱢ ᱠᱟᱡᱽ ᱨᱮ ᱟᱵᱚᱣᱟᱜ ᱡᱟᱦᱟᱸ ᱵᱟᱯᱞᱟ ᱵᱤᱦᱟᱹ ᱠᱚᱨᱮ ᱞᱟᱜᱟᱜᱼᱟ᱾ ᱠᱚᱭᱮᱠᱴᱤ ᱟᱹᱛᱩ ᱨᱮᱫᱚ ᱡᱟᱦᱮᱨ ᱛᱷᱟᱱ ᱫᱚ ᱵᱟᱝ ᱢᱮᱱᱟᱜᱼᱟ, ᱟᱨ ᱢᱟᱹᱡᱷᱤ ᱛᱷᱟᱱ ᱦᱚᱸ ᱵᱟᱝ ᱢᱮᱱᱟᱜᱼᱟ᱾ ᱢᱟᱹᱡᱷᱤ ᱛᱷᱟᱱ ᱟᱨ ᱡᱟᱦᱮᱨ ᱛᱷᱟᱱ ᱤᱫᱤ ᱠᱟᱛᱮ ᱜᱮ ᱟᱞᱮ ᱫᱚᱞᱮ ᱢᱚᱴᱟᱢᱩᱴᱤ ᱞᱮ ᱵᱟᱯᱞᱟ ᱵᱤᱦᱟᱹ ᱠᱚᱨᱮ ᱡᱟᱦᱮᱨ ᱛᱷᱟᱱ, ᱢᱟᱹᱡᱷᱤ ᱛᱷᱟᱱ ᱜᱮᱞᱮ ᱜᱚᱴᱟ ᱟᱠᱟᱫᱼᱟ᱾ ᱟᱪᱪᱷᱟ, ᱟᱪᱪᱷᱟ᱾ ᱚ, ᱟᱫᱚ ᱱᱚᱰᱮ ᱵᱟᱝᱢᱟᱧ ᱟᱸᱡᱚᱢ ᱟᱠᱟᱫᱼᱟ, 1 ᱢᱟᱜᱽ ᱨᱮ ᱥᱮ ᱚᱱᱟ ᱥᱟᱠᱨᱟᱛ ᱫᱚᱥᱟᱨ ᱦᱤᱞᱳᱜ ᱟᱠᱷᱟᱱ ᱨᱮ ᱱᱚᱰᱮ ᱵᱚᱱ ᱵᱚᱸᱜᱟ ᱵᱩᱨᱩᱜᱼᱟ᱾ ᱟᱫᱚ ᱱᱚᱣᱟ ᱫᱚ ᱛᱤᱱᱟᱹᱜ ᱫᱤᱱ ᱠᱷᱚᱱ ᱵᱚᱱ ᱵᱚᱸᱜᱟ ᱵᱩᱨᱩᱜ ᱠᱟᱱᱟ? ᱱᱤᱭᱟᱹ ᱫᱚ ᱦᱟᱸᱜ ᱵᱟᱲᱟᱭ ᱫᱚ ᱵᱟᱝ ᱢᱮᱱᱟᱜᱼᱟ, ᱠᱤᱱᱛᱩ ᱟᱹᱰᱤ ᱥᱮᱨᱢᱟ ᱠᱷᱚᱱ ᱱᱚᱣᱟ ᱫᱚ ᱥᱴᱟᱨᱴᱤᱝ ᱯᱚᱭᱮᱱᱴ ᱠᱷᱚᱱ, ᱛᱤᱦᱤᱧ ᱠᱷᱚᱱ 400 ᱵᱚᱪᱷᱚᱨ ᱢᱟᱲᱟᱝ ᱠᱷᱚᱱ ᱦᱩᱭ ᱦᱤᱡᱩᱜ ᱠᱟᱱᱟ᱾ ᱩᱱ ᱚᱠᱛᱮ ᱫᱚ ᱦᱚᱭᱛᱳ ᱚᱯᱷᱤᱥ ᱴᱚᱯᱷᱤᱥ ᱵᱟᱝ ᱛᱟᱦᱮᱸ ᱠᱟᱱᱟ᱾ ᱟᱪᱪᱷᱟ᱾ ᱱᱤᱛ ᱫᱚ ᱚᱯᱷᱤᱥ ᱵᱚᱱ ᱛᱮᱭᱟᱨ ᱠᱟᱫᱟ, ᱱᱚᱜᱼᱚᱭ ᱟᱵᱚᱣᱟᱜ ᱠᱚᱢᱤᱴᱤ᱾ ᱦᱮᱸ᱾ ᱟᱨ ᱱᱚᱝᱠᱟ ᱜᱮ ᱟᱨᱚ ᱚᱲᱟᱜ ᱠᱚ ᱛᱮᱭᱟᱨ ᱠᱟᱱᱟ, ᱢᱤᱫᱴᱮᱱ ᱠᱚᱢᱤᱴᱤ ᱢᱮᱱᱟᱭᱟ, ᱟᱹᱫᱤᱵᱟᱹᱥᱤ ᱥᱟᱱᱛᱤ ᱥᱚᱢᱤᱛᱤ ᱜᱷᱟᱜᱽᱨᱤ ᱛᱷᱟᱱ᱾ ᱟᱪᱪᱷᱟ, ᱟᱪᱪᱷᱟ᱾ ᱚ, ᱦᱮᱸ, ᱦᱮᱸ᱾ ᱟᱫᱚ ᱱᱚᱣᱟ ᱡᱟᱦᱟᱸ ᱥᱟᱱᱛᱤ ᱥᱚᱢᱤᱛᱤ ᱠᱟᱱ ᱛᱟᱵᱚᱱᱟ 12 ᱯᱟᱲᱟ ᱨᱮᱱᱟᱜ, ᱟᱵᱚ ᱱᱚᱰᱮ ᱡᱟᱦᱟᱸᱭ ᱜᱮ ᱵᱚᱸᱜᱟ ᱵᱩᱨᱩ ᱠᱚ ᱦᱤᱡᱩᱜ ᱠᱟᱱᱟ, ᱟᱯᱮ ᱪᱮᱫ ᱠᱚ ᱚᱱᱠᱟᱱᱟᱜ ᱥᱮᱵᱟ ᱫᱮᱣᱟ ᱯᱮ ᱮᱢᱟ ᱠᱚ ᱠᱟᱱᱟ? ᱦᱮᱸ, ᱯᱩᱭᱞᱟᱹ ᱞᱮ ᱞᱟᱹᱭᱮᱫᱼᱟ, ᱥᱟᱱᱛᱟᱲ ᱠᱚ ᱠᱷᱟᱹᱛᱤᱨ ᱫᱚ ᱡᱟᱦᱟᱸ ᱥᱟᱱᱛᱟᱲᱟᱜ, ᱱᱮᱛᱟᱨ ᱫᱚ ᱱᱩᱠᱩ ᱫᱤᱠᱩ ᱯᱩᱥᱤ ᱧᱮᱞᱛᱮ ᱥᱟᱱᱛᱟᱲ ᱦᱚᱸ ᱱᱚᱰᱮ ᱵᱟᱯᱞᱟ ᱠᱚ ᱦᱤᱡᱩᱜ ᱠᱟᱱ ᱜᱮᱭᱟ᱾ ᱟᱪᱪᱷᱟ᱾ ᱟᱫᱚ ᱥᱟᱱᱛᱟᱲ ᱫᱚ ᱟᱞᱮ ᱯᱩᱭᱞᱩ ᱞᱮ ᱢᱮᱛᱟ ᱠᱚ ᱠᱟᱱᱟ ᱡᱮ ᱱᱚᱜᱼᱚᱭ ᱛᱟᱵᱚᱱ ᱚᱯᱷᱤᱥ ᱟᱨᱚ ᱢᱮᱱᱟᱜᱼᱟ ᱱᱚᱝᱠᱟ ᱜᱮ᱾ ᱟᱫᱚ ᱩᱱᱠᱩ ᱦᱚᱸ ᱩᱱᱠᱩ ᱫᱤᱠᱩ ᱧᱮᱞᱛᱮ ᱩᱱᱠᱩ ᱞᱮᱠᱟ ᱠᱚ ᱠᱚᱨᱟᱣ ᱞᱟᱹᱜᱤᱫᱚᱜ ᱠᱟᱱᱟ᱾ ᱟᱪᱪᱷᱟ᱾ ᱟᱫᱚ ᱥᱟᱱᱛᱟᱲᱟᱜ ᱨᱤᱛᱤ ᱱᱤᱛᱤ ᱡᱟᱦᱟᱸ ᱵᱟᱯᱞᱟ ᱠᱟᱱᱟ, ᱚᱱᱟ ᱤᱫᱤ ᱠᱟᱛᱮ ᱜᱮ ᱟᱞᱮ ᱫᱚᱞᱮ ᱵᱟᱯᱞᱟ ᱦᱚᱪᱚᱭᱮᱫ ᱠᱚᱣᱟ ᱱᱚᱰᱮ ᱫᱚ ᱢᱚᱱᱫᱤᱨ ᱨᱮ᱾ ᱛᱟᱦᱚᱞᱮ ᱱᱤᱛ ᱦᱚᱸ ᱟᱵᱚ ᱥᱟᱱᱛᱟᱲ ᱦᱚᱯᱚᱱ ᱱᱚᱰᱮ ᱠᱚ ᱵᱟᱯᱞᱟ ᱠᱚ ᱦᱤᱡᱩᱜ ᱠᱟᱱᱟ? ᱦᱮᱸ, ᱦᱤᱡᱩᱜ ᱠᱟᱱ ᱜᱮᱭᱟ ᱠᱚ᱾ ᱟᱪᱪᱷᱟ, ᱟᱪᱪᱷᱟ᱾ ᱟᱫᱚ ᱩᱱᱠᱩ ᱫᱚ ᱪᱮᱫ, ᱟᱵᱚ ᱢᱟ ᱛᱟᱦᱚᱞᱮ ᱱᱚᱰᱮ ᱢᱟ ᱡᱟᱦᱟᱸᱭ ᱮᱴᱟᱜ ᱦᱚᱲᱤᱧ ᱧᱮᱞ ᱠᱚ, ᱩᱱᱠᱩ ᱢᱟ ᱵᱟᱵᱲᱮ ᱞᱮᱠᱟ ᱠᱚ ᱵᱟᱯᱞᱟᱜ ᱛᱟᱵᱚᱱ᱾ ᱛᱟᱦᱚᱞᱮ ᱟᱵᱚ ᱦᱚᱲ ᱫᱚ ᱪᱮᱫ ᱞᱮᱠᱟ ᱯᱮ ᱥᱤᱸᱫᱽᱨᱟᱹ ᱫᱟᱱ ᱦᱚᱪᱚᱭᱮᱫ ᱠᱚᱣᱟ? ᱵᱟᱝ, ᱟᱵᱚ ᱥᱟᱱᱛᱟᱲᱟᱜ ᱡᱟᱦᱟᱸ ᱥᱤᱸᱫᱽᱨᱟᱹ ᱫᱟᱱ ᱠᱟᱱᱟ, ᱚᱱᱟ ᱦᱤᱥᱟᱹᱵ ᱠᱟᱛᱮ ᱜᱮ ᱥᱤᱸᱫᱽᱨᱟᱹ ᱫᱟᱱ ᱫᱚ ᱦᱩᱭᱩᱜ ᱜᱮᱭᱟ᱾ ᱟᱪᱪᱷᱟ᱾ ᱟᱫᱚ ᱱᱤᱛᱚᱜ ᱫᱚ ᱦᱟᱸᱜ ᱦᱩᱭᱩᱜ ᱠᱟᱱᱟ ᱪᱮᱫ, ᱰᱨᱮᱥ ᱡᱟᱦᱟᱸ ᱠᱟᱱᱟ, ᱚᱱᱟ ᱟᱵᱚ ᱱᱚᱰᱮᱱᱟᱜ ᱞᱳᱠᱟᱞ ᱨᱮᱱᱟᱜ ᱡᱟᱦᱟᱸ ᱠᱚ ᱞᱟᱹᱭ ᱦᱚᱪᱚᱭᱮᱫᱟ ᱥᱤᱸᱫᱩᱨ ᱠᱟᱱᱰᱤ, ᱭᱟ ᱵᱟᱯᱞᱟ ᱨᱮᱱᱟᱜ ᱡᱟᱢᱟᱭ ᱡᱟᱦᱟᱸ ᱠᱚ, ᱢᱟᱱᱮ, ᱰᱮᱸᱜᱟ ᱥᱟᱥᱟᱝ ᱫᱷᱩᱛᱤ, ᱥᱟᱥᱟᱝ ᱥᱟᱹᱲᱤ᱾ ᱦᱮᱸ᱾ ᱦᱮᱸ, ᱦᱮᱸ᱾ ᱚᱱᱟ ᱠᱚ ᱟᱹᱜᱩ ᱛᱚᱨᱟᱭᱮᱫᱟ᱾ ᱩᱱ ᱥᱚᱢᱚᱭ ᱫᱚ ᱢᱤᱫ ᱜᱷᱟᱹᱲᱤ ᱞᱟᱹᱜᱤᱫ ᱫᱚ ᱦᱟᱸᱜ ᱚᱱᱟ ᱠᱚ ᱰᱨᱮᱥᱚᱜ ᱠᱟᱱᱟ᱾ ᱟᱨ ᱱᱮᱛᱟᱨ ᱫᱚ ᱡᱮᱦᱮᱛᱩ ᱟᱵᱚ ᱵᱟᱡᱟᱨ ᱫᱤᱥᱚᱢ, ᱠᱩᱞᱦᱤ ᱫᱤᱥᱚᱢ ᱨᱮ ᱢᱮᱱᱟᱜ ᱵᱚᱱᱟ, ᱟᱫᱚ ᱚᱱᱟ ᱵᱟᱯᱞᱟ ᱦᱩᱭᱮᱱ ᱜᱮ, ᱦᱩᱭ ᱥᱟᱹᱛ ᱠᱟᱛᱮ ᱠᱚᱢᱤᱴᱤ ᱨᱮ ᱦᱮᱡ ᱠᱟᱛᱮ ᱟᱵᱟᱨ ᱰᱨᱮᱥ ᱠᱚ ᱪᱮᱧᱡᱽ ᱠᱮᱫ ᱜᱮ᱾ ᱟᱪᱪᱷᱟ᱾ ᱰᱨᱮᱥ ᱪᱮᱧᱡᱽ ᱠᱟᱛᱮ ᱟᱨᱚ ᱱᱚᱝᱠᱟ, ᱢᱟᱱᱮ, ᱩᱱᱠᱩ ᱫᱤᱠᱩ ᱞᱮᱠᱟ ᱠᱚ ᱪᱟᱞᱟᱣᱮᱱ ᱜᱮ᱾ ᱦᱳᱭ᱾ ᱟᱫᱚ ᱵᱟᱯᱞᱟ ᱨᱮᱢᱟ ᱟᱵᱚᱣᱟᱜ ᱥᱚᱢᱟᱡᱽ ᱢᱮᱱᱟᱜ ᱛᱟᱵᱚᱱᱟ, ᱢᱟᱹᱡᱷᱤ ᱯᱟᱨᱟᱱᱤᱠ ᱢᱮᱱᱟᱜ ᱠᱚ ᱛᱟᱵᱚᱱᱟ, ᱛᱟᱦᱚᱞᱮ ᱚᱱᱟ ᱫᱚ ᱪᱤᱠᱟᱹᱜ ᱠᱟᱱᱟ? ᱵᱟᱝᱟ, ᱟᱫᱚ ᱱᱤᱛᱚᱜ ᱫᱚ ᱟᱞᱮ ᱦᱚᱸ ᱚᱱᱟ ᱨᱮ ᱢᱮᱱᱟᱜ ᱞᱮᱜᱮᱭᱟ ᱡᱮ ᱱᱚᱣᱟ ᱫᱚ ᱵᱟᱝ ᱠᱟᱱᱟ, ᱡᱮ ᱱᱚᱰᱮ ᱡᱚᱠᱷᱚᱱ ᱵᱟᱯᱞᱟ ᱦᱩᱭᱩᱜ ᱠᱟᱱᱟ, ᱟᱫᱚ ᱱᱤᱛᱚᱜ ᱫᱚ ᱟᱵᱚᱣᱟᱜ ᱥᱚᱢᱟᱡᱽ ᱨᱮ ᱟᱹᱰᱤ ᱜᱟᱱ ᱦᱚᱲ ᱠᱚ ᱞᱟᱹᱭᱫᱟ, "ᱵᱟᱝ, ᱟᱞᱮᱭᱟᱜ ᱩᱱᱟᱹᱜ ᱜᱟᱱ ᱚᱠᱛᱚ ᱴᱟᱭᱤᱢ ᱵᱟᱹᱱᱩᱜᱼᱟ, ᱟᱪᱪᱷᱟ, ᱟᱞᱮ ᱦᱚᱸ ᱥᱚᱨᱴ ᱛᱮ ᱛᱷᱚᱲᱟ ᱞᱮ ᱯᱟᱨᱚᱢ ᱞᱟᱹᱜᱤᱫᱚᱜ ᱠᱟᱱᱟ᱾" ᱚ, ᱟᱫᱚ ᱱᱤᱭᱟᱹ ᱵᱟᱯᱞᱟ ᱫᱚ ᱪᱮᱫ, ᱢᱟᱱᱮ, ᱞᱳᱠᱟᱞ ᱦᱚᱲ, ᱟᱵᱚ ᱡᱟᱦᱟᱸ ᱟᱛᱳ ᱠᱚᱨᱮᱱ ᱢᱮᱱᱟᱜ ᱵᱚᱱᱟ, ᱩᱱᱠᱩ ᱦᱚᱸ ᱚᱱᱠᱟ ᱠᱚ ᱵᱟᱯᱞᱟᱜ ᱠᱟᱱᱟ, ᱥᱮ ᱡᱟᱦᱟᱸᱭ ᱵᱟᱦᱨᱮ ᱠᱷᱚᱱ ᱦᱮᱡ ᱦᱚᱲ ᱚᱱᱠᱟ ᱠᱚ ᱵᱟᱯᱞᱟᱜ ᱠᱟᱱᱟ? ᱵᱟᱝ, ᱞᱳᱠᱟᱞ ᱨᱮᱱ ᱫᱚ ᱠᱷᱩᱵ ᱮᱠᱴᱟ ᱫᱚ ᱵᱟᱞᱮ ᱵᱟᱯᱞᱟᱜ ᱠᱟᱱᱟ, ᱵᱟᱦᱨᱮ ᱠᱷᱚᱱ ᱠᱚ ᱦᱤᱡᱩᱜ ᱠᱟᱱᱟ᱾ ᱟᱪᱪᱷᱟ, ᱟᱪᱪᱷᱟ᱾ ᱵᱟᱹᱵᱩ ᱛᱟᱠᱚ ᱡᱮ ᱱᱚᱰᱮ ᱟᱞᱮ ᱵᱟᱯᱞᱟᱜ ᱠᱟᱱᱟ, ᱤᱪᱪᱷᱟᱹ ᱢᱮᱱᱟᱜᱼᱟ ᱟᱹᱰᱤ ᱫᱤᱱ ᱠᱷᱚᱱ, ᱜᱚᱜᱚ ᱴᱷᱮᱱ ᱵᱟᱠᱷᱮᱲ ᱢᱮᱱᱟᱜᱼᱟ, ᱵᱟᱯᱞᱟ ᱦᱚᱸ ᱦᱩᱭᱩᱜᱼᱟ, ᱟᱨ ᱡᱟᱦᱟᱸᱭ ᱠᱚ ᱫᱟᱲᱮᱭᱟᱜ ᱠᱟᱱᱟ ᱵᱷᱚᱡᱽ ᱦᱚᱸᱠᱚ ᱡᱚᱢ ᱦᱚᱪᱚᱭᱮᱫ ᱠᱚᱣᱟ᱾ ᱟᱫᱚ ᱢᱤᱫ ᱫᱤᱱ ᱨᱮᱜᱮ ᱦᱟᱸᱜ ᱠᱟᱹᱢᱤ ᱠᱚ ᱪᱟᱵᱟ ᱩᱛᱟᱹᱨ ᱜᱚᱫ ᱠᱟᱜ ᱠᱟᱱᱟ᱾ ᱟᱨ ᱡᱚᱠᱷᱚᱱ ᱱᱚᱰᱮ ᱢᱮᱞᱟ ᱦᱩᱭᱩᱜ ᱟᱠᱷᱟᱱ ᱨᱮ, ᱩᱱ ᱥᱚᱢᱚᱭ ᱨᱮᱱᱟᱜ ᱛᱷᱚᱲᱟ ᱠᱟᱹᱢᱤ ᱠᱟᱹᱥᱱᱤ ᱞᱟᱹᱭ ᱛᱟᱵᱚᱱ ᱢᱮ᱾ ᱟᱠᱷᱟᱱ ᱫᱚ ᱡᱮ ᱢᱚᱠᱚᱨ ᱫᱚᱥᱟᱨ ᱦᱤᱞᱳᱜ ᱦᱟᱸᱜ ᱱᱚᱰᱮ ᱢᱤᱫᱴᱮᱱ ᱢᱮᱞᱟ ᱦᱩᱭᱩᱜ ᱛᱟᱵᱚᱱᱟ ᱥᱟᱱᱛᱟᱲ ᱜᱮ, ᱚᱱᱟ 1 ᱢᱟᱜᱽ, ᱟᱨ ᱤᱝᱨᱮᱡᱤ ᱫᱚ 15 ᱡᱟᱱᱩᱣᱟᱨᱤ᱾ ᱟᱫᱚ ᱮᱱ ᱦᱤᱞᱳᱜ ᱫᱚ ᱦᱟᱸᱜ ᱥᱟᱱᱛᱟᱲ ᱜᱮᱠᱚ ᱵᱚᱸᱜᱟᱭ ᱛᱟᱵᱚᱱᱟ ᱱᱚᱣᱟ ᱜᱚᱜᱚ ᱢᱚᱱᱫᱤᱨ ᱨᱮ᱾ ᱚ, ᱟᱪᱪᱷᱟ, ᱵᱚᱸᱜᱟ ᱵᱩᱨᱩ ᱨᱮᱱᱟᱜ ᱛᱷᱚᱲᱟ ᱱᱤᱭᱚᱢ ᱫᱷᱚᱨᱚᱢ ᱞᱟᱹᱭ ᱛᱟᱵᱚᱱ ᱢᱮ᱾ ᱵᱚᱸᱜᱟ ᱵᱩᱨᱩ ᱫᱚ ᱪᱮᱫ, ᱱᱚᱣᱟ ᱫᱚ ᱮᱠᱪᱩᱭᱮᱞᱤ ᱡᱟᱦᱮᱨ ᱛᱷᱟᱱ ᱠᱟᱱ ᱛᱟᱵᱚᱱᱟ ᱥᱮ, ᱡᱟᱦᱮᱨ ᱛᱷᱟᱱ ᱨᱮ ᱡᱟᱦᱟᱸ ᱟᱵᱚᱣᱟᱜ ᱚᱱᱟ ᱫᱷᱤᱨᱤ ᱵᱟᱝ ᱛᱟᱦᱮᱱᱟ, ᱚᱱᱟ ᱡᱤᱱᱤᱥ ᱱᱤᱛᱚᱜ ᱦᱚᱸ ᱢᱮᱱᱟᱜᱼᱟ, ᱛᱟᱦᱮᱱ ᱜᱮᱭᱟ ᱦᱚᱭᱛᱳ᱾ ᱟᱪᱪᱷᱟ, ᱟᱪᱪᱷᱟ᱾ ᱚ, ᱟᱫᱚ ᱱᱚᱜᱼᱚᱭ ᱱᱚᱰᱮ ᱧᱮᱞ ᱠᱮᱫᱮ ᱵᱚᱱ, ᱢᱤᱫᱴᱮᱱ ᱵᱷᱟᱭᱤᱥ ᱯᱨᱮᱥᱤᱰᱮᱱᱴ, ᱩᱱᱤ ᱟᱭᱟᱜ ᱫᱤᱥ ᱦᱩᱫᱤᱥ ᱠᱟᱛᱷᱟᱭ ᱞᱟᱹᱭᱟᱫ ᱵᱚᱱᱟ᱾ ᱟᱨ ᱱᱚᱣᱟ ᱥᱟᱹᱨᱤ ᱠᱟᱛᱷᱟ ᱠᱟᱱᱟ, ᱱᱚᱜᱼᱚᱭ ᱦᱟᱯᱲᱟᱢ ᱠᱚᱴᱷᱮᱱ ᱠᱷᱚᱱ ᱱᱚᱰᱮ ᱠᱩᱞᱤ ᱵᱩᱡᱷᱟᱹᱣ ᱮᱱᱟ, ᱵᱟᱝᱢᱟ ᱱᱤᱛ ᱦᱚᱸ ᱱᱚᱰᱮᱱ ᱠᱚ ᱵᱟᱨᱭᱟ ᱯᱮᱭᱟ ᱟᱹᱛᱩ ᱨᱮᱱᱟᱜ ᱢᱟᱹᱡᱷᱤ ᱛᱷᱟᱱ ᱥᱮ ᱡᱟᱦᱮᱨ ᱛᱷᱟᱱ ᱵᱟᱹᱱᱩᱜ ᱛᱟᱠᱚᱣᱟ᱾ ᱱᱩᱭ ᱜᱚᱜᱚ ᱛᱷᱟᱱ ᱠᱟᱛᱮ ᱜᱮ ᱥᱟᱢᱟᱝ ᱠᱟᱛᱮ ᱫᱟᱜ ᱠᱚ ᱫᱩᱞᱟ ᱟᱨ ᱠᱚ ᱵᱚᱸᱜᱟ ᱵᱩᱨᱩᱭᱟ᱾ ᱟᱨ ᱥᱟᱶ ᱥᱟᱶᱛᱮ ᱱᱚᱣᱟ ᱠᱚᱨᱮ ᱛᱤᱱᱟᱹᱜ ᱟᱨᱦᱚᱸ 12 ᱯᱟᱲᱟ ᱫᱟᱬᱟ ᱦᱩᱭᱱᱟ, ᱚᱱᱛᱮᱱ ᱠᱚᱦᱚᱸ ᱢᱟᱹᱡᱷᱤ ᱠᱚᱠᱚ ᱱᱚᱝᱠᱟ ᱠᱚ ᱞᱟᱹᱭ ᱥᱚᱫᱚᱨ ᱮᱫᱟ, ᱵᱟᱝᱢᱟ ᱚᱲᱟᱜ ᱨᱮᱦᱚᱸ ᱱᱩᱭ ᱜᱚᱜᱚ ᱢᱤᱫᱴᱮᱱ ᱦᱟᱯᱲᱟᱢ ᱠᱚ ᱥᱟᱶᱛᱮ ᱩᱱᱤ ᱦᱚᱸᱠᱚ ᱵᱚᱸᱜᱟ ᱵᱩᱨᱩᱣᱟᱭ ᱠᱟᱱᱟ᱾ ᱟᱨ ᱥᱮ ᱡᱟᱵᱠᱤ ᱵᱟᱦᱨᱮ ᱥᱮᱫ ᱨᱮᱦᱚᱸ ᱡᱟᱦᱟᱱᱟᱜ ᱚᱱᱠᱟ ᱠᱚ ᱡᱚᱢᱚᱜ, ᱢᱟᱱᱮ ᱟᱵᱜᱮ ᱥᱮ ᱡᱟᱦᱟᱱᱟᱜ ᱠᱚ ᱡᱚᱢ ᱫᱟ ᱥᱤᱢᱟᱹ ᱵᱚᱸᱜᱟ ᱠᱚ, ᱟᱫᱚ ᱩᱱ ᱥᱚᱢᱚᱭ ᱱᱚᱰᱮᱱᱤᱡ ᱜᱚᱜᱚ ᱦᱚᱸ ᱢᱤᱫᱴᱮᱱ ᱫᱟᱲᱮ ᱠᱚ ᱮᱢᱟᱭ ᱠᱟᱱᱟ ᱟᱨ ᱠᱚ ᱥᱚᱫᱚᱨᱟᱭ ᱠᱟᱱᱟ᱾ ᱦᱮᱸ, ᱟᱫᱚ ᱱᱚᱜᱼᱚᱭ ᱢᱤᱫᱴᱮᱱ ᱱᱚᱣᱟ ᱠᱚ ᱠᱟᱛᱷᱟ, ᱱᱚᱣᱟ ᱞᱟᱹᱜᱤᱫ ᱫᱟᱫᱟ ᱟᱹᱰᱤ ᱥᱟᱨᱦᱟᱣ᱾ ᱟᱨ ᱡᱟᱦᱟᱱᱟᱜ ᱯᱟᱥᱮᱡ ᱢᱮᱱ ᱥᱟᱱᱟᱭᱮᱫ ᱟᱨ ᱢᱮᱱ ᱥᱟᱱᱟᱧ ᱠᱟᱱ ᱜᱮᱭᱟ, ᱟᱞᱮ ᱱᱚᱣᱟ ᱮᱞᱟᱠᱟ ᱨᱮ ᱡᱚᱠᱷᱚᱱ ᱜᱮ ᱱᱚᱣᱟ ᱱᱤᱛᱚᱜ ᱫᱚ 12 ᱜᱨᱟᱢ ᱞᱮ ᱵᱟᱠᱷᱮᱲ ᱠᱟᱜ ᱧᱩᱢ ᱦᱟᱞᱟᱝ ᱫᱟ᱾ ᱟᱫᱚ 12 ᱜᱨᱟᱢ ᱢᱩᱫᱽ ᱨᱮ ᱡᱟᱦᱟᱸ ᱧᱮᱞ ᱧᱮᱯᱮᱞ ᱚᱱᱩᱥᱴᱷᱟᱱ ᱠᱟᱛᱮ ᱡᱟᱦᱟᱸ ᱵᱟᱯᱞᱟ ᱦᱩᱭᱩᱜ ᱠᱟᱱᱟ, ᱦᱮᱸ, ᱦᱮᱸ᱾ ᱡᱚᱠᱷᱚᱱ ᱜᱮ ᱵᱟᱫᱟ ᱦᱚᱯᱚᱱ ᱠᱟᱛᱮ ᱵᱤᱫᱟᱹᱜ ᱠᱟᱱᱟ ᱠᱚ, ᱟᱞᱮ ᱫᱚ ᱱᱩᱭ ᱜᱚᱜᱚ ᱜᱮᱞᱮ ᱰᱚᱵᱚᱜ ᱡᱚᱦᱟᱨᱟᱭᱟ, ᱱᱩᱭ ᱜᱮ ᱢᱟᱲᱟᱝ᱾ ᱟᱪᱪᱷᱟ, ᱟᱪᱪᱷᱟ᱾ ᱢᱟᱱᱮ ᱡᱟᱦᱮᱨ ᱮᱨᱟ ᱢᱟᱹᱡᱷᱤ ᱵᱟᱵᱟ ᱢᱮᱱᱟᱜ ᱠᱚᱣᱟ, ᱩᱱᱠᱩ ᱢᱟ ᱦᱮᱸ ᱠᱟᱱ ᱜᱮ, ᱚᱱᱟ ᱥᱟᱶ ᱥᱟᱶᱛᱮ ᱱᱩᱭ ᱢᱮᱱᱟᱭ ᱛᱟᱵᱚᱱᱟ᱾ ᱟᱪᱪᱷᱟ᱾ ᱱᱩᱭ ᱡᱚᱛᱚ ᱨᱮᱱ ᱠᱟᱱ ᱜᱮᱭᱟᱭ᱾ ᱟᱹᱰᱤ ᱫᱤᱥᱚᱢ ᱫᱤᱥᱚᱢ ᱠᱷᱚᱱ ᱠᱚ ᱦᱤᱡᱩᱜ ᱠᱟᱱᱟ, ᱥᱮᱨᱚᱠᱚᱢ ᱯᱨᱚᱪᱟᱨ ᱵᱟᱝ ᱢᱮᱱᱟᱜᱼᱟ᱾ ᱟᱪᱪᱷᱟ᱾ ᱟᱫᱚ ᱱᱤᱛᱚᱜ ᱟᱵᱤᱱ ᱵᱮᱱ ᱧᱮᱞ ᱠᱮᱜᱼᱟ ᱥᱮ ᱪᱮᱫ ᱟᱥᱚᱞᱟᱜ ᱪᱮᱫ ᱠᱟᱱᱟ? ᱟᱫᱚ ᱛᱤᱱᱟᱹᱜ ᱵᱟᱲᱟᱭ ᱢᱮᱱᱟᱜᱼᱟ ᱤᱱᱟᱹᱜ ᱜᱟᱱ ᱫᱚ ᱞᱟᱹᱭ ᱦᱚᱪᱚ ᱠᱮᱫᱟ ᱟᱹᱞᱤᱧ ᱯᱟᱦᱴᱟ ᱠᱷᱚᱱ᱾ ᱟᱨᱚ ᱡᱟᱦᱟᱸᱭ ᱦᱟᱯᱲᱟᱢ ᱠᱚ ᱢᱮᱱᱟᱜ ᱠᱚᱣᱟ ᱩᱱᱠᱩ ᱱᱤᱭᱟᱹ ᱠᱟᱛᱷᱟ ᱠᱚ ᱞᱟᱹᱭᱟ, ᱱᱤᱭᱟᱹ ᱠᱷᱚᱱ ᱦᱚᱸ ᱟᱨᱚ ᱵᱷᱟᱞᱤ ᱵᱷᱟᱞᱤ ᱠᱟᱛᱷᱟ ᱠᱚ ᱞᱟᱹᱭᱟ᱾ ᱟᱪᱪᱷᱟ᱾ ᱠᱤᱱᱛᱩ ᱱᱚᱰᱮ ᱵᱷᱟᱞᱤ ᱜᱮ ᱵᱩᱡᱷᱟᱹᱣ ᱫᱟᱞᱮ, ᱟᱹᱰᱤ ᱫᱤᱱ ᱠᱷᱚᱱ ᱢᱮᱱᱟᱜ ᱞᱮᱭᱟ ᱱᱟᱯᱟᱭ ᱜᱮ᱾ ᱩᱱᱫᱚ ᱟᱵᱚᱣᱟᱜ ᱱᱚᱣᱟ ᱚᱯᱷᱤᱥ ᱵᱟᱝ ᱛᱟᱦᱮᱸ ᱠᱟᱱᱟ, ᱟᱫᱚ ᱚᱯᱷᱤᱥ ᱠᱚᱞᱮ ᱵᱮᱱᱟᱣ ᱠᱟᱜ ᱛᱮ ᱱᱤᱛᱚᱜ ᱫᱚ ᱟᱞᱮ ᱢᱚᱴᱟᱢᱩᱴᱤ ᱴᱷᱤᱠᱟᱹᱱ ᱜᱮ ᱛᱟᱵᱚᱱᱟ, ᱡᱚᱛᱚ ᱜᱮ ᱴᱷᱤᱠᱟᱹᱱ ᱜᱮ ᱛᱟᱵᱚᱱᱟ᱾ ᱚ, ᱟᱫᱚ ᱱᱚᱰᱮᱧ ᱟᱸᱡᱚᱢ ᱠᱟᱜᱼᱟ ᱵᱟᱝᱢᱟ ᱮᱛᱚᱦᱚᱵ ᱥᱮᱛᱟᱜ ᱯᱳᱭᱞᱳ ᱟᱵᱚ ᱦᱚᱲ ᱜᱚᱜᱚ ᱦᱚᱲ ᱠᱚ ᱢᱟᱱᱰᱚᱞᱤᱭᱟ᱾ ᱦᱮᱸ, ᱱᱚᱰᱮ ᱥᱮᱛᱟᱜ ᱵᱷᱳᱨ ᱨᱮ ᱜᱚᱜᱚ ᱛᱟᱠᱚ ᱠᱚ ᱦᱤᱡᱩᱜ ᱛᱟᱵᱚᱱᱟ, ᱭᱟ ᱢᱟᱹᱭ ᱛᱟᱠᱚ ᱠᱚ ᱦᱤᱡᱩᱜᱼᱟ᱾ ᱱᱚᱰᱮ ᱛᱤᱱᱟᱹᱜ ᱜᱟᱱ ᱫᱩᱣᱟᱹᱨ ᱢᱮᱱᱟᱜᱼᱟ, ᱡᱚᱛᱚ ᱫᱩᱣᱟᱹᱨ ᱠᱚ ᱢᱟᱱᱰᱚᱞᱤᱭᱟ᱾ ᱟᱨ ᱛᱤᱱᱟᱹᱜ ᱜᱟᱱ ᱜᱮᱴ ᱞᱮᱠᱟ ᱢᱮᱱᱟᱜᱼᱟ, ᱚᱸᱰᱮ ᱡᱚᱛᱚ ᱨᱮᱜᱮ ᱠᱚ ᱢᱟᱱᱰᱚᱞᱤ ᱦᱚᱴᱚ ᱠᱟᱜᱼᱟ᱾ ᱟᱪᱪᱷᱟ, ᱟᱪᱪᱷᱟ᱾ ᱚ, ᱟᱨ ᱛᱟᱦᱞᱮ ᱵᱚᱸᱜᱟ ᱵᱩᱨᱩ ᱡᱚᱠᱷᱚᱱ ᱚᱸᱰᱮ ᱦᱩᱭᱩᱜᱼᱟ, ᱟᱫᱚ ᱩᱱ ᱥᱚᱢᱚᱭ ᱫᱚ ᱪᱮᱫ ᱞᱮᱠᱟ ᱟᱵᱚᱨᱮᱱ ᱡᱟᱦᱟᱸᱭ ᱱᱟᱭᱠᱮ ᱠᱚ ᱚᱸᱰᱮ ᱢᱮᱱᱟᱜ ᱠᱚ ᱛᱟᱵᱚᱱᱟ, ᱡᱮ ᱡᱟᱦᱟᱸᱭ ᱠᱚ ᱵᱚᱸᱜᱟ ᱵᱩᱨᱩᱭ? ᱵᱟᱝ, ᱟᱫᱚ ᱮᱱ ᱦᱤᱞᱳᱜ ᱫᱚ ᱟᱞᱮ ᱡᱟᱦᱟᱸ ᱢᱮᱞᱟ ᱦᱤᱞᱳᱜ, ᱦᱮᱸ, ᱦᱮᱸ᱾ ᱢᱮᱞᱟ ᱦᱤᱞᱳᱜ ᱫᱚ ᱱᱟᱭᱠᱮ ᱞᱮᱠᱟᱱᱤᱡ ᱢᱤᱫᱴᱮᱱ ᱵᱚᱱ ᱡᱚᱜᱟᱲ ᱠᱟᱫᱮᱭᱟ᱾ ᱟᱪᱪᱷᱟ᱾ ᱟᱫᱚ ᱩᱱᱤ ᱦᱟᱸᱜ, ᱩᱱᱤ ᱮᱠᱞᱟ ᱛᱮᱫᱚ ᱵᱟᱭ ᱫᱟᱲᱮᱭᱟᱜᱼᱟ ᱥᱮ ᱩᱱᱟᱹᱜ ᱜᱟᱱ ᱢᱮᱞᱟ᱾ ᱦᱮᱸ, ᱦᱮᱸ, ᱦᱮᱸ᱾ ᱟᱫᱚ ᱮᱱ ᱦᱤᱞᱳᱜ ᱫᱚ ᱯᱨᱟᱭ 15-20 ᱡᱚᱱ ᱠᱷᱚᱱ ᱵᱟᱹᱲᱛᱤ ᱠᱚ ᱛᱟᱦᱮᱱ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱱᱩᱠᱩ ᱡᱟᱥᱴ ᱱᱩᱠᱩ ᱞᱮᱠᱟ ᱜᱮ ᱟᱨᱠᱤ, ᱡᱮ ᱟᱵᱚᱣᱟᱜ ᱡᱟᱦᱟᱸ ᱠᱟᱱᱟ ᱫᱷᱩᱛᱤ ᱠᱚᱜᱼᱟ ᱠᱚ, ᱱᱟᱣᱟ ᱜᱮᱧᱡᱤ ᱠᱚ ᱦᱚᱨᱚᱜᱟ᱾ ᱟᱫᱚ ᱫᱚᱢᱮ ᱯᱩᱡᱟᱹ ᱣᱟᱞᱟ ᱦᱚᱲ ᱠᱚ ᱦᱤᱡᱩᱜᱼᱟ, ᱢᱮᱨᱚᱢ ᱠᱚ ᱟᱹᱜᱩ ᱠᱚᱣᱟ, ᱵᱟᱯᱞᱟ ᱠᱚ ᱦᱤᱡᱩᱜᱼᱟ, ᱮᱱ ᱦᱤᱞᱳᱜ ᱫᱚ ᱟᱵᱚᱣᱟᱜ ᱟᱱᱰᱟᱨ ᱨᱮ ᱛᱟᱦᱮᱱ ᱠᱟᱱᱟ, ᱟᱵᱚ ᱜᱮ ᱡᱚᱛᱚ ᱠᱤᱪᱷᱩ ᱵᱚᱱ ᱠᱚᱨᱟᱣᱟ᱾ ᱦᱚᱸ᱾ ᱟᱫᱚ ᱢᱮᱱᱟᱹᱧ, ᱦᱚᱲ ᱞᱮᱠᱟᱛᱮ, ᱥᱟᱶᱛᱟ ᱞᱮᱠᱟᱛᱮ ᱱᱚᱣᱟ ᱡᱟᱭᱜᱟ ᱪᱤᱠᱟᱹᱛᱮᱵᱚ ᱨᱚᱯᱷᱟ ᱫᱚᱦᱚᱭᱟ? ᱟᱞᱮ ᱪᱤᱱᱛᱟᱹ ᱢᱮᱱᱟᱜ ᱛᱟᱞᱮᱭᱟ ᱡᱮ ᱱᱚᱜᱼᱚᱭ ᱱᱚᱣᱟ ᱮᱞᱟᱠᱟ ᱨᱮᱱ ᱦᱚᱲ ᱛᱤᱱᱟᱹᱜ ᱢᱮᱱᱟᱜ ᱠᱚᱣᱟ, ᱤᱭᱚᱝ ᱡᱮᱱᱟᱨᱮᱥᱚᱱ ᱴᱷᱮᱱ ᱢᱮᱱ ᱦᱩᱭᱩᱜ ᱠᱟᱱᱟ ᱡᱮ ᱩᱱᱠᱩ ᱠᱚ ᱞᱟᱦᱟ ᱦᱤᱡᱩᱜ ᱠᱟᱱ ᱛᱟᱵᱚᱱᱟ, ᱡᱟᱛᱮ ᱱᱚᱣᱟ ᱨᱚᱯᱷᱟ ᱫᱚᱦᱚᱭ ᱢᱟᱵᱚᱱ᱾ ᱦᱮᱸ, ᱦᱮᱸ᱾ ᱛᱮᱦᱮᱧ ᱡᱟᱦᱟᱸ ᱛᱤᱱᱟᱹᱜ ᱜᱮᱵᱚᱱ ᱟᱴᱠᱟᱣ ᱫᱚᱦᱚ ᱠᱟᱜ ᱠᱚᱣᱟ, ᱱᱚᱣᱟ ᱠᱷᱚᱱ ᱦᱚᱸ ᱟᱨ ᱵᱟᱹᱲᱛᱤ ᱛᱮᱠᱚ ᱦᱤᱡᱩᱜ ᱛᱟᱵᱚᱱ ᱢᱟ᱾ ᱦᱚᱭᱛᱳ ᱟᱵᱤᱱ ᱫᱚᱵᱤᱱ ᱧᱮᱞ ᱠᱟᱜᱼᱟ ᱡᱮ ᱫᱚᱠᱟᱱ ᱛᱤᱱᱟᱹᱜ ᱜᱟᱱ ᱢᱮᱱᱟᱜ ᱛᱟᱵᱚᱱᱟ᱾ ᱟᱵᱚ ᱢᱚᱴᱟᱢᱩᱴᱤ ᱱᱤᱛᱚᱜ ᱟᱵᱚ ᱱᱚᱣᱟ ᱪᱮᱫ ᱤᱧ ᱢᱮᱱᱟ, 80% ᱥᱟᱱᱛᱟᱲᱟᱜ ᱫᱚᱠᱷᱚᱞ ᱨᱮ ᱢᱮᱱᱟᱜᱼᱟ᱾ ᱟᱪᱪᱷᱟ, ᱟᱪᱪᱷᱟ᱾ ᱚ, ᱪᱚᱞᱚ, ᱟᱹᱰᱤ ᱵᱷᱟᱞᱮ᱾ ᱟᱫᱚ ᱱᱚᱝᱠᱟ ᱟᱹᱭᱠᱟᱹᱜ ᱠᱟᱱᱟ ᱡᱮ ᱵᱚᱞᱮ ᱟᱵᱚ ᱡᱟᱦᱟᱱᱟᱜ ᱵᱚᱱ ᱨᱮᱡ ᱦᱚᱪᱚᱜ ᱠᱟᱱᱟ? ᱵᱟᱝᱟ, ᱯᱩᱭᱞᱟᱹ ᱯᱩᱭᱞᱟᱹ ᱵᱩᱡᱷᱟᱹᱜ ᱠᱟᱱ ᱛᱟᱦᱮᱱᱟ ᱡᱮ ᱨᱮᱡ ᱦᱚᱪᱚ ᱞᱮᱠᱟ, ᱱᱤᱛᱚᱜ ᱫᱚ ᱟᱫᱚ ᱩᱞᱴᱟᱹᱣ ᱠᱟᱱᱟ᱾ ᱟᱪᱪᱷᱟ᱾ ᱯᱟᱥᱟ ᱩᱞᱴᱟᱹᱣ ᱠᱟᱱᱟ ᱡᱮ ᱟᱠᱚ ᱯᱟᱹᱨᱤ ᱵᱚᱱ ᱞᱟᱜᱟᱭᱮᱫ ᱠᱚᱣᱟ᱾ ᱟᱪᱪᱷᱟ, ᱟᱪᱪᱷᱟ, ᱟᱪᱪᱷᱟ᱾ ᱟᱨ ᱢᱤᱫᱴᱮᱱ ᱡᱷᱟᱢᱮᱞᱟ ᱦᱩᱭ ᱞᱮᱱᱟ, ᱟᱫᱚ ᱡᱷᱟᱢᱮᱞᱟ ᱨᱮ ᱟᱫᱚ ᱟᱞᱮ ᱫᱚᱞ ᱵᱟᱸᱫᱷᱮ ᱞᱮ ᱦᱮᱡ ᱠᱟᱱ ᱛᱟᱦᱮᱱᱟ, ᱟᱫᱚ ᱯᱨᱚᱥᱟᱥᱚᱱ ᱦᱚᱸᱭ ᱢᱮᱱ ᱠᱟᱫᱟ ᱡᱟᱦᱟᱸ ᱥᱮᱫ ᱫᱚᱞ ᱵᱷᱟᱨᱤᱭᱟ ᱚᱱᱛᱮ ᱜᱮ ᱤᱧᱟᱹᱜ᱾ ᱟᱪᱪᱷᱟ, ᱟᱪᱪᱷᱟ᱾ ᱚᱱᱛᱮ ᱜᱤᱧ ᱵᱟᱠᱷᱮᱲᱟ᱾ ᱚ, ᱟᱫᱚ ᱟᱨ ᱢᱤᱫᱴᱮᱡ ᱠᱟᱛᱷᱟᱧ ᱠᱩᱞᱤᱭᱮᱫ ᱵᱮᱱᱟ ᱛᱟᱵᱚᱱᱟ, ᱚᱱᱟ ᱫᱚ ᱱᱚᱰᱮᱱᱤᱡ ᱜᱚᱜᱚ ᱠᱚ ᱢᱮᱱᱟ ᱟᱹᱰᱤ ᱜᱮ ᱡᱟᱜᱽᱨᱚᱛᱟᱭ, ᱵᱟᱝᱢᱟ ᱡᱟᱦᱟᱸᱭ ᱥᱟᱹᱨᱤ ᱢᱚᱱᱮᱛᱮ ᱫᱤᱥᱟᱹ ᱞᱟᱭ ᱠᱷᱟᱡ ᱟᱭᱢᱟ ᱫᱚᱢ ᱡᱟᱦᱟᱸ ᱵᱟ ᱡᱟᱦᱟᱱᱟᱜ ᱨᱩᱯ ᱛᱮ ᱩᱱᱤ ᱵᱟᱝᱢᱟ ᱧᱮᱞ ᱧᱟᱢᱚᱜᱼᱟᱭ᱾ ᱦᱮᱸ, ᱥᱟᱹᱨᱤ ᱠᱟᱛᱷᱟ ᱠᱟᱱ ᱜᱮᱭᱟ᱾ ᱟᱨ ᱛᱟᱪᱷᱟᱲᱟ ᱫᱚ ᱱᱤᱱᱟᱹᱜ ᱜᱟᱱ ᱦᱚᱲ, ᱟᱹᱰᱤ ᱜᱟᱱ, ᱟᱹᱰᱤ ᱡᱷᱟᱹᱞ ᱡᱷᱟᱹᱞ ᱠᱷᱚᱱ ᱦᱚᱲ ᱠᱚ ᱦᱤᱡᱩᱜ ᱠᱟᱱ ᱛᱟᱵᱚᱱᱟ, ᱡᱟᱜᱽᱨᱚᱛᱚ ᱠᱟᱱ ᱜᱮᱭᱟ᱾ ᱟᱫᱚ ᱡᱟᱜᱽᱨᱚᱛᱚ ᱨᱮᱱᱟᱜ ᱱᱟᱱᱟ ᱨᱚᱠᱚᱢ ᱫᱨᱤᱥᱴᱤ ᱵᱷᱚᱝᱜᱚ ᱩᱫᱩᱜ ᱮᱫᱟᱭ ᱜᱚᱜᱚ, ᱡᱟᱦᱟᱸ ᱵᱟᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱚ, ᱛᱟᱦᱚᱞᱮ ᱟᱫᱚ ᱱᱚᱰᱮᱱᱟᱜ ᱵᱟᱧᱪᱟᱣ ᱞᱟᱹᱜᱤᱫ ᱟᱵᱚ ᱟᱨᱦᱚᱸ ᱡᱚᱛᱚ ᱦᱚᱲ ᱦᱮᱡ ᱠᱟᱛᱮ ᱱᱚᱣᱟ 12 ᱯᱟᱲᱟ ᱨᱮᱱ ᱦᱮᱡ ᱠᱟᱛᱮ ᱥᱮᱛᱟᱜ ᱧᱤᱫᱟᱹ ᱫᱮᱵᱟ ᱥᱮᱵᱟ ᱵᱟᱝ ᱞᱮᱠ ᱠᱟᱱᱟ? ᱦᱮᱸ, 12 ᱯᱟᱲᱟ ᱫᱚ ᱪᱮᱫᱟᱜ, ᱟᱞᱮ ᱫᱚ ᱱᱤᱭᱟᱹ ᱜᱮᱞᱮ ᱢᱮᱱᱟ ᱡᱮ 12 ᱯᱟᱲᱟ ᱫᱚ ᱵᱟᱝ, ᱯᱩᱨᱟᱹ ᱮᱠᱫᱚᱢ ᱟᱵᱚ ᱳᱭᱮᱥᱴ ᱵᱮᱝᱜᱚᱞ ᱨᱮᱱ ᱭᱟ ᱯᱩᱨᱟᱹ ᱵᱷᱟᱨᱚᱛ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱦᱮᱡ ᱞᱮᱱᱠᱷᱟᱱ ᱵᱷᱟᱞᱮ ᱵᱩᱡᱷᱟᱹᱣ ᱛᱤᱭᱳᱜ ᱠᱚ ᱡᱮ ᱪᱮᱫ ᱠᱟᱱᱟ ᱜᱟᱹᱦᱩᱨᱤ ᱛᱷᱟᱱ᱾ ᱱᱤᱭᱟᱹ ᱜᱮ ᱥᱟᱱᱛᱟᱲ ᱴᱷᱮᱱ ᱟᱥ ᱫᱚ ᱛᱟᱦᱮᱱ ᱠᱟᱱᱟ᱾ ᱵᱟᱝ, ᱱᱚᱜᱼᱚᱭ ᱫᱟᱫᱟ ᱵᱚᱱ ᱟᱸᱡᱚᱢ ᱠᱮᱫᱮᱭᱟ, ᱥᱟᱱᱛᱤ ᱥᱚᱢᱤᱛᱤ ᱨᱮᱱ ᱵᱷᱟᱭᱤᱥ ᱯᱨᱮᱥᱤᱰᱮᱱᱴ᱾ ᱟᱹᱰᱤ ᱱᱟᱯᱟᱭ, ᱟᱹᱰᱤ ᱡᱚᱦᱟᱨ᱾ ᱡᱚᱦᱟᱨ ᱜᱮ᱾ ᱱᱤᱛᱚᱜ ᱫᱚ ᱟᱵᱚ ᱠᱚ ᱛᱟᱞᱟ ᱨᱮᱵᱚᱱ ᱧᱟᱢ ᱟᱠᱟᱫᱮᱭᱟ ᱵᱚᱱ ᱱᱚᱣᱟ ᱥᱟᱱᱛᱤ ᱥᱚᱢᱤᱛᱤ ᱨᱮᱱ ᱢᱮᱱᱮᱡᱟᱨ, ᱢᱟᱱᱚᱛᱟᱱ ᱢᱮᱱᱮᱡᱟᱨ, ᱡᱚᱦᱟᱨ ᱜᱮ᱾ ᱛᱚ ᱢᱮᱱᱮᱡᱟᱨ ᱴᱷᱮᱱ ᱵᱚᱱ ᱱᱚᱣᱟ ᱵᱚᱱ ᱵᱟᱲᱟᱭ ᱧᱟᱢᱟ ᱵᱚᱱ ᱠᱤ ᱛᱤᱦᱤᱧ ᱫᱮᱥ ᱫᱤᱥᱚᱢ ᱨᱮᱱ ᱦᱚᱲ ᱠᱚ ᱞᱟᱹᱜᱤᱫ ᱱᱚᱣᱟ ᱥᱟᱱᱛᱤ ᱥᱚᱢᱤᱛᱤ ᱨᱮ ᱟᱢ ᱢᱮᱱᱮᱡᱟᱨ ᱦᱤᱥᱟᱹᱵ ᱛᱮ ᱟᱭᱢᱟ ᱫᱤᱱ ᱠᱷᱚᱱᱮᱢ ᱠᱟᱹᱢᱤᱭᱮᱫ ᱛᱟᱵᱚᱱᱟᱢ, ᱛᱚ ᱩᱱᱠᱩ ᱠᱚ ᱪᱮᱫ ᱞᱮᱠᱟ ᱜᱚᱲᱚ ᱜᱚᱯᱚᱲ ᱠᱚ ᱧᱟᱢ ᱮᱫᱟ ᱠᱚ ᱟᱨ ᱟᱢ ᱪᱮᱫ ᱞᱮᱠᱟᱢ ᱜᱚᱲᱚ ᱜᱚᱯᱚᱲ ᱮᱢ ᱮᱢᱟᱣᱟᱠᱚ ᱠᱟᱱᱟᱢ? ᱱᱚᱣᱟ ᱥᱟᱱᱛᱤ ᱥᱚᱢᱤᱛᱤ ᱯᱨᱟᱭ ᱟᱭᱢᱟ ᱫᱤᱱ ᱠᱷᱚᱱᱤᱧ ᱠᱟᱹᱢᱤᱭᱮᱫᱟ ᱢᱮᱱᱮᱡᱟᱨ ᱞᱮᱠᱟᱛᱮ᱾ ᱛᱚ ᱟᱵᱚ ᱥᱟᱱᱛᱟᱲ ᱞᱮᱠᱟ ᱛᱮᱫᱚ ᱡᱟᱦᱟᱸᱭ ᱜᱮ ᱡᱟᱦᱟᱸ ᱡᱟᱭᱜᱟ ᱨᱮᱱ ᱜᱮᱠᱚ ᱦᱤᱡᱩᱜᱼᱟ, ᱥᱩᱵᱤᱫᱷᱟ ᱟᱵᱚᱣᱟᱜ ᱥᱟᱱᱛᱤ ᱥᱚᱢᱤᱛᱤ ᱨᱮᱠᱚ ᱦᱮᱡ ᱠᱟᱱ ᱥᱮ, ᱟᱞᱮ ᱫᱚ ᱜᱚᱲᱚ ᱥᱚᱯᱚᱦᱚᱫ ᱵᱚᱞᱛᱮ ᱜᱮᱞᱮ ᱩᱱᱠᱩ ᱱᱚᱰᱮᱱᱟᱜ ᱯᱩᱡᱟᱹ, ᱢᱟᱱᱮ ᱯᱩᱡᱟᱹ ᱯᱟᱴ ᱱᱤᱭᱮᱛᱮ ᱥᱮ ᱡᱟᱦᱟᱱᱟᱜ ᱠᱚ ᱚᱥᱩᱵᱤᱫᱷᱟ ᱥᱮ ᱵᱟᱯᱞᱟ ᱵᱤᱦᱟᱹ ᱠᱚ ᱦᱤᱡᱩᱜ ᱨᱮᱦᱚᱸ ᱡᱟᱦᱟᱸ ᱞᱮᱠᱟ ᱜᱮ ᱛᱮᱜᱮ ᱢᱟᱱᱮ ᱥᱩᱵᱤᱫᱷᱟ ᱞᱮ ᱮᱢ ᱫᱟᱲᱮᱭᱟᱠᱚᱣᱟ, ᱯᱷᱮᱥᱤᱞᱤᱴᱤ ᱨᱮ ᱠᱚᱢ ᱤᱭᱟᱹ ᱛᱮᱞᱮ ᱮᱢ ᱫᱟᱲᱮᱭᱟᱠᱚᱣᱟ ᱠᱷᱚᱨᱪᱟ ᱠᱚ᱾ ᱛᱚ ᱚᱱᱟ ᱠᱚ ᱟᱞᱮ ᱜᱚᱲᱚ ᱥᱚᱯᱚᱦᱚᱫ ᱞᱮ ᱮᱢᱟ ᱠᱚᱣᱟ᱾ ᱟᱨ ᱱᱚᱰᱮ ᱥᱟᱱᱛᱤ ᱥᱚᱢᱤᱛᱤ ᱨᱮ ᱠᱳᱱᱳ ᱜᱷᱟᱜᱚᱨᱤ ᱛᱷᱟᱱ ᱨᱮ ᱠᱳᱱᱳ ᱚᱥᱩᱵᱤᱫᱷᱟ ᱟᱞᱚ ᱦᱩᱭᱩᱜ ᱛᱟᱠᱚ ᱢᱟ, ᱚᱱᱟ ᱠᱚᱦᱚᱸ ᱞᱮ ᱥᱩᱵᱤᱫᱷᱟ ᱞᱮ ᱮᱢᱟ ᱠᱚᱣᱟ᱾ ᱥᱟᱱᱟᱢ ᱫᱤᱠ ᱫᱤᱭᱮ ᱥᱩᱵᱤᱫᱷᱟ ᱞᱮ ᱮᱢᱟ ᱠᱚᱣᱟ᱾ ᱟᱪᱪᱷᱟ, ᱱᱚᱣᱟ ᱠᱟᱹᱴᱤᱡ ᱪᱩᱞᱩᱝ ᱞᱟᱹᱭ ᱛᱟᱵᱚᱱ ᱢᱮ, ᱱᱚᱰᱮ ᱡᱮ ᱟᱹᱰᱤ ᱩᱛᱟᱹᱨ ᱟᱭᱢᱟ ᱥᱟᱱᱛᱤ ᱥᱚᱢᱤᱛᱤᱭᱟᱜ ᱚᱲᱟᱜ ᱢᱮᱱᱟᱜᱼᱟ, ᱠᱟᱹᱴᱤᱡ ᱠᱟᱹᱴᱤᱡ ᱚᱲᱟᱜ ᱠᱚ ᱢᱮᱱᱟᱜᱼᱟ, ᱚᱱᱟ ᱠᱚ ᱵᱷᱟᱲᱟ ᱞᱮᱠᱟᱛᱮ ᱥᱮ ᱱᱚᱝᱠᱟ ᱜᱚᱲᱚ ᱥᱚᱯᱚᱦᱚᱫ ᱦᱤᱥᱟᱹᱵ ᱛᱮᱦᱚᱸ ᱪᱟᱞᱟᱜ ᱠᱟᱱᱟ, ᱟᱞᱮ ᱞᱮ ᱧᱮᱞ ᱧᱟᱢ ᱠᱮᱫᱟ᱾ ᱛᱚ ᱚᱱᱟ ᱫᱚ ᱪᱮᱫ ᱞᱮᱠᱟ ᱠᱟᱹᱴᱤᱡ ᱪᱩᱞᱩᱝ ᱫᱤᱥᱚᱢ ᱨᱮᱱ ᱦᱚᱲ ᱴᱷᱮᱱ ᱡᱩᱫᱤᱢ ᱞᱟᱹᱭ ᱯᱟᱥᱱᱟᱣ ᱟᱠᱚ ᱛᱟᱵᱚᱱᱟ, ᱛᱟᱦᱞᱮ ᱟᱨᱚ ᱢᱚᱡᱽ ᱵᱩᱡᱩᱜᱼᱟ ᱵᱚᱞᱮ᱾ ᱦᱮᱸ, ᱱᱤᱭᱟᱹ ᱥᱟᱱᱛᱤ ᱥᱚᱢᱤᱛᱤ ᱵᱟᱨᱚᱯᱟᱲᱟ ᱱᱤᱭᱟᱹ ᱫᱚ ᱚᱲᱟᱜ ᱠᱚᱵᱚᱱ ᱵᱮᱱᱟᱣ ᱟᱠᱟᱫᱟ, ᱡᱟᱦᱟᱸ ᱫᱚ ᱵᱟᱯᱞᱟ ᱵᱤᱦᱟᱹ ᱵᱷᱟᱲᱟ ᱵᱚᱱ ᱮᱢᱟ ᱠᱚᱣᱟ᱾ ᱟᱨ ᱱᱚᱰᱮ ᱠᱷᱚᱱ ᱜᱮ ᱟᱨᱚ ᱰᱮᱵᱷᱞᱚᱯ ᱤᱫᱤᱭᱮᱫᱟ ᱵᱚᱱ, ᱟᱨᱚ ᱚᱲᱟᱜ ᱠᱚᱵᱚᱱ ᱵᱮᱱᱟᱣ ᱤᱫᱤᱭᱮᱫᱟ᱾ ᱛᱚ ᱱᱮᱜᱼᱮ ᱱᱤᱭᱟᱹ ᱜᱮ ᱮᱠᱷᱚᱱ ᱫᱚ ᱯᱨᱚᱥᱮᱥ ᱨᱮ ᱢᱮᱱᱟᱜ ᱟᱠᱟᱫᱟ ᱡᱮ ᱟᱨᱚ ᱢᱟᱱᱮ ᱰᱮᱵᱷᱞᱚᱯ ᱥᱮᱫ ᱜᱮ, ᱤᱱᱟᱹᱜᱮ ᱟᱵᱚᱣᱟᱜ ᱫᱚ ᱱᱚᱰᱮ ᱠᱚᱢᱤᱴᱤ ᱯᱟᱦᱴᱟ ᱠᱷᱚᱱ ᱦᱩᱭᱩᱜ ᱠᱟᱱᱟ᱾ ᱦᱮᱸ, ᱟᱵᱚ ᱥᱟᱱᱛᱟᱲ ᱦᱚᱲ ᱫᱮᱥ ᱫᱤᱥᱚᱢ ᱞᱟᱹᱜᱤᱫ, ᱥᱟᱱᱛᱟᱲ ᱦᱚᱲ ᱠᱚ ᱞᱟᱹᱜᱤᱫ ᱱᱚᱝᱠᱟ ᱪᱮᱫ ᱞᱮᱠᱟ ᱵᱚᱱ ᱠᱟᱹᱢᱤᱭᱮᱫᱟ ᱵᱚᱱ ᱥᱟᱱᱛᱤ ᱥᱚᱢᱤᱛᱤ ᱯᱟᱦᱴᱟ ᱥᱮᱫ ᱠᱷᱚᱱ? ᱥᱟᱱᱛᱤ ᱥᱚᱢᱤᱛᱤ ᱠᱷᱚᱱ ᱟᱵᱚ ᱫᱮᱥ ᱫᱤᱥᱚᱢ ᱦᱚᱲ ᱞᱟᱹᱜᱤᱫ ᱫᱚ ᱡᱟᱦᱟᱸ ᱵᱚᱱ ᱠᱟᱹᱢᱤᱭᱮᱫᱟ, ᱥᱟᱱᱛᱟᱲ ᱦᱚᱲ ᱠᱚ ᱞᱟᱹᱜᱤᱫ᱾ ᱥᱟᱱᱛᱟᱲ ᱦᱚᱲ ᱞᱟᱹᱜᱤᱫ᱾ ᱦᱮᱸ, ᱠᱷᱟᱥ ᱠᱟᱨᱛᱮ᱾ ᱚᱱᱟ ᱫᱚ ᱟᱵᱚ ᱫᱚ ᱢᱟᱱᱮ ᱱᱚᱰᱮ ᱠᱷᱚᱱ ᱡᱟᱦᱟᱸ ᱜᱮ ᱠᱚ ᱦᱤᱡᱩᱜ ᱠᱟᱱᱟ, ᱚᱱᱟ ᱥᱩᱵᱤᱫᱷᱟ ᱵᱚᱱ ᱮᱢᱟ ᱠᱚ ᱠᱟᱱᱟ᱾ ᱟᱨ ᱡᱟᱦᱟᱸ ᱠᱚᱨᱮ ᱜᱮ ᱢᱟᱱᱮ ᱤᱭᱟᱹ ᱦᱩᱭᱩᱜ ᱠᱟᱱᱟ, ᱡᱮᱨᱚᱠᱚᱢ ᱜᱚᱲᱚ ᱥᱚᱯᱚᱦᱚᱫ ᱦᱩᱭᱩᱜ ᱠᱟᱱᱟ, ᱟᱞᱮ ᱠᱚᱢᱤᱴᱤ ᱯᱟᱦᱴᱟ ᱠᱷᱚᱱ ᱞᱮ ᱪᱮᱥᱴᱟᱭᱟ ᱡᱟᱛᱮ ᱚᱸᱰᱮ ᱚᱱᱟ ᱠᱚᱨᱮ ᱜᱚᱲᱚ ᱥᱚᱯᱚᱦᱚᱫ ᱞᱮ ᱮᱢ ᱫᱟᱲᱮᱭᱟᱠᱚ ᱠᱟᱱᱟ ᱵᱤᱵᱷᱤᱱᱱᱚ ᱫᱤᱠ ᱫᱤᱭᱮ᱾ ᱱᱤᱭᱟᱹ ᱜᱮ᱾ ᱦᱮᱸ, ᱟᱨ ᱨᱩᱢ ᱠᱚᱨᱮ ᱫᱚ ᱠᱚᱱᱥᱮᱥᱚᱱ ᱢᱮᱱᱟᱜ ᱠᱚᱣᱟ᱾ ᱥᱟᱱᱛᱟᱲᱟᱜ ᱫᱚ, ᱟᱵᱚ ᱥᱟᱱᱛᱟᱲ ᱫᱚ ᱟᱵᱚ ᱫᱚ ᱠᱚᱢ ᱥᱚᱢ ᱛᱮᱜᱮ, ᱦᱮᱸ, ᱠᱚᱢ ᱛᱮᱜᱮ ᱞᱮ ᱮᱢᱟ ᱠᱚ ᱠᱟᱱᱟ᱾ ᱦᱮᱸ᱾ ᱟᱪᱪᱷᱟ, ᱟᱪᱪᱷᱟ᱾ ᱢᱟᱱᱮ ᱡᱮᱦᱮᱛᱩ ᱟᱢ ᱫᱚ ᱢᱮᱱᱮᱡᱟᱨ ᱠᱟᱱ ᱛᱟᱵᱚᱱᱟᱢ, ᱡᱚᱛᱚ ᱠᱤᱪᱷᱩ ᱜᱮᱢ ᱧᱮᱞᱮᱫ ᱛᱟᱵᱚᱱᱟᱢ, ᱚᱱᱟ ᱦᱤᱥᱟᱹᱵ ᱛᱮ ᱵᱚᱸᱜᱟ ᱵᱩᱨᱩ ᱠᱚ, ᱱᱚᱰᱮᱱᱟᱜ ᱡᱟᱦᱟᱸ ᱵᱚᱸᱜᱟ ᱵᱩᱨᱩ ᱠᱚ ᱦᱩᱭᱩᱜ ᱠᱟᱱᱟ, ᱟᱵᱚ ᱠᱚᱣᱟᱜ ᱡᱳᱜᱽᱫᱟᱱ ᱱᱤᱛᱚᱜ ᱦᱚᱸ ᱪᱮᱫ ᱞᱮᱠᱟ ᱢᱮᱱᱟᱜ ᱛᱟᱵᱚᱱᱟ, ᱚᱱᱟ ᱠᱟᱹᱴᱤᱡ ᱪᱩᱞᱩᱝ ᱡᱩᱫᱤᱢ ᱞᱟᱹᱭ ᱯᱟᱥᱱᱟᱣᱟᱢ ᱥᱟᱱᱟᱢ ᱦᱚᱲ ᱴᱷᱮᱡ, ᱟᱞᱮ ᱟᱹᱰᱤ ᱨᱟᱹᱥᱠᱟᱹ ᱞᱮ ᱵᱩᱡᱟ᱾ ᱟᱵᱚ ᱠᱚᱣᱟᱜ ᱡᱳᱜᱽᱫᱟᱱ ᱫᱚ ᱵᱚᱸᱜᱟ ᱵᱩᱨᱩ ᱠᱷᱮᱛᱨᱮ ᱫᱚ ᱟᱵᱚ ᱫᱚ ᱱᱚᱜᱼᱚᱭ ᱡᱮ ᱤᱭᱟᱹᱨᱮ, ᱢᱟᱱᱮ ᱯᱩᱭᱞᱟᱹ ᱢᱟᱜᱽ ᱨᱮ ᱡᱟᱦᱟᱸ ᱟᱵᱚ ᱵᱚᱸᱜᱟ ᱵᱩᱨᱩ, ᱟᱵᱚ ᱠᱚ ᱥᱟᱱᱛᱤ ᱥᱚᱢᱤᱛᱤ ᱜᱮ ᱵᱚᱸᱜᱟ ᱵᱩᱨᱩᱭᱟ ᱜᱷᱟᱜᱚᱨᱤ ᱛᱷᱟᱱ ᱨᱮ᱾ ᱟᱨ ᱵᱟᱹᱠᱤ ᱫᱚ ᱰᱮᱞᱤ ᱫᱚ ᱡᱟᱦᱟᱸ ᱵᱚᱸᱜᱟ ᱦᱩᱭᱩᱜ ᱠᱟᱱᱟ, ᱚᱱᱟ ᱢᱟ ᱱᱩᱠᱩ ᱵᱟᱵᱲᱮ ᱠᱚ ᱵᱚᱸᱜᱟᱭᱮᱫᱟ᱾ ᱟᱨ ᱚᱱᱟ ᱯᱩᱭᱞᱟᱹ ᱢᱟᱜᱽ ᱫᱚ ᱟᱵᱚ ᱵᱚᱱ ᱵᱚᱸᱜᱟᱭᱟ᱾ ᱫᱮᱥ ᱫᱤᱥᱚᱢ ᱨᱮᱱ ᱦᱚᱲ ᱠᱚ ᱞᱟᱹᱜᱤᱫ ᱟᱢ ᱢᱮᱱᱮᱡᱟᱨ ᱯᱟᱦᱴᱟ ᱥᱮᱫ ᱠᱷᱚᱱ ᱥᱟᱱᱛᱤ ᱥᱚᱢᱤᱛᱤ ᱢᱮᱱᱮᱡᱟᱨ ᱯᱟᱦᱴᱟ ᱥᱮᱫ ᱠᱷᱚᱱ ᱚᱱᱛᱚᱨ ᱠᱷᱚᱱᱟᱜ ᱢᱤᱫᱴᱮᱡ ᱡᱟᱦᱟᱸ ᱢᱮᱥᱮᱡᱽ ᱮᱢ ᱮᱢ ᱞᱟᱹᱜᱤᱫᱚᱜ ᱠᱟᱱᱟᱢ, ᱚᱱᱠᱟ ᱡᱟᱦᱟᱱᱟᱜ ᱢᱮᱥᱮᱡᱽ ᱪᱮᱫ ᱮᱢ ᱞᱟᱹᱭ ᱛᱟᱵᱚᱱᱟ? ᱢᱮᱥᱮᱡᱽ ᱫᱚ ᱱᱤᱭᱟᱹ ᱠᱟᱱᱟ ᱡᱮ ᱜᱷᱟᱜᱚᱨᱤ ᱛᱷᱟᱱ ᱥᱟᱱᱛᱤ ᱥᱚᱢᱤᱛᱤ ᱡᱟᱦᱟᱸ ᱠᱟᱱᱟ ᱵᱟᱝ, ᱟᱵᱚ ᱫᱚ ᱥᱮᱫᱟᱭ ᱫᱚ ᱟᱸᱡᱚᱢ ᱠᱟᱫᱟᱞᱮ ᱡᱮ ᱜᱷᱟᱜᱚᱨᱤ ᱥᱟᱱᱛᱤ ᱥᱚᱢᱤᱛᱤ, ᱜᱷᱟᱜᱚᱨ ᱵᱩᱲᱦᱤ ᱫᱚ ᱟᱵᱚᱨᱮᱱ ᱥᱮ ᱦᱚᱲ ᱠᱚ ᱵᱚᱸᱜᱟᱭᱮᱫ ᱛᱟᱦᱮᱱᱟ ᱥᱮᱫᱟᱭ ᱠᱷᱚᱱ ᱫᱚ᱾ ᱟᱫᱚ ᱱᱤᱛᱚᱜ ᱢᱟ ᱱᱩᱠᱩ ᱠᱚ ᱵᱚᱸᱜᱟᱭᱮᱫᱟ, ᱴᱷᱤᱠ ᱜᱮᱭᱟ, ᱥᱮᱫᱟᱭ ᱫᱚ ᱟᱵᱚᱨᱮᱱ ᱠᱚ ᱵᱚᱸᱜᱟᱭᱮᱫ ᱛᱟᱦᱮᱱᱟ᱾ ᱟᱫᱚ ᱱᱚᱰᱮ ᱥᱟᱱᱛᱤ ᱥᱚᱢᱤᱛᱤ ᱨᱮ ᱟᱵᱚ 12 ᱯᱟᱲᱟ ᱱᱚᱰᱮ ᱟᱞᱮ ᱢᱮᱱᱟᱜ ᱞᱮᱭᱟ᱾ ᱱᱤᱭᱟᱹ ᱜᱮ ᱢᱟᱨᱟᱝ ᱠᱟᱱᱟ᱾ ᱦᱮᱸ, ᱱᱚᱰᱮ ᱴᱤᱠᱟᱹᱣ ᱢᱮᱱᱟᱜ ᱞᱮᱭᱟ᱾ ᱟᱨ ᱱᱤᱭᱟᱹ ᱟᱞᱮ ᱞᱮ ᱪᱮᱥᱴᱟᱭᱟ ᱱᱚᱣᱟ ᱟᱵᱚᱣᱟᱜ ᱡᱟᱦᱟᱸ ᱥᱮᱫᱟᱭ ᱨᱮᱱᱟᱜ ᱳᱭᱛᱤᱡᱽᱡᱚ ᱠᱟᱱ ᱛᱟᱵᱚᱱᱟ, ᱜᱷᱟᱜᱚᱨᱤ ᱛᱷᱟᱱ ᱡᱟᱦᱟᱸ ᱟᱵᱚᱣᱟᱜ ᱠᱟᱱ ᱛᱟᱵᱚᱱᱟ, ᱦᱮᱸ, ᱱᱚᱣᱟ ᱳᱭᱛᱤᱡᱽᱡᱚ ᱟᱞᱮ ᱵᱚᱸᱜᱟ ᱵᱚᱡᱟᱭ ᱞᱮ ᱫᱚᱦᱚᱭ ᱢᱟ᱾ ᱱᱤᱭᱟᱹ ᱢᱮᱱᱮᱡᱟᱨ ᱯᱟᱦᱴᱟ ᱠᱷᱚᱱ ᱫᱚ ᱱᱤᱭᱟᱹ ᱫᱚ ᱤᱧᱟᱹᱝ ᱫᱤᱥᱚᱢ ᱨᱮ ᱦᱚᱲ ᱠᱚ ᱥᱚᱱᱫᱮᱥ ᱮᱢ ᱪᱟᱹᱭᱟ᱾ ᱟᱹᱰᱤ ᱟᱹᱰᱤ ᱥᱟᱨᱦᱟᱣ᱾ ᱱᱚᱣᱟ ᱡᱟᱦᱟᱸ ᱠᱩᱨᱩᱢᱩᱴᱩ ᱨᱮ ᱢᱮᱱᱟᱜ ᱯᱮᱭᱟ ᱦᱟᱸᱜ, ᱠᱩᱨᱩᱢᱩᱴᱩ ᱟᱞᱮ ᱦᱚᱸ ᱚᱱᱟ ᱜᱮᱞᱮ ᱯᱟᱥᱱᱟᱣ ᱟᱞᱮ ᱥᱮ ᱟᱞᱮ ᱦᱚᱸ ᱟᱞᱮ ᱯᱟᱦᱴᱟ ᱥᱮᱫ ᱚᱱᱟ ᱜᱮ ᱜᱚᱲᱚ ᱜᱚᱯᱚᱲ ᱛᱟᱦᱮᱱᱟ, ᱡᱟᱛᱮ ᱟᱵᱚ ᱞᱮᱠᱟᱛᱮ, ᱟᱵᱚ ᱥᱟᱱᱛᱟᱲ ᱦᱚᱯᱚᱱ ᱞᱮᱠᱟᱛᱮ ᱡᱟᱦᱟᱸ ᱛᱤᱱᱟᱹᱜ ᱜᱟᱱ ᱜᱮ ᱱᱤᱛᱚᱜ ᱵᱚ ᱵᱟᱧᱪᱟᱣ ᱵᱚᱱ ᱫᱚᱦᱚ ᱠᱟᱫᱟ, ᱚᱱᱟ ᱵᱟᱧᱪᱟᱣ ᱛᱟᱦᱮᱱ ᱢᱟ᱾ ᱥᱟᱱᱟᱢ ᱠᱚ ᱟᱵᱚᱨᱮᱱ ᱡᱟᱦᱟᱸᱭ ᱟᱨᱚ ᱦᱟᱸᱜ ᱠᱟᱹᱴᱤᱡ ᱧᱚᱜ ᱜᱮᱭᱟ ᱠᱚ, ᱩᱱᱠᱩ ᱠᱚᱦᱚᱸ ᱱᱚᱣᱟ ᱡᱤᱱᱤᱥ ᱠᱚ ᱵᱟᱲᱟᱭ ᱧᱟᱢᱟ ᱠᱚ᱾ ᱟᱨ ᱟᱞᱮ ᱱᱚᱣᱟ ᱨᱟᱹᱥᱠᱟᱹ ᱞᱮ ᱵᱩᱡᱽ ᱠᱮᱫᱟ, ᱟᱢ ᱛᱤᱦᱤᱧ ᱱᱩᱱᱟᱹᱜ ᱵᱤᱡᱤ ᱥᱤᱰᱩᱞ ᱢᱚᱫᱽᱫᱷᱮ ᱨᱮᱦᱚᱸ ᱟᱢ ᱞᱮ ᱧᱟᱢ ᱠᱮᱫ ᱢᱮᱭᱟ, ᱟᱨ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱢᱤᱫ ᱫᱷᱟᱣ ᱡᱚᱦᱟᱨ ᱜᱮ᱾ ᱡᱚᱦᱟᱨ ᱜᱮ᱾ ᱱᱚᱣᱟ ᱜᱷᱟᱜᱚᱨᱤ ᱛᱷᱟᱱ ᱯᱟᱥᱮ ᱨᱮ ᱢᱤᱫᱴᱮᱱ ᱜᱟᱰᱟ ᱟᱹᱛᱩ ᱟᱠᱟᱱᱟ᱾ ᱥᱮᱫᱟᱭ ᱫᱚᱠᱚ ᱢᱮᱱᱟ ᱱᱚᱣᱟ ᱜᱟᱰᱟ ᱟᱹᱰᱤ ᱜᱮ ᱥᱟᱯᱷᱟ ᱛᱟᱦᱮᱸ ᱞᱮᱱᱟ, ᱟᱹᱰᱤ ᱜᱮ ᱨᱤᱞᱟᱹᱢᱟᱞᱟ ᱛᱟᱦᱮᱸ ᱞᱮᱱᱟ᱾ ᱱᱤᱛ ᱫᱚ ᱟᱥᱟᱱᱥᱳᱞ ᱵᱟᱡᱟᱨ ᱠᱷᱟᱹᱛᱤᱨ ᱛᱮ ᱱᱚᱣᱟ ᱜᱟᱰᱟ ᱫᱟᱜ ᱢᱟᱹᱭᱞᱟᱹᱭᱮᱱᱟ᱾ ᱟᱨ ᱢᱟᱹᱭᱞᱟᱹ ᱨᱮᱱᱟᱜ ᱠᱟᱨᱚᱱ ᱫᱚ ᱟᱭᱢᱟ ᱨᱚᱠᱚᱢ ᱥᱟᱵᱚᱱ ᱫᱟᱜ, ᱟᱭᱢᱟ ᱨᱚᱠᱚᱢ ᱥᱚᱨᱚᱯ ᱫᱟᱜ, ᱟᱨ ᱥᱟᱶᱛᱮ ᱵᱟᱛᱷᱨᱩᱢ ᱠᱚᱨᱮᱱᱟᱜ ᱫᱟᱜ ᱛᱮ, ᱢᱟᱱᱮ, ᱱᱚᱣᱟ ᱱᱟᱞᱟ ᱛᱮᱜᱮ ᱩᱰᱩᱠᱚᱜ ᱠᱟᱱᱟ᱾ ᱟᱫᱚ ᱯᱟᱹᱦᱤᱞ ᱫᱚ ᱱᱚᱰᱮ ᱜᱮ ᱯᱟᱭᱨᱟ ᱠᱟᱛᱮᱱ ᱥᱮ ᱱᱚᱣᱟ ᱜᱚᱜᱚ ᱛᱷᱟᱱ ᱨᱮ ᱫᱟᱜ ᱠᱚ ᱫᱩᱞᱮᱫ ᱛᱟᱦᱮᱱᱟ ᱥᱮᱠᱚ ᱟᱹᱨᱩᱵ ᱥᱟᱯᱷᱟᱭᱮᱫ ᱛᱟᱦᱮᱱᱟ᱾ ᱟᱫᱚ ᱱᱤᱛ ᱫᱚ ᱢᱟᱹᱭᱞᱟᱹᱭᱮᱱ ᱛᱮ, ᱢᱟᱱᱮ, ᱱᱚᱜᱼᱚ ᱱᱚᱝᱠᱟ ᱚᱱᱟ ᱡᱟᱦᱟᱸᱧ ᱢᱮᱱ ᱠᱮᱫ ᱵᱟᱛᱷᱨᱩᱢ ᱫᱟᱜ ᱟᱨ ᱥᱚᱨᱚᱯ ᱥᱟᱵᱚᱱ ᱫᱟᱜ ᱛᱮ ᱡᱟᱦᱟᱸ ᱟᱹᱛᱩ ᱦᱤᱡᱩᱜ ᱠᱟᱱᱟ ᱟᱥᱟᱱᱥᱳᱞ ᱵᱟᱡᱟᱨ ᱠᱷᱚᱱ, ᱚᱱᱟ ᱱᱚᱰᱮ ᱟᱹᱰᱤ ᱥᱯᱤᱰ ᱛᱮ ᱫᱩᱞᱩᱜ ᱠᱷᱟᱹᱛᱤᱨ ᱯᱷᱚᱛᱚᱜ ᱠᱟᱱᱟ᱾ ᱟᱨ ᱯᱷᱚᱛᱚ ᱠᱟᱛᱮᱱ ᱱᱚᱝᱠᱟ ᱟᱹᱛᱩ ᱪᱟᱞᱟᱜᱼᱟ᱾ ᱟᱫᱚ ᱯᱷᱚᱛᱚ ᱧᱮᱞ ᱨᱮᱫᱚ ᱨᱟᱹᱥᱠᱟᱹ ᱵᱩᱡᱷᱟᱹᱜᱼᱟ, ᱢᱮᱱᱠᱷᱟᱱ ᱥᱟᱹᱨᱤ ᱠᱟᱛᱷᱟ ᱫᱚ ᱱᱚᱝᱠᱟ ᱠᱟᱱᱟ, ᱟᱨ ᱯᱟᱹᱦᱤᱞ ᱫᱚ ᱵᱟᱝ ᱯᱷᱚᱛᱚᱜ ᱠᱟᱱ ᱛᱟᱦᱮᱱᱟ᱾ ᱟᱫᱚ ᱟᱵᱚ ᱥᱟᱶ ᱨᱮᱱ ᱱᱚᱰᱮᱱᱤᱡ ᱡᱟᱦᱟᱸ ᱫᱟᱫᱟ ᱢᱮᱱᱟᱭ ᱛᱟᱵᱚᱱᱟ, ᱩᱱᱤ ᱵᱚᱱ ᱠᱩᱞᱤᱭᱮᱭᱟ ᱱᱚᱰᱮᱱᱟᱜ ᱢᱟᱱᱮ ᱪᱮᱫ ᱠᱟᱱᱟ ᱟᱨ ᱪᱮᱫ ᱛᱟᱦᱮᱸ ᱞᱮᱱᱟ ᱥᱮᱫᱟᱭ᱾ ᱱᱤᱭᱟᱹ ᱫᱚ ᱟᱞᱮ ᱡᱚᱠᱷᱚᱱ ᱦᱩᱰᱤᱧ ᱦᱩᱰᱤᱧ ᱞᱮ ᱛᱟᱦᱮᱸ ᱠᱟᱱᱟ, ᱩᱱ ᱚᱠᱛᱮ ᱫᱚ ᱱᱚᱣᱟ ᱜᱟᱰᱟ ᱨᱮᱱᱟᱜ ᱫᱟᱜ ᱫᱚ ᱢᱚᱡᱽ ᱜᱮ ᱥᱟᱯᱷᱟ ᱜᱮ ᱛᱟᱦᱮᱸ ᱠᱟᱱᱟ᱾ ᱟᱫᱚ ᱱᱤᱛᱚᱜ ᱫᱚ ᱦᱟᱸᱜ ᱵᱟᱨᱭᱟ ᱯᱮᱭᱟ ᱜᱟᱰᱟ ᱡᱚᱭᱮᱱ ᱟᱠᱟᱱᱟ, ᱦᱮᱸ, ᱡᱮᱦᱮᱛᱩ ᱟᱥᱟᱱᱥᱳᱞ ᱢᱟᱨᱠᱮᱴ ᱨᱮ ᱢᱟᱱᱮ ᱦᱚᱲ ᱥᱚᱝᱠᱷᱟ ᱵᱟᱹᱲᱛᱤᱜ ᱠᱟᱱᱟ ᱠᱚ ᱛᱚ, ᱟᱨ ᱡᱟᱨ ᱡᱚᱱᱱᱚ ᱰᱨᱮᱱ ᱨᱮᱱᱟᱜ ᱫᱟᱜ ᱠᱚ ᱠᱟᱱᱮᱠᱥᱚᱱ ᱮᱫᱟ ᱚᱱᱟ ᱨᱮ ᱢᱩᱫᱽᱨᱮ᱾ ᱟᱪᱪᱷᱟ, ᱟᱪᱪᱷᱟ᱾ ᱟᱫᱚ ᱱᱤᱛᱚᱜ ᱫᱚ ᱱᱚᱜᱼᱚᱭ ᱡᱟ ᱯᱨᱚᱛᱷᱚᱢ ᱯᱨᱚᱛᱷᱚᱢ ᱨᱟᱠᱟᱵ ᱠᱟᱱᱟ, ᱛᱚᱠᱷᱚᱱ ᱦᱚᱸ ᱨᱟᱠᱟᱵ ᱠᱟᱱ ᱛᱟᱦᱮᱱᱟ᱾ ᱟᱪᱪᱷᱟ᱾ ᱟᱫᱚ ᱩᱱ ᱥᱚᱢᱚᱭ ᱫᱚ ᱦᱟᱸᱜ ᱛᱷᱚᱲᱟ ᱟᱞᱟᱫᱟ ᱛᱟᱦᱮᱸ ᱠᱟᱱᱟ, ᱱᱤᱛᱚᱜ ᱫᱚ ᱟᱨᱚ ᱵᱟᱹᱲᱛᱤ ᱛᱷᱚᱲᱟ ᱟᱞᱟᱫᱟᱭᱮᱱᱟ᱾ ᱟᱪᱪᱷᱟ, ᱟᱪᱪᱷᱟ᱾ ᱱᱤᱛᱚᱜ ᱫᱚ ᱰᱨᱮᱱ ᱨᱮᱱᱟᱜ ᱫᱟᱜ ᱟᱨ ᱠᱚᱛᱚ ᱜᱩᱞᱳ ᱫᱟᱜ ᱵᱟᱛᱷᱨᱩᱢ ᱠᱚᱨᱮᱱᱟᱜ ᱦᱤᱡᱩᱜ ᱠᱟᱱᱟ, ᱡᱟᱨ ᱡᱚᱱᱱᱚ ᱯᱷᱚᱛᱚ ᱮᱠᱴᱩ ᱵᱟᱹᱲᱛᱤᱜ ᱠᱟᱱᱟ᱾ ᱦᱮᱸ, ᱟᱞᱮ ᱡᱚᱠᱷᱚᱱ ᱦᱩᱰᱤᱧ ᱦᱩᱰᱤᱧ ᱞᱮ ᱛᱟᱦᱮᱸ ᱠᱟᱱᱟ, ᱠᱟᱹᱴᱤᱡ ᱢᱟᱪᱷᱟ, ᱩᱱ ᱚᱠᱛᱮ ᱫᱚ ᱱᱚᱜᱼᱚ ᱱᱚᱣᱟ ᱨᱮ ᱱᱚᱛᱮ ᱠᱷᱚᱡ ᱧᱤᱨ ᱦᱮᱡ ᱠᱟᱛᱮ, ᱫᱟᱹᱲ ᱦᱮᱡ ᱠᱟᱛᱮ ᱦᱟᱱᱟ ᱦᱟᱱᱛᱮ ᱠᱷᱚᱡ, ᱟᱪᱪᱷᱟ, ᱱᱚᱜᱼᱚ ᱱᱚᱸᱰᱮ ᱞᱮ ᱫᱚᱱᱮᱫ ᱛᱟᱦᱮᱱᱟ, ᱱᱚᱜᱼᱚ ᱱᱚᱣᱟ ᱡᱟᱭᱜᱟ ᱨᱮ᱾ ᱚ, ᱱᱚᱰᱮ ᱯᱮ ᱢᱟᱱᱮ ᱯᱟᱭᱨᱟᱜ ᱠᱟᱱ ᱛᱟᱦᱮᱱᱟ? ᱯᱟᱭᱨᱟᱜ ᱠᱟᱱ ᱛᱟᱦᱮᱱᱟ ᱱᱚᱰᱮ, ᱦᱮᱸ᱾ ᱟᱪᱪᱷᱟ, ᱟᱪᱪᱷᱟ, ᱦᱮᱸ᱾ ᱟᱪᱪᱷᱟ, ᱱᱚᱜᱼᱚ ᱱᱚᱰᱮ ᱡᱟᱦᱟᱸ ᱥᱤᱲᱤ ᱞᱟᱜᱟᱣ ᱢᱮᱱᱟᱜᱼᱟ, ᱦᱮᱸ, ᱦᱮᱸ᱾ ᱥᱤᱲᱤ ᱞᱟᱜᱟᱣ ᱢᱮᱱᱟᱜᱼᱟ᱾ ᱟᱪᱪᱷᱟ᱾ ᱱᱚᱰᱮ ᱠᱷᱚᱱ ᱞᱮ, ᱢᱟᱱᱮ, ᱠᱚᱢ ᱵᱚᱭᱮᱥ ᱨᱮ ᱛᱚ, ᱦᱮᱸ, ᱦᱮᱸ᱾ ᱟᱫᱚ ᱱᱚᱰᱮ ᱠᱷᱚᱱ ᱦᱟᱸᱰᱮ ᱞᱮ ᱫᱚᱱ ᱛᱟᱵ ᱮᱫ ᱛᱟᱦᱮᱱᱟ᱾ ᱟᱪᱪᱷᱟ, ᱟᱪᱪᱷᱟ, ᱚ, ᱦᱮᱸ, ᱦᱮᱸ, ᱦᱮᱸ᱾ ᱦᱮᱸ, ᱟᱫᱚ ᱱᱤᱛᱚᱜ ᱫᱚ ᱦᱚᱭᱛᱳ ᱟᱞᱟᱫᱟ ᱧᱚᱜ ᱵᱩᱡᱷᱟᱹᱜ ᱠᱟᱱᱟ, ᱡᱩᱫᱟᱹ ᱧᱚᱜ᱾ ᱚ, ᱟᱪᱪᱷᱟ, ᱡᱟᱭᱦᱳᱠ, ᱱᱚᱰᱮᱱᱟᱜ ᱫᱟᱜ ᱟᱨ ᱱᱚᱣᱟ ᱪᱟᱹᱴᱟᱹᱱᱤ ᱨᱮᱱᱟᱜ ᱢᱤᱫᱴᱮᱱ ᱱᱚᱝᱠᱟᱱ ᱱᱚᱰᱮ ᱤᱭᱟᱹ ᱢᱮᱱᱟᱜᱼᱟ, ᱚᱱᱟ ᱡᱟᱭᱜᱟ ᱫᱚ ᱱᱚᱰᱮ ᱦᱟᱸᱜ ᱛᱷᱚᱲᱟ ᱫᱷᱟᱯᱟᱣ ᱢᱟᱪᱷᱟ ᱵᱩᱡᱷᱟᱹᱜ ᱠᱟᱱᱟ᱾ ᱟᱫᱚ ᱚᱱᱟ ᱫᱷᱟᱯᱟᱣ ᱠᱟᱱᱟ, ᱟᱫᱚ ᱱᱚᱰᱮ ᱵᱟᱝᱢᱟ ᱱᱩᱭ ᱫᱟᱫᱟ ᱱᱚᱝᱠᱟ ᱠᱚ ᱞᱟᱹᱭ ᱮᱫᱟ, ᱵᱚᱞᱮ ᱜᱚᱣᱟᱜ ᱢᱤᱫᱴᱮᱱ ᱢᱩᱴᱷᱟᱹᱱ, ᱦᱮᱸ, ᱱᱚᱣᱟ ᱡᱟᱭᱜᱟ ᱨᱮ ᱚᱱᱠᱟ ᱧᱮᱞᱚᱜᱼᱟ, ᱢᱩ ᱥᱮ ᱢᱮᱫ, ᱢᱚᱪᱟ, ᱟᱫᱚ ᱧᱮᱞᱚᱜᱼᱟ ᱵᱟᱝᱢᱟ ᱮᱠᱫᱚᱢ ᱜᱮ ᱜᱚᱜᱚ ᱠᱟᱱᱟᱭ᱾ ᱟᱫᱚ ᱱᱤᱛ ᱫᱚ ᱱᱚᱣᱟ ᱡᱟᱭᱜᱟ ᱦᱚᱲ ᱦᱤᱡᱩᱜ ᱪᱟᱞᱟᱜ ᱛᱮ ᱞᱮᱵᱮᱫ ᱛᱮ ᱵᱟᱝ ᱞᱮᱵᱮᱫᱚᱜ ᱟᱨ ᱵᱟᱝ ᱤᱭᱟᱹ, ᱚᱱᱟᱛᱮ ᱛᱷᱚᱲᱟ ᱠᱚ ᱫᱷᱟᱯᱟᱣ ᱫᱚᱦᱚ ᱟᱠᱟᱫᱟ᱾ ᱦᱮᱸ, ᱱᱚᱰᱮ ᱜᱚᱜᱚᱣᱟᱜ ᱡᱟᱦᱟᱸ ᱠᱟᱱᱟ, ᱚᱱᱟ ᱥᱤᱫᱷᱟᱹᱧ ᱞᱟᱹᱭ ᱩᱛᱟᱹᱨᱮᱫ ᱛᱟᱵᱚᱱᱟ᱾ ᱡᱮ ᱜᱚᱜᱚᱣᱟᱜ ᱢᱩᱴᱷᱟᱹᱱ ᱢᱟᱱᱮ ᱠᱟᱞᱤ ᱵᱚᱸᱜᱟ ᱢᱤᱫᱴᱮᱱ ᱨᱩᱯ, ᱡᱟᱦᱟᱸ ᱟᱠᱟᱨ, ᱟᱪᱪᱷᱟ, ᱟᱪᱪᱷᱟ, ᱱᱚᱝᱠᱟ ᱟᱞᱟᱝ ᱡᱟᱦᱟᱸᱭ ᱛᱩᱫ ᱠᱟᱜᱼᱟ, ᱦᱮᱸ, ᱦᱮᱸ, ᱦᱮᱸ᱾ ᱢᱟᱹᱠᱲᱤ ᱡᱟᱦᱟᱸᱭ ᱞᱟᱜᱟᱣ ᱠᱟᱜᱼᱟ, ᱦᱮᱸ, ᱦᱮᱸ, ᱦᱮᱸ᱾ ᱵᱟᱨᱭᱟ ᱢᱮᱫ, ᱚᱸᱰᱮ ᱢᱤᱫᱴᱮᱱ ᱡᱟᱭᱜᱟ ᱢᱮᱱᱟᱜᱼᱟ᱾ ᱟᱪᱪᱷᱟ᱾ ᱠᱳᱱᱳ ᱠᱟᱨᱚᱱ ᱛᱮ ᱦᱟᱥᱟ ᱦᱮᱡ ᱠᱟᱱᱟ, ᱦᱮᱸ᱾ ᱦᱮᱸ, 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 ᱦᱮᱸ᱾ ᱟᱫᱚ ᱛᱚᱠᱷᱚᱱ ᱫᱚ ᱢᱚᱸᱡᱽ ᱜᱮ ᱛᱟᱦᱮᱸ ᱠᱟᱱᱟ, ᱞᱮᱵᱮᱞ ᱜᱮ ᱛᱟᱦᱮᱸ ᱠᱟᱱᱟ, ᱱᱚᱣᱟ ᱦᱟᱥᱟ ᱚᱪᱚᱜ ᱞᱮᱱᱠᱷᱟᱱ ᱵᱩᱡᱷᱟᱹᱜᱼᱟ ᱟᱪᱪᱷᱟ, ᱟᱪᱪᱷᱟ, ᱡᱮ ᱢᱟ ᱠᱟᱹᱞᱤᱭᱟᱜ ᱨᱩᱯ ᱱᱚᱜᱼᱚ ᱱᱚᱣᱟ ᱨᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱡᱚᱛᱚ ᱦᱚᱲ ᱫᱚ ᱵᱟᱠᱚ ᱵᱩᱡᱷᱟᱹᱣ ᱛᱤᱭᱳᱜ ᱫᱟᱲᱮᱭᱟᱜᱼᱟ, ᱟᱞᱮ ᱞᱳᱠᱟᱞ ᱨᱮᱱ ᱦᱚᱸ ᱵᱟᱠᱚ ᱵᱟᱲᱟᱭᱟ᱾ ᱦᱮᱸ, ᱦᱮᱸ, ᱦᱮᱸ᱾ ᱡᱟᱦᱟᱸᱭ ᱡᱟᱦᱟᱸᱭ ᱠᱚ ᱧᱮᱞ ᱟᱠᱟᱫᱟ, ᱩᱱᱠᱩ ᱫᱚᱠᱚ ᱵᱟᱲᱟᱭ ᱢᱮᱱᱟᱜᱼᱟ᱾ ᱚ ᱦᱚᱸ᱾ ᱮᱢᱚᱱ ᱪᱮᱫ ᱱᱚᱰᱮ ᱠᱚ ᱡᱟᱦᱟᱸᱭ ᱠᱚ ᱵᱚᱸᱜᱟᱭᱮᱫᱟ, ᱩᱱᱠᱩ ᱦᱚᱸ ᱵᱟᱲᱟᱭ ᱵᱟᱝ ᱢᱮᱱᱟᱜ ᱛᱟᱠᱚᱣᱟ᱾ ᱚ, ᱟᱪᱪᱷᱟ᱾ ᱟᱫᱚ ᱢᱮᱱᱟᱜᱼᱟ ᱦᱚᱸᱜᱼᱚ ᱱᱚᱝᱠᱟᱱ ᱡᱟᱭᱜᱟ ᱨᱮ᱾ ᱚ᱾ ᱟᱫᱚ ᱱᱤᱭᱟᱹ ᱫᱚ ᱚᱱᱟ ᱵᱚᱱᱱᱟ, ᱵᱟᱱᱵᱟᱥᱤ ᱵᱟᱝ ᱦᱩᱭ ᱞᱮᱱᱟ? ᱦᱮᱸ, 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 ᱦᱮᱸ᱾ ᱚᱱᱟ ᱵᱟᱱᱵᱟᱥᱤ ᱨᱮ ᱚᱱᱟ ᱦᱟᱥᱟ ᱠᱚ ᱦᱮᱡ ᱠᱟᱱᱟ, ᱛᱚ ᱟᱫᱚ ᱵᱟᱞᱮ ᱥᱟᱯᱷᱟ ᱦᱚᱪᱚ ᱠᱟᱫᱟ᱾ ᱟᱪᱪᱷᱟ, ᱟᱪᱪᱷᱟ, ᱟᱪᱪᱷᱟ᱾ ᱟᱫᱚ ᱦᱟᱸᱜ ᱢᱮᱞᱟ ᱦᱩᱭᱩᱜᱼᱟ ᱦᱟᱸᱜ ᱡᱮ ᱦᱤᱞᱳᱜ, ᱚᱱᱟ ᱢᱟᱲᱟᱝ ᱨᱮ ᱦᱟᱸᱜ ᱞᱮ ᱱᱚᱣᱟ ᱛᱷᱚᱲᱟ ᱞᱮ ᱰᱨᱮᱥᱤᱝ ᱦᱚᱪᱚᱭᱟ, ᱟᱨ ᱱᱤᱭᱟᱹ ᱫᱚᱞᱮ ᱥᱟᱯᱷᱟ ᱦᱚᱪᱚᱭᱟ᱾ ᱚ᱾ ᱟᱫᱚ ᱱᱤᱛ ᱢᱟ ᱱᱚᱣᱟ ᱜᱟᱰᱟ ᱡᱟᱦᱟᱸ ᱜᱮ ᱟᱹᱛᱩ ᱟᱠᱟᱱ, ᱱᱚᱣᱟ ᱢᱟ ᱮᱱᱛᱮᱱ ᱵᱮᱱᱟᱣ ᱟᱠᱟᱱ ᱥᱮ ᱮᱱᱛᱮᱱ ᱢᱮᱱᱟᱜᱼᱟ ᱱᱚᱝᱠᱟ ᱫᱟᱜ ᱜᱟᱰᱟ ᱫᱚ ᱟᱨ ᱱᱟᱞᱟ ᱫᱚ ᱵᱩᱨᱩ ᱫᱚ ᱱᱚᱝᱠᱟ ᱜᱮ ᱛᱟᱦᱮᱱᱟ᱾ ᱟᱫᱚ ᱱᱤᱛ ᱢᱟ ᱱᱚᱣᱟ ᱡᱟᱭᱜᱟᱧ ᱧᱮᱞ ᱮᱫᱟ ᱟᱹᱰᱤ ᱜᱮ ᱢᱟᱱᱮ ᱞᱮᱸᱡᱮᱫ ᱟᱨ ᱯᱷᱤᱥᱞᱟᱹᱱ ᱟᱨ ᱟᱹᱰᱤ ᱨᱚᱠᱚᱢ ᱜᱷᱚᱴᱱᱟ ᱫᱩᱨᱜᱷᱚᱴᱱᱟ ᱱᱚᱰᱮ ᱦᱩᱭᱩᱜ ᱠᱟᱱᱟ᱾ ᱦᱮᱸ, ᱵᱟᱝ ᱦᱩᱭ ᱠᱟᱱ ᱜᱮᱭᱟ, ᱵᱟᱝ ᱫᱚ ᱵᱟᱝ, ᱱᱚᱰᱮ ᱦᱩᱭ ᱠᱟᱱ ᱜᱮᱭᱟ᱾ ᱟᱫᱚ ᱜᱚᱜᱚ ᱦᱚᱭᱛᱳ ᱨᱟᱹᱜᱤ ᱠᱟᱱ ᱛᱟᱦᱮᱱᱟᱭ᱾ ᱟᱪᱪᱷᱟ, ᱟᱪᱪᱷᱟ᱾ ᱟᱨ ᱫᱩᱨᱜᱷᱚᱴᱚᱱᱟ ᱜᱷᱚᱴᱟᱣ ᱠᱟᱱ ᱛᱟᱦᱮᱱᱟ, ᱟᱨ ᱦᱚᱲ ᱠᱚ ᱦᱚᱲ ᱦᱚᱸᱠᱚ ᱰᱩᱵᱩᱡ ᱵᱟᱲᱟ ᱟᱠᱟᱱᱟ᱾ ᱟᱪᱪᱷᱟ, ᱟᱪᱪᱷᱟ, ᱟᱨ ᱱᱤᱛᱚᱜ ᱫᱚ ᱦᱟᱸᱜ ᱮᱠᱷᱚᱱ ᱵᱟᱝ ᱦᱩᱭ ᱵᱟᱲᱟᱜ ᱠᱟᱱᱟ᱾ ᱚ, ᱟᱫᱚ ᱡᱟᱭᱦᱳᱠ, ᱵᱚᱭᱦᱟ ᱠᱚ, ᱱᱚᱜᱼᱚᱭ ᱱᱚᱣᱟ ᱡᱟᱭᱜᱟ ᱵᱚᱱ ᱧᱮᱞ ᱠᱮᱫᱟ, ᱦᱤᱡᱩᱜ ᱟᱵᱚᱱ ᱱᱚᱣᱟ ᱡᱟᱭᱜᱟ, ᱵᱚᱸᱜᱟ ᱵᱩᱨᱩᱭ ᱢᱟᱵᱚᱱ ᱟᱵᱚ ᱦᱚᱸ ᱟᱵᱚ ᱛᱤᱛᱮ, ᱟᱨ ᱟᱵᱚᱨᱮᱱ ᱜᱚᱜᱚ ᱡᱚᱠᱷᱚᱱ ᱟᱵᱚ ᱵᱟᱠᱷᱟᱱ ᱵᱟᱵᱚᱱ ᱵᱚᱸᱜᱟ ᱵᱩᱨᱩᱭᱟ, ᱛᱟᱦᱚᱞᱮ ᱚᱠᱚᱭ ᱵᱚᱸᱜᱟ ᱵᱩᱨᱩᱭᱟ? ᱢᱮᱱᱠᱷᱟᱱ ᱱᱚᱛᱮ ᱡᱟᱵ ᱜᱮᱯᱮ ᱯᱷᱮᱰᱚᱜ ᱛᱟᱵᱚᱱᱟ, ᱛᱷᱚᱲᱟ ᱥᱟᱵᱫᱷᱟᱱ ᱠᱟᱛᱮ ᱯᱮ ᱦᱤᱡᱩᱜ ᱛᱟᱵᱚᱱᱟ᱾ ᱱᱚᱰᱮ ᱞᱮᱡᱮᱫ ᱦᱚᱸ ᱞᱮᱸᱡᱮᱫ ᱜᱮᱭᱟ, ᱫᱟᱜ ᱦᱚᱸ ᱧᱮᱞ ᱥᱚᱢᱚᱭ ᱫᱚ ᱟᱹᱰᱤ ᱟᱠᱵᱟᱠ ᱟᱹᱭᱠᱟᱹᱣ ᱜᱚᱫᱚᱜᱼᱟ, ᱢᱚᱱᱮ ᱪᱷᱤᱞᱠᱟᱹᱣ ᱜᱚᱫᱚᱜᱼᱟ ᱨᱟᱹᱥᱠᱟᱹ ᱛᱮ, ᱢᱮᱱᱠᱷᱟᱱ ᱛᱷᱚᱲᱟ ᱜᱟᱱ ᱥᱟᱵᱫᱷᱟᱱ ᱡᱟᱵ ᱜᱮᱯᱮ ᱦᱤᱡᱩᱜᱼᱟ᱾ ᱦᱮᱸ, ᱮᱭᱥᱮ ᱫᱚ ᱚᱸᱰᱮ ᱫᱩᱣᱟᱹᱨ ᱨᱮ ᱢᱮᱱᱟᱜ ᱠᱚᱣᱟ, ᱱᱚᱛᱮ ᱵᱟᱠᱚ ᱦᱮᱡ ᱦᱚᱪᱚᱣᱟᱜᱼᱟ, ᱯᱟᱦᱨᱟ ᱞᱟᱹᱜᱤᱫ ᱚᱸᱰᱮ ᱠᱚ ᱢᱟᱱᱟᱣᱟ, ᱵᱟᱨᱚᱱᱟ, ᱢᱮᱱᱠᱷᱟᱱ ᱮᱱ ᱨᱮᱦᱚᱸ ᱡᱩᱫᱤ ᱯᱮ ᱦᱤᱡᱩᱜᱼᱟ, ᱛᱚ ᱛᱷᱚᱲᱟ ᱜᱟᱱ ᱥᱟᱵᱫᱷᱟᱱ ᱯᱮ ᱫᱚᱦᱚᱭ ᱛᱟᱵᱚᱱᱟ᱾ ᱜᱷᱟᱜᱚᱨᱵᱟᱲᱤ ᱛᱷᱟᱱ, ᱡᱟᱦᱟᱸᱭ ᱫᱚ ᱡᱟᱦᱟᱸᱭ ᱠᱚᱣᱟᱜ ᱠᱟᱱᱟ, ᱡᱟᱦᱟᱸ ᱠᱚᱨᱮᱱ ᱦᱟᱯᱲᱟᱢ ᱠᱚᱨᱮᱱ ᱩᱱᱤ ᱛᱟᱦᱮᱸ ᱞᱮᱱᱟ, ᱡᱟᱦᱟᱸᱭ ᱫᱚ ᱩᱱᱫᱤᱱ ᱠᱚ ᱵᱚᱸᱜᱟ ᱵᱩᱨᱩ ᱟᱹᱜᱩᱣᱟᱭ ᱠᱟᱱ ᱛᱟᱦᱮᱱᱟ, ᱩᱱᱠᱩ ᱨᱮᱱ ᱵᱚᱝᱥᱚ ᱠᱷᱚᱱ ᱢᱤᱫᱴᱮᱱ ᱧᱟᱢ ᱠᱟᱫᱮᱭᱟᱵᱚᱱ᱾ ᱟᱨ ᱚᱱᱟ ᱫᱚ ᱦᱩᱭᱩᱜ ᱠᱟᱱᱟ ᱡᱟᱦᱟᱸ ᱜᱷᱟᱜᱚᱨᱵᱟᱲᱤ ᱛᱷᱟᱱ ᱠᱟᱱᱟ, ᱚᱱᱟ ᱥᱟᱢᱟᱝ ᱨᱮ ᱢᱤᱫᱴᱮᱱ ᱟᱹᱛᱩ ᱢᱮᱱᱟᱜᱼᱟ, ᱯᱩᱴᱠᱩᱞᱦᱤ᱾ ᱟᱨ ᱱᱩᱠᱩ ᱨᱮᱱ ᱦᱟᱯᱲᱟᱢ ᱠᱚᱜᱮ ᱵᱟᱝᱢᱟ ᱥᱮᱫᱟᱭ ᱱᱚᱰᱮ ᱠᱚ ᱵᱚᱸᱜᱟ ᱵᱩᱨᱩᱭᱮᱫ ᱛᱟᱦᱮᱱᱟ᱾ ᱟᱫᱚ ᱩᱱᱤ ᱵᱚᱱ ᱠᱩᱞᱤᱭᱮᱭᱟ ᱛᱮᱦᱮᱧ, ᱱᱚᱣᱟ ᱨᱮᱱᱟᱜ ᱵᱚᱱ ᱠᱳᱥᱤᱥᱟ ᱵᱚᱞᱮ ᱵᱟᱲᱟᱭ ᱨᱮᱱᱟᱜ, ᱡᱮ ᱵᱚᱞᱮ ᱪᱤᱠᱟᱛᱮ, ᱦᱮᱸ, ᱱᱩᱭ ᱱᱚᱰᱮᱱᱤᱡ ᱡᱟᱦᱟᱸ ᱵᱚᱸᱜᱟ ᱠᱟᱱ ᱛᱟᱵᱚᱱᱟᱭ, ᱩᱱᱤ ᱟᱵᱚᱨᱮᱱ ᱠᱟᱱᱟᱭ᱾ ᱟᱫᱚ ᱩᱱᱤ ᱢᱟᱱᱚᱛᱟᱱ ᱫᱚ ᱦᱩᱭᱩᱜ ᱠᱟᱱ ᱛᱟᱵᱚᱱᱟ ᱜᱚᱱᱮᱥ ᱢᱩᱨᱢᱩ᱾ ᱢᱟᱱᱚᱛᱟᱱ, ᱡᱚᱦᱟᱨ ᱜᱮ᱾ ᱡᱚᱦᱟᱨ ᱜᱮ᱾ ᱦᱮᱸ, ᱟᱫᱚ ᱦᱟᱯᱲᱟᱢ ᱠᱚ ᱞᱮᱠᱟ ᱪᱮᱫ ᱞᱮᱠᱟᱢ ᱧᱮᱞ ᱞᱮᱫᱟ ᱩᱱ ᱥᱚᱢᱚᱭ, ᱡᱮ ᱵᱚᱞᱮ ᱪᱮᱫ ᱞᱮᱠᱟ ᱠᱚ ᱵᱚᱸᱜᱟ ᱵᱩᱨᱩᱭᱮᱫ ᱛᱟᱦᱮᱱᱟ? ᱦᱟᱯᱲᱟᱢ ᱠᱚ ᱡᱚᱠᱷᱚᱱ ᱵᱟᱹᱯᱩ ᱦᱟᱲᱟᱢ ᱡᱚᱠᱷᱚᱱ ᱧᱮᱞ ᱟᱹᱜᱩ ᱠᱟᱫᱮᱭᱟ, ᱛᱚᱠᱷᱚᱱ ᱫᱚ ᱯᱩᱡᱟᱹ ᱵᱟᱲᱟᱭᱮᱫ ᱛᱟᱦᱮᱱ ᱜᱮᱭᱟ ᱵᱟᱹᱯᱩ ᱦᱟᱲᱟᱢ ᱦᱚᱸ᱾ ᱟᱪᱪᱷᱟ᱾ ᱟᱨ ᱚᱱᱟ ᱞᱟᱦᱟ ᱵᱟᱹᱯᱩ ᱦᱟᱲᱟᱢ ᱟᱡ ᱵᱟ ᱛᱟᱠᱚ ᱦᱚᱸᱠᱚ ᱯᱩᱡᱟᱹ ᱟᱹᱜᱩ ᱵᱟᱲᱟ ᱟᱠᱟᱫ ᱜᱮᱭᱟ᱾ ᱟᱪᱪᱷᱟ᱾ ᱟᱨ ᱛᱟᱨᱯᱚᱨᱮ ᱤᱧ ᱵᱟᱵᱟ ᱛᱟᱠᱚ ᱠᱚ ᱯᱩᱡᱟᱹ ᱫᱚᱠᱚ ᱯᱩᱡᱟᱹ ᱟᱹᱜᱩ ᱵᱟᱲᱟ ᱟᱠᱟᱫ ᱜᱮᱭᱟ᱾ ᱟᱨ ᱮᱠᱷᱚᱱ ᱨᱮᱦᱚᱸ ᱢᱚᱴᱟ ᱱᱮᱛᱟᱨ ᱦᱚᱸ ᱟᱞᱮ ᱦᱚᱸᱞᱮ ᱯᱩᱡᱟᱹᱭ ᱜᱮᱭᱟ᱾ ᱟᱪᱪᱷᱟ, ᱟᱪᱪᱷᱟ᱾ ᱟᱫᱚ ᱢᱟᱱᱮ ᱱᱤᱭᱟᱹ ᱥᱟᱹᱨᱤ ᱠᱟᱛᱷᱟ ᱠᱟᱱᱟ ᱵᱚᱞᱮ ᱱᱩᱭ ᱫᱚ ᱟᱯᱮ ᱚᱲᱟᱜ ᱨᱮᱱ ᱜᱮ ᱥᱮ ᱚᱲᱟᱜ ᱵᱚᱸᱜᱟ ᱠᱟᱱᱟᱭ ᱱᱚᱝᱠᱟ? ᱵᱟ, ᱟᱫᱚ ᱛᱟᱦᱞᱮ ᱚᱱᱟ ᱟᱨᱚ ᱛᱟᱦᱞᱮ ᱞᱟᱹᱭᱟᱢ ᱜᱮ᱾ ᱦᱮᱸ, ᱦᱮᱸ᱾ ᱟᱞᱮ ᱡᱚᱠᱷᱚᱱ ᱟᱹᱰᱤ ᱥᱮᱫᱟᱭ ᱨᱮ ᱱᱚᱰᱮ ᱟᱹᱰᱤ ᱩᱛᱟᱹᱨ ᱦᱚᱲ ᱪᱟᱞᱟᱣ ᱞᱮᱱᱟ ᱠᱚ ᱟᱞᱮ ᱨᱮᱱ, ᱢᱟᱱᱮ ᱰᱟᱹᱨ ᱞᱮᱫᱟ ᱠᱚ ᱠᱩᱢᱵᱽᱲᱩ ᱡᱟᱞᱟᱛᱮ᱾ ᱟᱪᱪᱷᱟ᱾ ᱵᱚᱨᱫᱷᱚᱢᱟᱱ ᱡᱤᱞᱟᱹ᱾ ᱟᱪᱪᱷᱟ᱾ ᱵᱚᱨᱫᱷᱚᱢᱟᱱ ᱡᱤᱞᱟᱹ ᱥᱮᱱ ᱠᱟᱛᱮ ᱪᱤᱠᱟ ᱠᱮᱫᱟ ᱠᱚ, ᱱᱩᱠᱩ ᱵᱟᱹᱯᱩ ᱨᱮᱱ, ᱦᱮᱸ, ᱦᱮᱸ, ᱟᱡ ᱜᱚ ᱤᱫᱤ ᱠᱮᱫ ᱠᱚᱣᱟ ᱵᱟᱹᱯᱩ ᱛᱟᱠᱚ ᱠᱟᱹᱴᱤᱡ ᱠᱟᱹᱴᱤᱡ ᱛᱟᱦᱮᱱ ᱥᱚᱢᱚᱭ᱾ ᱟᱪᱪᱷᱟ᱾ ᱟᱫᱚ ᱚᱸᱰᱮ ᱤᱫᱤ ᱠᱮᱫ ᱠᱚᱣᱟᱭ, ᱵᱚᱨᱫᱷᱚᱢᱟᱱ ᱰᱤᱥᱴᱨᱤᱠᱴ ᱡᱟᱭᱜᱟ ᱠᱚ ᱪᱟᱞᱟᱣ ᱮᱱᱟ᱾ ᱟᱫᱚ ᱜᱟᱹᱭ ᱠᱟᱰᱟ, ᱛᱚᱠᱷᱚᱱ ᱫᱚ ᱵᱷᱤᱲᱤ ᱠᱚ ᱪᱟᱥᱮᱫ ᱠᱚ ᱛᱟᱦᱮᱱᱟᱞᱮ, ᱟᱞᱮ ᱱᱚᱰᱮ ᱠᱚ ᱛᱟᱦᱮᱸ ᱞᱮᱱᱟ ᱯᱟᱹᱦᱤᱞ ᱥᱚᱢᱚᱭ᱾ ᱟᱫᱚ ᱩᱱᱠᱩ ᱵᱷᱤᱰᱤ, ᱜᱟᱹᱭ, ᱠᱟᱰᱟ ᱚᱸᱰᱮ ᱠᱷᱚᱱ ᱠᱚ ᱦᱤᱡᱩᱜ ᱠᱟᱱ ᱛᱟᱦᱮᱱᱟ ᱜᱷᱟᱜᱽᱨᱟᱵᱟᱲᱤ ᱛᱷᱟᱱ᱾ ᱟᱪᱪᱷᱟ᱾ ᱵᱟᱛᱷᱟᱱ ᱮᱱᱟ ᱠᱚ ᱚᱸᱰᱮ ᱜᱮ᱾ ᱟᱫᱚ ᱵᱟᱛᱷᱟᱱ ᱮᱱ ᱠᱷᱟᱡ ᱟᱫᱚ ᱜᱩᱨᱩ ᱯᱷᱩᱨᱩ ᱴᱷᱮᱡ ᱠᱚ ᱧᱮᱞ ᱵᱟᱲᱟ ᱦᱚᱪᱚ ᱠᱮᱫᱟ᱾ ᱟᱫᱚ ᱠᱚ ᱢᱮᱱᱫᱟ, "ᱟᱯᱮ ᱫᱚᱯᱮ ᱦᱮᱡ ᱟᱠᱟᱱᱟ ᱩᱱᱟᱹᱜ ᱥᱟᱺᱜᱤᱧ ᱠᱷᱚᱱ, ᱟᱯᱮ ᱫᱚ ᱚᱸᱰᱮᱱ ᱠᱚ ᱦᱚᱲ ᱠᱟᱱᱟ, ᱚᱸᱰᱮ ᱜᱮ ᱛᱟᱦᱮᱱ ᱯᱮ, ᱚᱸᱰᱮ ᱜᱮ ᱜᱚᱜᱚ ᱤᱫᱤᱭᱮᱫ ᱯᱮ, ᱟᱯᱮ ᱨᱮᱱ ᱜᱚᱜᱚ ᱫᱚ ᱩᱱᱤ ᱫᱚ ᱵᱟᱭ ᱦᱮᱡ ᱦᱚᱪᱚ ᱟᱯᱮᱭᱟ᱾ ᱟᱯᱮ ᱫᱚ ᱚᱸᱰᱮ ᱜᱮ ᱥᱮᱱᱚᱜ ᱯᱮ ᱫᱳ, ᱪᱮᱫ ᱜᱮ ᱵᱟᱝ ᱪᱤᱠᱟᱹᱜ ᱛᱟᱯᱮᱭᱟ᱾" ᱟᱫᱚ ᱜᱟᱹᱭ ᱰᱟᱝᱨᱟ ᱦᱚᱸ ᱠᱚ ᱞᱟᱹᱭᱟ, ᱠᱟᱹᱴᱤᱡ ᱯᱟᱨᱟᱝ ᱜᱤᱫᱽᱨᱟᱹ ᱡᱷᱤᱡ ᱠᱚᱣᱟᱭ᱾ ᱟᱪᱪᱷᱟ᱾ ᱧᱮᱞ ᱛᱮ ᱤᱭᱟᱹ ᱠᱮᱫᱮᱭᱟᱠᱚ, ᱛᱮᱵᱟᱜ ᱠᱮᱫᱮᱭᱟᱠᱚ᱾ ᱟᱫᱚ ᱛᱚᱠᱷᱚᱱ ᱠᱷᱚᱡ ᱜᱮ ᱟᱫᱚ ᱩᱱᱠᱩ ᱡᱟ ᱠᱚ ᱫᱟᱹᱲ ᱞᱮᱫᱟ, ᱟᱫᱚ ᱤᱱᱟᱹ ᱫᱟᱹᱲ ᱠᱷᱚᱡ ᱟᱫᱚ ᱜᱷᱩᱨᱮ ᱵᱟᱨ ᱠᱚ ᱥᱮᱱ ᱵᱟᱲᱟᱣ ᱠᱟᱱᱟ᱾ ᱚ, ᱟᱪᱪᱷᱟ, ᱟᱪᱪᱷᱟ᱾ ᱟᱫᱚ ᱱᱤᱛ ᱫᱚ ᱛᱟᱦᱚᱞᱮ ᱪᱮᱫ ᱠᱚ, ᱢᱟᱱᱮ, ᱪᱮᱫ ᱞᱮᱠᱟ ᱵᱚᱱ ᱵᱚᱸᱜᱟᱭᱮᱫᱟ ᱚᱸᱰᱮ? ᱪᱮᱫ ᱞᱮᱠᱟ ᱯᱮ ᱵᱚᱸᱜᱟᱭᱮᱫ ᱛᱟᱵᱚᱱᱟ? ᱥᱟᱞᱮ ᱨᱮ ᱥᱮ ᱰᱮᱞᱤ ᱜᱮ? ᱵᱟ, ᱟᱫᱚ ᱠᱤᱪᱷᱩ ᱫᱤᱱ ᱤᱧ ᱠᱤᱪᱷᱩᱴᱟ ᱜᱚᱜᱚ, ᱢᱟᱱᱮ, ᱤᱧ ᱠᱤᱪᱷᱩ ᱵᱷᱚᱠᱛᱤ ᱮᱢᱟᱫᱤᱧ ᱛᱟᱦᱮᱱᱟ ᱥᱮᱵᱟ ᱞᱟᱹᱜᱤᱫ᱾ ᱟᱫᱚ ᱠᱤᱪᱷᱩ ᱫᱤᱱ ᱵᱟᱵᱟᱭ ᱛᱟᱦᱮᱸ ᱞᱮᱱᱟ, ᱟᱫᱚ ᱢᱮᱱᱫᱟᱭ, "ᱵᱮᱴᱟ, ᱱᱤᱭᱟᱹ ᱫᱚ ᱛᱷᱚᱲᱟ ᱜᱟᱹᱞᱛᱤ ᱦᱩᱭᱩᱜ ᱠᱟᱱ ᱛᱟᱵᱮᱱᱟ᱾" "ᱪᱤᱠᱟᱹᱛᱮ ᱵᱟᱵᱟ?" ᱢᱮᱱᱫᱟ, "ᱵᱟᱵᱟ ᱛᱟᱦᱮᱱ ᱛᱩᱞᱩᱡ ᱫᱚ ᱜᱤᱫᱽᱨᱟᱹ ᱫᱚ ᱵᱟᱠᱚ ᱥᱮᱵᱟᱭᱟ᱾ ᱟᱪᱪᱷᱟ᱾ ᱩᱱᱤ ᱡᱮ ᱟᱭᱟᱜ ᱡᱮᱴᱟ ᱵᱮᱠᱛᱤ ᱟᱭᱟᱜ ᱢᱚᱱᱮ ᱡᱟ ᱪᱤᱱᱛᱟᱹ ᱠᱮᱫᱟᱭ᱾ ᱟᱫᱚᱭ ᱢᱮᱱᱫᱟ, ᱤᱧ ᱛᱟᱦᱮᱱ ᱛᱩᱞᱩᱡ ᱫᱚ ᱟᱞᱚᱢ ᱥᱮᱵᱟᱭᱟ, ᱤᱧ ᱵᱟᱝ ᱛᱟᱦᱮᱱ ᱥᱚᱢᱚᱭ ᱫᱚ ᱟᱢ ᱫᱚ ᱥᱮᱵᱟᱭ ᱢᱮ, ᱛᱚᱠᱷᱚᱱ ᱫᱚ ᱠᱳᱱᱳ ᱚᱥᱩᱵᱤᱫᱷᱟ ᱵᱟᱹᱱᱩᱜᱼᱟ᱾ ᱟᱪᱪᱷᱟ᱾ ᱵᱟᱵᱟ ᱛᱟᱦᱮᱱ ᱛᱩᱞᱩᱡ ᱫᱚ ᱟᱢᱟᱜ ᱥᱮᱵᱟ ᱫᱚ ᱜᱤᱫᱽᱨᱟᱹ ᱫᱚ ᱵᱟᱭ ᱦᱟᱛᱟᱣ ᱛᱟᱢᱟ, ᱟᱪᱪᱷᱟ, ᱜᱤᱫᱽᱨᱟᱹᱣᱟᱜ ᱫᱚ ᱥᱚᱴ ᱠᱚᱨᱮ᱾ ᱟᱫᱚ ᱤᱧ ᱪᱤᱱᱛᱟᱹ ᱵᱟᱲᱟ ᱠᱟᱛᱮ ᱵᱟᱵᱟ ᱠᱟᱛᱷᱟ ᱴᱷᱤᱠ ᱜᱮᱭᱟ, ᱛᱚ ᱨᱮ ᱢᱟᱱᱟᱣ ᱵᱟᱛᱟᱣ ᱮᱢ ᱠᱟᱛᱮ ᱪᱟᱞᱟᱜ ᱠᱟᱱ ᱛᱟᱦᱮᱱ ᱜᱮ᱾ ᱟᱪᱪᱷᱟ᱾ ᱥᱮᱵᱟᱭᱮᱫ ᱛᱟᱦᱮᱱ ᱴᱷᱤᱠ ᱜᱮᱭᱟ, ᱟᱫᱚ ᱚᱥᱩᱵᱤᱫᱷᱟ ᱵᱟᱝ ᱦᱩᱭᱩᱜ ᱠᱟᱱ ᱛᱟᱦᱮᱱᱟ᱾ ᱛᱟᱨᱯᱚᱨᱮ ᱪᱤᱠᱟᱹᱭᱮᱱᱟ, ᱵᱟᱵᱟ ᱱᱚᱥᱴᱚ ᱯᱚᱨ ᱫᱚ ᱟᱫᱚ ᱤᱧ ᱪᱟᱞᱟᱜ, ᱟᱫᱚ ᱩᱱᱤ ᱡᱟᱦᱟᱸᱭ ᱫᱚᱦᱚ ᱦᱚᱴᱚ ᱠᱟᱜ, ᱵᱟᱵᱟ ᱛᱟᱠᱚ ᱠᱚ ᱫᱚᱦᱚ ᱦᱚᱴᱚ ᱠᱟᱜ ᱯᱟᱹᱦᱤᱞ ᱨᱮᱱᱟᱜ, ᱢᱟᱱᱮ ᱢᱮᱞᱟ ᱫᱚᱥᱟᱨ ᱦᱤᱞᱳᱜ, ᱟᱫᱚ ᱚᱱᱟ ᱯᱩᱨᱩᱱ ᱯᱩᱨᱩᱥ ᱠᱚ ᱡᱟᱦᱟᱸ ᱫᱚᱦᱚ ᱟᱹᱜᱩ ᱠᱟᱜ, ᱚᱱᱟ ᱫᱚ ᱫᱚᱦᱚ ᱜᱮ ᱢᱮᱱᱟᱜ ᱛᱟᱞᱮᱭᱟ, ᱮᱠᱷᱚᱱ ᱯᱚᱨᱡᱚᱱᱛᱚ ᱪᱟᱹᱞᱩᱜ ᱠᱟᱱ ᱜᱮᱭᱟ᱾ ᱚ, ᱟᱫᱚ ᱚᱱᱟ ᱫᱚ ᱛᱤᱥ ᱠᱟᱱᱟ? ᱚᱱᱟ ᱫᱚ ᱢᱮᱞᱟ ᱫᱚᱥᱟᱨ ᱦᱤᱞᱳᱜ᱾ ᱯᱩᱥ ᱥᱚᱝᱠᱨᱟᱱᱛᱤ, ᱢᱟᱱᱮ ᱥᱟᱠᱨᱟᱛ ᱯᱚᱨᱮ ᱫᱚᱥᱟᱨ ᱦᱤᱞᱳᱜ ᱡᱟᱦᱟᱸ ᱯᱮ, ᱦᱮᱸ, ᱦᱮᱸ, ᱤᱭᱟᱹᱭᱟ᱾ ᱦᱮᱸ᱾ ᱟᱫᱚ ᱩᱱ ᱥᱚᱢᱚᱭ ᱫᱚ ᱪᱮᱫ ᱠᱚᱯᱮ ᱥᱚᱫᱚᱨᱟ ᱚᱸᱰᱮ? ᱪᱮᱫ ᱞᱮᱠᱟ ᱯᱮ ᱵᱚᱸᱜᱟ ᱵᱩᱨᱩᱭᱟ? ᱚᱸᱰᱮ ᱫᱚ ᱵᱚᱸᱜᱟ ᱵᱩᱨᱩ ᱫᱚ ᱪᱮᱫ, ᱟᱞᱮ ᱫᱚ ᱵᱷᱮᱰᱟ ᱜᱮᱞᱮ ᱵᱚᱸᱜᱟᱭᱟ᱾ ᱟᱪᱪᱷᱟ, ᱟᱪᱪᱷᱟ᱾ ᱚ, ᱢᱟᱱᱮ ᱯᱨᱚᱛᱮᱠ ᱵᱚᱪᱷᱚᱨ ᱥᱟᱞᱮ ᱨᱮ, ᱦᱮᱸ, ᱚᱱᱟ ᱥᱟᱞᱮ ᱫᱚ ᱨᱮ᱾ ᱢᱤᱫᱴᱮᱱ, ᱦᱮᱸ, ᱜᱚᱜᱚ, ᱦᱮᱸ, ᱟᱨᱠᱤ, ᱩᱱᱤ ᱧᱩᱛᱩᱢ ᱛᱮ ᱟᱨᱠᱤ᱾ ᱟᱪᱪᱷᱟ, ᱟᱪᱪᱷᱟ, ᱵᱟᱝ, ᱟᱫᱚ ᱟᱹᱰᱤ ᱱᱟᱯᱟᱭ᱾ ᱟᱨ ᱵᱟᱝᱢᱟᱧ ᱟᱸᱡᱚᱢ ᱠᱟᱜ ᱱᱚᱣᱟ ᱟᱹᱛᱩ ᱨᱮ ᱢᱟᱹᱡᱷᱤ ᱛᱷᱟᱱ ᱥᱮ ᱡᱟᱦᱮᱨ ᱛᱷᱟᱱ ᱵᱟᱹᱱᱩᱜ ᱛᱟᱵᱚᱱᱟ᱾ ᱟᱫᱚ ᱵᱟᱯᱞᱟ ᱠᱚᱦᱚᱸ ᱨᱮᱦᱚᱸ ᱵᱚᱞᱮ ᱩᱱᱤ ᱧᱩᱛᱩᱢ ᱛᱮᱜᱮ ᱫᱟᱜ ᱵᱚᱱ ᱫᱩᱞᱟ᱾ ᱦᱮᱸ, ᱟᱫᱚ ᱦᱮᱸ, ᱩᱱᱤ ᱧᱩᱛᱩᱢ ᱫᱟᱜ ᱫᱚᱞᱮ ᱫᱩᱞᱟ ᱚᱱᱟ ᱠᱩᱞᱦᱤ ᱢᱩᱪᱟᱹᱫ ᱨᱮᱜᱮ᱾ ᱟᱪᱪᱷᱟ, ᱟᱪᱪᱷᱟ᱾ ᱟᱨ ᱡᱟᱦᱮᱨ ᱛᱷᱟᱱ, ᱟᱨ ᱡᱟᱦᱮᱨ ᱫᱚ ᱢᱮᱱᱟᱜ ᱛᱟᱞᱮ ᱜᱮᱭᱟ, ᱮᱢᱱᱤ ᱡᱟᱦᱮᱨ ᱫᱚ᱾ ᱟᱪᱪᱷᱟ, ᱟᱪᱪᱷᱟ᱾ ᱢᱟᱱᱮ ᱚᱱᱟ ᱢᱟᱹᱡᱷᱤ ᱛᱷᱟᱱ ᱛᱮᱫᱚ ᱵᱟᱹᱱᱩᱜ ᱛᱟᱞᱮᱭᱟ᱾ ᱚ, ᱟᱫᱚ ᱟᱭᱢᱟ ᱱᱚᱣᱟ ᱠᱚᱨᱮᱱ ᱵᱚᱸᱜᱟ ᱵᱩᱨᱩ ᱥᱟᱶ ᱛᱮᱦᱚᱸᱧ ᱟᱸᱡᱚᱢ ᱮᱫᱟ, ᱡᱚᱠᱷᱚᱱ ᱥᱚᱨᱦᱟᱭ ᱨᱮ ᱥᱮ ᱮᱨᱚᱜ ᱨᱮ ᱥᱮ ᱡᱟᱦᱟᱸ ᱨᱮᱜᱮ, ᱟᱫᱚ ᱱᱩᱭ ᱜᱚᱜᱚ ᱦᱚᱸ ᱵᱚᱸᱜᱟ ᱵᱩᱨᱩ ᱥᱟᱶ ᱛᱮᱵᱚᱱ ᱵᱚᱸᱜᱟ ᱮ ᱠᱟᱱᱟ᱾ ᱦᱮᱸ, ᱵᱚᱸᱜᱟ ᱛᱤᱭᱳᱜ ᱫᱚᱞᱮ ᱵᱚᱸᱜᱟ ᱛᱤᱭᱳᱜ ᱠᱟᱱᱟ ᱟᱨᱠᱤ᱾ ᱟᱪᱪᱷᱟ, ᱟᱪᱪᱷᱟ᱾ ᱟᱫᱚ ᱚᱱᱟ ᱫᱚ ᱚᱲᱟᱜ ᱨᱮᱦᱚᱸ ᱟᱨ ᱥᱮ ᱵᱟᱦᱨᱮ ᱥᱤᱢᱟᱹ ᱠᱚᱨᱮ ᱦᱚᱸ? ᱵᱟ, ᱟᱞᱮ ᱢᱚᱱᱮ ᱠᱚᱨ ᱟᱹᱛᱩ ᱨᱮᱱᱟᱜ᱾ ᱟᱪᱪᱷᱟ᱾ ᱟᱹᱛᱩ ᱨᱮᱫᱚ ᱩᱱᱤ ᱦᱤᱥᱟᱹᱵ ᱛᱮᱜᱮ ᱟᱞᱮ ᱫᱚ ᱱᱚᱰᱮᱱ ᱠᱚᱫᱚ ᱥᱚᱵ ᱫᱮᱠᱷᱵᱷᱟᱞ ᱫᱚ ᱩᱱᱤ ᱜᱮ ᱫᱮᱠᱷᱵᱷᱟᱞ ᱮᱫ ᱞᱮᱭᱟ ᱜᱚᱜᱚ᱾ ᱚ, ᱦᱮᱸ, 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 ᱦᱮᱸ᱾ ᱟᱫᱚ ᱛᱤᱱᱟᱹᱜ ᱡᱟᱜᱽᱨᱚᱛ ᱜᱚᱜᱚ ᱠᱟᱱ ᱛᱟᱵᱚᱱᱟᱭ? ᱟᱹᱰᱤ ᱡᱟᱜᱽᱨᱚᱛ ᱜᱮᱭᱟ, ᱚᱱᱟᱛᱮ ᱮᱠᱷᱚᱱ ᱯᱚᱨᱡᱚᱱᱛᱚ ᱵᱟᱝ ᱠᱳᱱᱳ ᱚᱥᱩᱵᱤᱫᱷᱟ ᱵᱟᱝ ᱦᱩᱭᱩᱜ ᱠᱟᱱᱟ ᱟᱞᱮ ᱴᱷᱮᱡ ᱦᱚᱸ᱾ ᱟᱪᱪᱷᱟ, ᱟᱪᱪᱷᱟ᱾ ᱦᱟᱱᱟ ᱴᱚᱞᱟ, ᱟᱞᱮ ᱱᱚᱛᱩᱱ ᱴᱚᱞᱟ ᱨᱮ, ᱦᱟᱱᱟᱴᱟᱜ ᱴᱚᱞᱟ, ᱚᱱᱟ ᱨᱮᱦᱚᱸ᱾ ᱟᱪᱪᱷᱟ, ᱟᱪᱪᱷᱟ᱾ ᱢᱟᱱᱮ ᱵᱟᱨ ᱴᱚᱞᱟ ᱨᱮᱫᱚ ᱵᱮᱥᱤ ᱜᱮ᱾ ᱚᱱᱮ ᱢᱟᱭᱟ ᱫᱟᱭᱟ ᱫᱚ ᱟᱞᱮ ᱴᱷᱮᱡ ᱫᱚ ᱵᱮᱥᱤ ᱜᱮ ᱢᱮᱱᱟᱜᱼᱟ᱾ ᱵᱮᱥᱤ ᱜᱮ ᱢᱮᱱᱟᱜᱼᱟ ᱟᱯᱮ ᱴᱷᱮᱡ ᱫᱚ᱾ ᱟᱫᱚ ᱱᱤᱛᱚᱜ ᱱᱚᱣᱟ ᱪᱤᱠᱟᱹ ᱛᱮᱵᱚᱱ ᱨᱚᱯᱷᱟ ᱫᱚᱦᱚᱭᱟ, ᱪᱤᱠᱟᱹᱛᱮ ᱟᱨᱦᱚᱸ ᱜᱚᱜᱚ ᱢᱚᱡᱽ ᱛᱮᱵᱚᱱ ᱫᱮᱵᱟ ᱥᱮᱵᱟᱭᱮᱭᱟ? ᱟᱫᱚ ᱨᱚᱠᱠᱷᱟ ᱞᱮᱠᱟ ᱫᱚ ᱥᱮᱵᱟ ᱴᱷᱮᱡ ᱠᱟᱱᱟ ᱵᱮᱯᱟᱨ ᱠᱟᱱᱟ, ᱥᱚᱢᱚᱥᱥᱟ᱾ ᱟᱨ ᱱᱩᱠᱩ ᱯᱟᱹᱦᱤᱞ ᱨᱮᱱ ᱦᱟᱲᱟᱢ ᱦᱚᱲ ᱛᱟᱠᱚ ᱠᱚ ᱞᱟᱹᱭᱟ, ᱫᱟᱱ ᱦᱚᱴᱚ ᱠᱟᱜ, ᱚᱱᱟ ᱫᱟᱱ ᱡᱤᱱᱤᱥ, ᱚᱱᱟ ᱛᱮ ᱡᱤᱱᱤᱥ ᱥᱚᱢᱚᱥᱥᱟ ᱛᱤᱸᱜᱩᱜ ᱠᱟᱱᱟ᱾ ᱚᱠᱟ ᱞᱮᱠᱟ ᱫᱟᱱ ᱠᱟᱛᱷᱟᱢ ᱢᱮᱱᱫᱟ? ᱢᱟᱱᱮ ᱯᱟᱹᱦᱤᱞ ᱡᱟᱦᱟᱸᱭ ᱦᱟᱯᱲᱟᱢ ᱦᱚᱲ ᱡᱟᱦᱟᱸᱭ ᱞᱟᱹᱭᱮᱫ ᱛᱟᱦᱮᱱ ᱠᱚ, ᱦᱮᱸ, ᱦᱮᱸ᱾ ᱡᱟᱦᱟᱸᱭ ᱯᱷᱟᱥᱴ ᱢᱮᱱ ᱫᱟᱠᱚ ᱩᱱᱤ ᱜᱮ ᱟᱹᱜᱩ ᱞᱮᱫᱮᱭᱟ, ᱟᱫᱚ ᱩᱱᱤ ᱜᱮ ᱛᱷᱚᱯᱚᱱ ᱞᱮᱫᱮᱭᱟ᱾ ᱟᱪᱪᱷᱟ᱾ ᱟᱫᱚ ᱩᱱᱤ ᱛᱷᱚᱯᱚᱱ ᱠᱟᱛᱮ ᱟᱫᱚ ᱧᱟᱢ ᱞᱮᱫᱮᱭᱟ ᱡᱟᱹᱱᱤᱡ, ᱧᱟᱢ ᱠᱟᱛᱮ ᱩᱱᱤ ᱜᱮ ᱛᱷᱚᱯᱚᱱ ᱠᱟᱛᱮ 150-200 ᱵᱚᱪᱷᱚᱨ ᱞᱟᱦᱟ ᱨᱮᱱᱟᱜ ᱠᱟᱛᱷᱟ ᱫᱚ, ᱩᱱᱟᱹᱜ ᱫᱚ ᱴᱷᱤᱠ ᱢᱚᱛᱚ ᱰᱤᱴᱮᱞᱥ ᱠᱷᱚᱵᱚᱨ ᱵᱟᱝ ᱵᱚᱱ ᱧᱟᱢᱚᱜ ᱠᱟᱱᱟ᱾ ᱦᱮᱸ, ᱦᱮᱸ, ᱦᱮᱸ᱾ ᱟᱫᱚ ᱫᱤᱭᱮ ᱠᱷᱟᱡ ᱟᱫᱚ ᱩᱱᱤ ᱦᱟᱲᱟᱢ ᱢᱟ ᱱᱚᱥᱴᱚᱭᱮᱱ, ᱟᱫᱚ ᱩᱱᱤ ᱦᱟᱲᱟᱢ ᱜᱮ ᱡᱟᱹᱱᱤᱡ ᱢᱮᱱ ᱦᱚᱴᱚ ᱟᱠᱟᱫ ᱠᱚᱣᱟᱭ, ᱵᱟᱵᱲᱮ ᱴᱟᱵᱲᱮ ᱠᱤᱪᱷᱩ ᱠᱷᱚᱱ 150 ᱵᱚᱪᱷᱚᱨ ᱯᱚᱨ᱾ ᱟᱪᱪᱷᱟ, ᱟᱪᱪᱷᱟ᱾ ᱟᱫᱚ ᱢᱮᱱᱫᱟ ᱱᱩᱠᱩ ᱜᱤᱫᱽᱨᱟᱹ ᱯᱚᱨᱮᱨ ᱫᱤᱱ ᱯᱟᱥᱮᱡ ᱵᱟᱠᱚ ᱫᱟᱲᱮᱭᱟᱜᱼᱟ, ᱚᱥᱩᱵᱤᱫᱷᱟ ᱦᱩᱭᱩᱜᱼᱟ᱾ ᱦᱮᱸ, ᱦᱮᱸ, ᱦᱮᱸ᱾ ᱵᱟᱵᱲᱮ ᱜᱮᱠᱚ ᱯᱩᱡᱟᱹ ᱵᱟᱲᱟ ᱦᱚᱪᱚᱱ᱾ ᱚᱱᱠᱟ ᱵᱷᱟᱵᱛᱮ ᱡᱟᱹᱱᱤᱡ ᱩᱱᱠᱩ ᱵᱟᱵᱲᱮ ᱫᱚᱠᱚ ᱛᱟᱦᱮᱸᱭᱮᱱᱟ᱾ ᱟᱫᱚ ᱢᱟᱱᱮ ᱟᱯᱮ ᱨᱮᱱ ᱡᱟᱦᱟᱸᱭ ᱦᱟᱯᱲᱟᱢ ᱠᱚ, ᱩᱱᱤ ᱜᱮ ᱩᱱᱠᱩ ᱢᱟᱱᱮ ᱚᱱᱠᱟ ᱫᱮᱵᱟ ᱥᱮᱵᱟ ᱞᱟᱹᱜᱤᱫ ᱡᱟᱭᱜᱟ ᱴᱷᱟᱱ ᱟᱲᱟᱜ ᱟᱠᱚ ᱛᱟᱦᱮᱱᱟ? ᱟᱲᱟᱜ ᱟᱠᱚ ᱛᱟᱦᱮᱱᱟ ᱟᱨᱠᱤ, ᱩᱱᱠᱩ ᱯᱩᱡᱟᱹᱭᱟᱠᱚ, ᱯᱩᱡᱟᱹ ᱞᱟᱹᱜᱤᱫ ᱟᱪᱪᱷᱟ, ᱟᱪᱪᱷᱟ᱾ ᱦᱤᱡᱩᱜ ᱠᱟᱱ ᱛᱟᱦᱮᱱᱟ ᱡᱟᱹᱱᱤᱡ᱾ ᱟᱪᱪᱷᱟ, ᱟᱪᱪᱷᱟ, ᱟᱪᱪᱷᱟ᱾ ᱚᱱᱠᱟ ᱵᱷᱟᱵ ᱛᱮᱠᱚ ᱛᱟᱦᱮᱸ ᱞᱮᱱᱟ᱾ ᱚ, ᱟᱫᱚ ᱢᱟᱱᱮ ᱪᱮᱫ ᱚᱱᱠᱟ ᱫᱚ ᱪᱮᱫᱟᱜ ᱵᱚᱞᱮ ᱟᱵᱚ ᱦᱚᱲ ᱫᱚ ᱛᱟᱦᱚᱞᱮ ᱮᱱᱛᱮᱫ ᱪᱮᱫ ᱞᱮᱠᱟ ᱥᱮ ᱪᱮᱫ ᱞᱮᱠᱟᱢ, ᱢᱟᱱᱮ ᱪᱮᱫ ᱮᱢ ᱢᱮᱱ ᱦᱚᱪᱚᱭ ᱛᱟᱵᱚᱱᱟ? ᱵᱟᱵᱟ, ᱩᱱᱠᱩ ᱫᱚ ᱞᱟᱦᱟ ᱛᱮᱫᱚ ᱦᱚᱲ ᱫᱚ ᱩᱱᱟᱹᱜ ᱫᱚ ᱵᱟᱠᱚ ᱪᱤᱱᱛᱟᱹ ᱵᱷᱟᱵᱽᱱᱟᱭᱮᱫ ᱛᱟᱦᱮᱱᱟ ᱱᱤᱭᱟᱹ ᱠᱚ ᱵᱮᱯᱟᱨ ᱛᱮᱫᱚ᱾ ᱟᱪᱪᱷᱟ, ᱟᱪᱪᱷᱟ, ᱟᱪᱪᱷᱟ᱾ ᱥᱚᱢᱚᱥᱥᱟ, ᱱᱩᱠᱩ ᱠᱚᱫᱚ ᱟᱛᱟᱨ ᱢᱟᱛᱟᱨ ᱞᱟᱦᱟ ᱛᱮ ᱦᱚᱲ ᱧᱚᱜ ᱠᱚ ᱛᱟᱦᱮᱸ ᱞᱮᱱᱟ ᱥᱮ᱾ ᱟᱪᱪᱷᱟ, ᱟᱪᱪᱷᱟ, ᱟᱪᱪᱷᱟ᱾ ᱥᱮᱵᱟ ᱢᱟ ᱴᱷᱤᱠ ᱢᱚᱛᱚ ᱵᱟᱠᱚ ᱥᱮᱵᱟ ᱫᱟᱲᱮᱭᱟᱜ ᱠᱟᱱ ᱛᱟᱦᱮᱱᱟ, ᱢᱟᱱᱮ ᱚᱱᱟ ᱵᱷᱟᱵᱽ ᱛᱮᱠᱚ ᱵᱟᱹᱜᱤ ᱵᱟᱲᱟ ᱟᱠᱟᱫᱟ᱾ ᱚ, ᱟᱫᱚ ᱟᱵᱚ ᱪᱮᱫ ᱞᱮᱠᱟ ᱛᱟᱦᱚᱞᱮ ᱢᱤᱫᱴᱮᱱ ᱥᱟᱱᱛᱟᱲ ᱦᱚᱯᱚᱱ ᱫᱤᱥᱚᱢ ᱨᱮ ᱫᱩᱱᱤᱭᱟᱹ ᱨᱮ ᱜᱚᱴᱟ ᱜᱮ ᱢᱮᱱᱟᱜ ᱵᱚᱱᱟ, ᱟᱵᱚ ᱪᱮᱫ ᱞᱮᱠᱟ ᱵᱚᱱ ᱥᱮᱵᱟ ᱫᱮᱣᱟᱭᱟ ᱟᱵᱚᱨᱮᱱ ᱜᱚᱜᱚ, ᱟᱵᱚ ᱪᱤᱠᱟᱛᱮ ᱚᱱᱟ ᱫᱤᱞ ᱫᱟᱲᱮ ᱵᱚᱱ ᱧᱟᱢᱟ? ᱟᱫᱚ ᱫᱤᱞ ᱫᱟᱲᱮ ᱫᱚ ᱟᱯᱮ ᱠᱚᱜᱮ ᱯᱮ ᱤᱢᱟᱹᱧ ᱠᱷᱟᱡ ᱫᱚ, ᱱᱤᱭᱟᱹ ᱟᱨᱚ ᱟᱥᱮ ᱯᱟᱥᱮ ᱠᱚᱨᱮᱱ ᱵᱷᱟᱞᱮ ᱵᱷᱟᱞᱮ ᱵᱚᱦᱚᱜ ᱵᱚᱦᱚᱜ ᱦᱚᱲ ᱠᱚ, ᱟᱵᱚ ᱫᱤᱥᱚᱢ ᱠᱚᱨᱮᱱ ᱦᱚᱲ ᱡᱩᱫᱤ ᱱᱤᱭᱟᱹ ᱠᱚ ᱡᱩᱫᱤ ᱠᱟᱛᱷᱟ ᱛᱮ ᱡᱩᱫᱤ ᱵᱚᱱ ᱛᱷᱚᱲᱟ ᱵᱚᱱ ᱥᱮᱱ ᱦᱚᱪᱚ ᱞᱮᱠᱷᱟᱡ, ᱪᱮᱫᱠᱟ ᱵᱷᱟᱵᱛᱮ ᱡᱩᱛ ᱦᱚᱪᱚ ᱞᱮᱠᱷᱟᱡ ᱡᱩᱛᱩᱜᱼᱟ᱾ ᱤᱧᱟᱹᱜ ᱵᱮᱠᱛᱤᱜᱚᱛᱚ ᱱᱤᱭᱟᱹ ᱢᱮᱱ᱾ ᱚ, ᱟᱪᱪᱷᱟ, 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 ᱟᱪᱪᱷᱟ᱾ ᱵᱟᱝ, ᱟᱹᱰᱤ ᱱᱟᱯᱟᱭ᱾ ᱱᱚᱜᱼᱚᱭ ᱧᱮᱞ ᱠᱮᱫᱮᱭᱟ ᱵᱚᱱ, ᱩᱱᱠᱩ ᱨᱮᱱ ᱵᱚᱝᱥᱚ ᱨᱮᱱ ᱜᱮ, ᱜᱚᱱᱮᱥ ᱢᱩᱨᱢᱩ᱾ ᱟᱨ ᱱᱩᱠᱩ ᱨᱮᱱ ᱠᱟᱱ ᱜᱮᱭᱟᱭ, ᱵᱟᱝᱢᱟ ᱥᱮᱫᱟᱭ ᱠᱚ ᱞᱟᱹᱭᱟ, ᱱᱩᱠᱩ ᱨᱮᱱ ᱦᱟᱯᱲᱟᱢ ᱦᱚᱭᱛᱳ ᱯᱮ ᱯᱩᱱ ᱯᱤᱲᱦᱤ ᱥᱮ ᱢᱚᱬᱮ ᱯᱤᱲᱦᱤ ᱞᱟᱦᱟ ᱛᱟᱵ ᱟᱠᱟᱱᱟ, ᱵᱚᱞᱮ ᱩᱱᱠᱩ ᱜᱮᱠᱚ ᱮᱦᱚᱵ ᱞᱮᱫᱟ, ᱩᱱᱠᱩ ᱠᱚ ᱵᱚᱸᱜᱟ ᱵᱩᱨᱩᱭᱮᱫ ᱛᱟᱦᱮᱱᱟ᱾ ᱟᱨ ᱚᱱᱮ ᱡᱮ ᱢᱮᱱ ᱠᱮᱫᱟ ᱵᱟᱵᱲᱮ ᱠᱟᱛᱷᱟ ᱵᱷᱤᱛᱨᱤ ᱨᱮ ᱵᱚᱞᱚ, ᱚᱱᱟ ᱫᱚ ᱩᱱᱠᱩ ᱦᱚᱸᱠᱚ ᱦᱤᱡᱩᱜ ᱠᱟᱱ ᱛᱟᱦᱮᱱᱟ, ᱩᱱᱠᱩ ᱠᱚ ᱟᱲᱟᱜ ᱟᱠᱚᱣᱟ ᱫᱮᱵᱟ ᱥᱮᱵᱟ ᱞᱟᱹᱜᱤᱫ, ᱚᱱᱠᱟ ᱠᱟᱛᱮ ᱩᱱᱠᱩ ᱠᱚ ᱱᱚᱣᱟ ᱨᱮᱠᱚ ᱵᱚᱞᱚ ᱦᱮᱡ ᱮᱱᱟ᱾ ᱟᱫᱚ ᱱᱤᱛ ᱦᱚᱸ ᱟᱵᱚ ᱱᱩᱠᱩ ᱵᱚᱭᱦᱟ ᱠᱚ ᱠᱟᱹᱢᱤᱭᱮᱫᱟ ᱠᱚ, ᱱᱚᱰᱮ ᱠᱚ ᱵᱚᱸᱜᱟ ᱵᱩᱨᱩᱜ ᱠᱟᱱᱟ᱾ ᱟᱨ ᱱᱩᱭ ᱵᱚᱸᱜᱟ ᱜᱮ ᱫᱤᱥᱟᱹ ᱠᱟᱛᱮ ᱪᱟᱦᱮ ᱵᱟᱯᱞᱟ ᱨᱮ, ᱪᱟᱦᱮ ᱥᱩᱠ ᱫᱩᱠ ᱨᱮ, ᱟᱨ ᱱᱩᱭ ᱜᱮ ᱟᱵᱚ ᱱᱚᱛᱮ ᱱᱩᱠᱩ ᱦᱚᱲᱮ ᱥᱟᱶᱟᱭᱮᱫ ᱵᱚᱱᱟ ᱟᱨᱮ ᱱᱟᱯᱟᱭᱮᱫ ᱵᱚᱱᱟ᱾ ᱟᱹᱰᱤ ᱫᱤᱥᱚᱢ ᱫᱤᱥᱚᱢ ᱦᱚᱲ ᱠᱚ ᱥᱟᱶᱟᱭᱮᱫ ᱠᱚᱜᱮᱭᱟ, ᱮᱢᱚᱱ ᱠᱳᱱᱳ ᱵᱮᱯᱟᱨ ᱵᱟᱝ ᱠᱟᱱᱟ᱾ ᱟᱵᱚ ᱫᱤᱥᱚᱢ ᱨᱮ ᱟᱨ ᱫᱤᱥᱚᱢ ᱨᱮ ᱦᱮᱡ ᱠᱟᱛᱮ ᱱᱚᱰᱮ ᱫᱟᱱ ᱦᱚᱴᱚ ᱠᱟᱜ ᱠᱟᱱᱟ, ᱯᱚᱭᱥᱟ ᱥᱩᱯᱩᱞᱚᱜ ᱠᱟᱱ ᱛᱟᱠᱚ ᱜᱮᱭᱟ ᱱᱤᱥᱪᱚᱭ᱾ ᱟᱪᱪᱷᱟ, ᱟᱪᱪᱷᱟ, ᱴᱷᱤᱠ᱾ ᱦᱮᱸ, ᱦᱮᱸ, ᱦᱮᱸ᱾ ᱢᱟᱭᱟᱣᱟ ᱠᱟᱛᱮ ᱥᱚᱵ ᱠᱚ ᱦᱤᱡᱩᱜ ᱠᱟᱱᱟ, ᱚᱲᱟᱜ ᱠᱮᱫᱟ ᱠᱚ, ᱫᱩᱣᱟᱹᱨ ᱠᱮᱫᱟ ᱠᱚ ᱵᱷᱟᱞᱮ ᱵᱷᱟᱞᱮ᱾ ᱦᱮᱸ, ᱦᱮᱸ, ᱫᱟᱱ ᱦᱚᱴᱚ ᱠᱟᱜ ᱠᱟᱱᱟ ᱯᱚᱭᱥᱟ, ᱢᱚᱱᱫᱤᱨ ᱯᱷᱚᱱᱫᱤᱨ ᱠᱚ ᱵᱮᱱᱟᱜ ᱠᱟᱱᱟ ᱵᱷᱟᱞᱮ ᱵᱷᱟᱞᱮ ᱡᱤᱱᱤᱥ ᱠᱚ᱾ ᱟᱪᱪᱷᱟ, ᱟᱪᱪᱷᱟ, ᱟᱪᱪᱷᱟ᱾ ᱰᱮᱵᱷᱞᱚᱯᱢᱮᱱᱴ ᱦᱩᱭᱱᱟ, ᱞᱟᱦᱟ ᱛᱮᱫᱚ ᱰᱮᱵᱷᱞᱚᱯᱢᱮᱱᱴ ᱫᱚ ᱵᱟᱝ ᱛᱟᱦᱮᱸ ᱞᱮᱱᱟ᱾ ᱵᱟᱝ ᱛᱟᱦᱮᱸ ᱞᱮᱱᱟ᱾ ᱯᱩᱨᱟᱹ, ᱱᱮᱛᱟᱨ ᱯᱩᱨᱟᱹ ᱰᱮᱵᱷᱞᱚᱯᱢᱮᱱᱴ ᱮᱱᱟ, ᱞᱟᱦᱟ ᱫᱚ ᱥᱮᱨᱚᱠᱚᱢ ᱰᱮᱵᱷᱞᱚᱯᱢᱮᱱᱴ ᱵᱟᱝ ᱛᱟᱦᱮᱸ ᱞᱮᱱᱟ᱾ ᱚ, ᱴᱷᱤᱠ, ᱢᱟ ᱟᱹᱰᱤ ᱚᱱᱟ ᱞᱟᱹᱜᱤᱫ ᱥᱟᱨᱦᱟᱣ᱾ ᱱᱚᱜᱼᱚᱭ ᱚᱱᱟ ᱜᱷᱟᱜᱚᱨᱤ ᱛᱷᱟᱱ ᱡᱟᱦᱟᱸ ᱵᱚᱱ ᱯᱟᱸᱡᱟᱭᱮᱫᱟ ᱮᱱᱟᱱ ᱠᱷᱚᱱ, ᱥᱮᱸᱫᱽᱨᱟᱭ ᱫᱟᱵᱚᱱ ᱮᱱᱟᱱ ᱠᱷᱚᱱ, ᱱᱚᱰᱮ ᱜᱮ ᱟᱵᱚᱨᱮᱱ ᱜᱚᱜᱚ ᱦᱚᱯᱚᱱ ᱟᱠᱟᱫᱮᱭᱟ ᱠᱚ ᱟᱨ ᱱᱚᱰᱮ ᱜᱮ ᱩᱱᱤ ᱞᱚᱴᱟ ᱫᱟᱜ ᱛᱮᱠᱚ ᱵᱚᱸᱜᱟ ᱵᱩᱨᱩᱭᱟ᱾ ᱟᱫᱚ ᱚᱱᱟ ᱥᱟᱶᱛᱮ ᱱᱚᱰᱮ ᱜᱮ ᱡᱟᱦᱟᱸᱭ ᱥᱟᱱᱛᱤ ᱥᱚᱢᱤᱛᱤ ᱵᱟᱨᱭᱟ ᱢᱟᱱᱚᱛᱟᱱ ᱠᱤᱱ ᱢᱮᱱᱟᱜ ᱠᱤᱱᱟ, ᱯᱨᱮᱥᱤᱰᱮᱱᱴ ᱟᱨ ᱢᱤᱫᱴᱟᱝ ᱥᱮᱠᱨᱮᱴᱟᱨᱤ, ᱟᱫᱚ ᱱᱩᱠᱤᱱ ᱵᱚᱱ ᱠᱩᱞᱤ ᱠᱤᱱᱟ ᱵᱚᱞᱮ ᱱᱚᱰᱮᱱᱟᱜ ᱪᱮᱫ ᱞᱮᱠᱟ ᱵᱚᱱ ᱵᱚᱸᱜᱟ ᱵᱩᱨᱩᱭᱟ, ᱛᱷᱚᱲᱟ ᱜᱟᱱ ᱞᱟᱹᱭ ᱥᱚᱫᱚᱨ ᱵᱤᱱ᱾ ᱡᱚᱦᱟᱨ ᱜᱮ᱾ ᱱᱚᱰᱮ ᱫᱚ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱱᱤᱛᱚᱜ ᱫᱚ ᱥᱟᱱᱛᱟᱲ ᱠᱚᱫᱚ ᱥᱟᱱᱛᱟᱲᱟᱜ ᱨᱤᱛᱤ ᱚᱱᱩᱡᱟᱭᱤ ᱠᱟᱛᱮ ᱠᱚ ᱵᱚᱸᱜᱟ ᱵᱩᱨᱩᱭᱮᱫ ᱛᱟᱵᱚᱱ ᱜᱮᱭᱟ᱾ ᱟᱫᱚ ᱱᱤᱛᱚᱜ ᱫᱚ ᱢᱚᱱᱫᱤᱨ ᱠᱟᱱᱟ ᱛᱚ, ᱟᱫᱚ ᱵᱟᱢᱲᱮ ᱠᱚ ᱵᱚᱸᱜᱟᱭᱟ, ᱵᱟᱢᱲᱮ ᱪᱮᱫ ᱞᱮᱠᱟ ᱠᱚ ᱵᱚᱸᱜᱟᱭᱮᱫᱟ ᱚᱱᱠᱟ ᱜᱮ ᱵᱚᱸᱜᱟ ᱦᱩᱭᱩᱜ ᱠᱟᱱᱟ᱾ ᱟᱫᱚ ᱱᱚᱰᱮ ᱫᱚ ᱚᱱᱟ ᱵᱟᱱᱵᱟᱥᱤ ᱨᱮᱱᱟᱜ ᱫᱚ ᱱᱤᱛᱚᱜ ᱠᱟᱢ ᱠᱟᱡᱽ ᱪᱟᱹᱞᱩᱜ ᱠᱟᱱᱟ, ᱨᱟᱹᱯᱩᱫ ᱟᱠᱟᱱᱟ ᱱᱚᱣᱟ ᱮᱞᱟᱠᱟ ᱠᱚ ᱯᱩᱨᱟᱹ ᱵᱮᱱᱟᱣ ᱮᱫᱟ ᱠᱚ᱾ ᱟᱫᱚ ᱵᱮᱱᱟᱣ ᱠᱟᱛᱮ ᱦᱟᱸᱜ ᱱᱚᱰᱮ ᱜᱮ ᱦᱟᱸᱜ ᱯᱩᱡᱟᱹ ᱦᱩᱭᱩᱜᱼᱟ᱾ ᱟᱫᱚ ᱚᱱᱟ ᱫᱚ ᱴᱷᱤᱠ ᱜᱮ᱾ ᱟᱫᱚ ᱪᱮᱫ ᱠᱚ ᱡᱚᱠᱷᱚᱱ ᱵᱚᱱ ᱵᱚᱸᱜᱟ ᱵᱩᱨᱩᱭᱟ ᱩᱱ ᱥᱚᱢᱚᱭ ᱪᱮᱫ ᱠᱚᱵᱚᱱ ᱥᱟᱢᱟᱝᱟ? ᱛᱟᱵᱮᱱ, ᱜᱩᱲ, ᱥᱮ ᱮᱱᱛᱮᱫ ᱪᱮᱫ ᱠᱚᱵᱚᱱ ᱱᱚᱣᱟ ᱠᱚᱨᱮ ᱵᱚᱱ ᱪᱮᱫ ᱞᱮᱠᱟ ᱵᱚᱱ ᱵᱚᱸᱜᱟᱭᱟ? ᱱᱚᱰᱮ ᱡᱟᱦᱟᱸ ᱦᱩᱭᱩᱜ ᱠᱟᱱᱟ ᱱᱤᱛᱚᱜ ᱫᱚ ᱡᱟᱦᱟᱸ ᱧᱮᱞᱚᱜ ᱠᱟᱱᱟ ᱛᱟᱵᱮᱱ, ᱛᱚᱣᱟ, ᱱᱟᱨᱠᱮᱞ, ᱯᱮᱲᱟ, ᱱᱩᱠᱩᱞ ᱫᱟᱱᱟ, ᱵᱟᱛᱟᱥᱟ, ᱫᱷᱩᱯᱠᱟᱹᱴᱷᱤ, ᱥᱤᱸᱫᱩᱨ, ᱤᱱᱟᱹ ᱠᱚ ᱞᱟᱜᱟᱜ ᱠᱟᱱᱟ᱾ ᱦᱮᱸ᱾ ᱦᱮᱸ, ᱥᱟᱹᱲᱤ, ᱪᱩᱱᱫᱽᱨᱤ, ᱥᱟᱠᱷᱟ, ᱪᱩᱲᱤ, ᱱᱟᱱᱟ ᱨᱚᱠᱚᱢ ᱡᱟᱦᱟᱸ ᱡᱟᱦᱟᱸ ᱧᱟᱢᱚᱜ ᱠᱟᱱᱟ ᱯᱩᱡᱟᱹ ᱨᱮᱱᱟᱜ ᱥᱟᱢᱚᱜᱨᱤ ᱟᱨᱠᱤ, ᱚᱱᱟ ᱠᱚ ᱡᱟᱦᱟᱸ ᱞᱟᱜᱟᱜᱼᱟ, ᱚᱱᱟ ᱯᱩᱨᱟᱹᱴᱟᱭ ᱞᱟᱜᱟᱜᱼᱟ᱾ ᱟᱫᱚ ᱱᱚᱜᱼᱚᱭ ᱚᱱᱟ ᱛᱷᱟᱱ ᱧᱮᱞ ᱛᱟᱵᱚᱱ ᱯᱮ, ᱟᱨ ᱡᱚᱛᱚ ᱵᱚᱱ ᱦᱤᱡᱩᱜ, ᱱᱩᱭ ᱜᱚᱜᱚ ᱴᱷᱮᱱ ᱡᱟᱦᱟᱸ ᱜᱮ ᱥᱟᱯᱷᱟ ᱢᱚᱱᱮ ᱛᱮᱢ ᱠᱷᱚᱡᱚᱜᱼᱟ, ᱚᱱᱟ ᱜᱮ ᱯᱩᱨᱟᱹᱣᱟ᱾ ᱟᱨ ᱱᱚᱝᱠᱟᱧ ᱟᱸᱡᱚᱢᱟ᱾ ᱥᱟᱹᱠᱷᱤᱛ ᱞᱮᱠᱟᱛᱮ ᱟᱵᱚ ᱦᱚᱲ ᱫᱚ ᱡᱟᱦᱟᱸᱭ ᱠᱚᱢᱡᱳᱨ ᱟᱭᱟᱜ ᱢᱚᱱᱮᱨᱮ ᱡᱟᱦᱟᱸ ᱦᱩᱭᱩᱜ ᱛᱟᱭᱟ, ᱡᱮ ᱯᱟᱣᱲᱟ ᱛᱮᱦᱚᱸᱧ ᱫᱟᱲᱮᱭᱟᱜᱼᱟ, ᱚᱠᱚᱭ ᱥᱤᱢ ᱛᱮᱦᱚᱸᱧ ᱫᱟᱲᱮᱭᱟᱜᱼᱟ, ᱟᱨᱚ ᱢᱮᱨᱚᱢ ᱯᱟᱴᱷᱟ ᱠᱚᱦᱚᱸ ᱠᱚᱵᱚᱱ ᱫᱟᱲᱮ ᱵᱚᱱ ᱫᱚᱦᱚᱭᱮᱫ ᱠᱚᱜᱮᱭᱟ᱾ ᱡᱟᱨ ᱡᱮᱢᱚᱱ ᱫᱟᱲᱮ ᱩᱯᱚᱨ ᱨᱮ ᱪᱮᱫ ᱞᱮᱠᱟᱱᱟᱜ ᱠᱟᱹᱢᱤ, ᱢᱟ ᱜᱚᱜᱚ ᱱᱚᱣᱟ ᱯᱟᱨᱚᱢ ᱠᱟᱛᱮ ᱤᱧᱟᱹᱜ ᱱᱤᱭᱟᱹᱧ ᱮᱢᱟᱢᱟ᱾ ᱢᱮᱱᱠᱷᱟᱱ ᱱᱚᱣᱟ ᱜᱮ ᱥᱟᱹᱨᱤ ᱠᱟᱛᱷᱟ ᱠᱟᱱᱟ᱾ ᱥᱮᱫᱟᱭ ᱠᱷᱚᱱ ᱱᱤᱛ ᱦᱚᱸ ᱟᱵᱚᱨᱮᱱ ᱜᱚᱜᱚ ᱠᱟᱱ ᱜᱮᱭᱟᱭ᱾ ᱟᱵᱚᱣᱟᱜ ᱚᱱᱛᱚᱨ ᱠᱟᱛᱷᱟ ᱡᱩᱫᱤ ᱩᱱᱤ ᱴᱷᱮᱱ ᱥᱟᱢᱟᱝ ᱞᱮᱠᱷᱟᱡ, ᱱᱤᱥᱪᱚᱭ ᱥᱟᱱᱛᱤ ᱟᱨᱟᱢᱮ ᱧᱟᱢᱟ᱾ ᱟᱨ ᱫᱷᱟᱹᱨᱛᱤ ᱡᱚᱜᱚᱛ ᱨᱮᱱ ᱫᱮᱥ ᱫᱤᱥᱚᱢ ᱠᱷᱚᱱ ᱠᱚ ᱦᱤᱡᱩᱜᱼᱟ, ᱥᱚᱵ ᱥᱟᱱᱛᱤ ᱞᱟᱹᱜᱤᱫ ᱠᱚ ᱦᱤᱡᱩᱜᱼᱟ᱾ ᱟᱨ ᱱᱚᱣᱟ ᱡᱟᱭᱜᱟᱢ ᱦᱮᱡ ᱞᱮᱱᱠᱷᱟᱡ ᱜᱮ ᱢᱚᱱ ᱜᱮ ᱢᱤᱫᱴᱮᱡ ᱟᱞᱟᱫᱟ ᱪᱮᱧᱡᱚᱜ ᱛᱟᱢᱟ, ᱡᱮ ᱵᱟᱝ ᱥᱟᱹᱨᱤᱜᱮ ᱟᱵᱚᱨᱮᱱ ᱠᱟᱱ ᱜᱮᱭᱟᱭ ᱟᱨ ᱟᱵᱚᱨᱮᱱ ᱜᱚᱜᱚ ᱠᱟᱱ ᱜᱮᱭᱟᱭ᱾ ᱡᱚᱦᱟᱨ, ᱡᱚᱦᱟᱨ, ᱡᱚᱦᱟᱨ᱾ ᱡᱚᱦᱟᱨ᱾ ᱱᱤᱛᱚᱜ ᱫᱚ ᱟᱵᱚ ᱠᱚ ᱛᱟᱞᱟᱨᱮ ᱱᱚᱣᱟ ᱡᱟᱦᱟᱸ ᱜᱷᱟᱜᱚᱨ ᱵᱩᱲᱤ ᱟᱹᱫᱤᱵᱟᱹᱥᱤ ᱥᱟᱱᱛᱤ ᱥᱚᱢᱤᱛᱤ ᱢᱮᱱᱟᱜᱼᱟ ᱵᱟᱨᱚᱯᱟᱲᱟ ᱨᱮᱭᱟᱝ, ᱱᱚᱣᱟ ᱵᱟᱨᱚᱯᱟᱲᱟ ᱨᱮᱭᱟᱝ ᱥᱚᱢᱤᱛᱤ ᱨᱮᱱ ᱥᱮᱠᱨᱮᱴᱟᱨᱤ, ᱢᱟᱱᱚᱛᱟᱱ ᱥᱮᱠᱨᱮᱴᱟᱨᱤ ᱵᱚᱱ ᱧᱟᱢ ᱟᱠᱟᱫᱮᱭᱟ ᱵᱚᱱ᱾ ᱩᱱᱤ ᱢᱟᱱᱚᱛᱟᱱ ᱥᱮᱠᱨᱮᱴᱟᱨᱤ ᱴᱷᱮᱡ ᱛᱤᱦᱤᱧ ᱵᱟᱲᱟᱭ ᱞᱟᱹᱜᱤᱫᱚᱜᱼᱟ ᱵᱚᱱ, ᱛᱤᱦᱤᱧ ᱱᱚᱰᱮ ᱡᱟᱦᱟᱸ ᱠᱩᱨᱩᱢᱩᱴᱩ ᱠᱟᱱ ᱛᱟᱭᱟ ᱥᱟᱱᱛᱤ ᱠᱚᱢᱤᱴᱤᱭᱟᱜ, ᱚᱱᱟ ᱵᱚᱸᱜᱟ ᱵᱩᱨᱩ ᱞᱟᱹᱜᱤᱫ, ᱚᱱᱟ ᱪᱮᱫ ᱞᱮᱠᱟ ᱪᱟᱞᱟᱜ ᱠᱟᱱᱟ? ᱵᱚᱸᱜᱟ ᱵᱩᱨᱩ ᱟᱵᱚ ᱥᱟᱱᱛᱟᱲ ᱞᱟᱹᱜᱤᱫ ᱫᱚ ᱜᱚᱲᱚ ᱥᱚᱯᱚᱦᱚᱫ ᱨᱮ ᱦᱮᱱᱟᱜ ᱜᱮᱭᱟ, ᱟᱨ ᱚᱱᱟ ᱨᱮᱱᱟᱜ ᱟᱹᱭᱫᱟᱹᱨᱤ ᱦᱟᱛᱟᱣ ᱪᱮᱥᱴᱟ ᱪᱟᱞᱟᱜ ᱠᱟᱱᱟ᱾ ᱞᱟᱦᱟ ᱛᱮᱢᱟ ᱟᱵᱚᱣᱟᱜ ᱜᱮ ᱛᱟᱦᱮᱱ ᱠᱟᱱ, ᱢᱮᱱᱠᱷᱟᱱ ᱟᱵᱚᱨᱮᱱ ᱜᱚ ᱵᱟᱵᱟ ᱟᱵᱚ ᱠᱚ ᱵᱟᱠᱚ ᱫᱟᱲᱮᱭᱟᱜ ᱛᱮ ᱚᱱᱟ ᱦᱩᱭ ᱟᱠᱟᱱ᱾ ᱛᱚ ᱚᱱᱟ ᱨᱮ ᱨᱩᱣᱟᱹᱲ ᱞᱟᱹᱜᱤᱫ ᱯᱨᱟᱱᱯᱚᱱ ᱪᱮᱥᱴᱟᱭᱮᱫᱟᱞᱮ᱾ ᱛᱟᱨᱯᱚᱨᱮ ᱱᱚᱣᱟ ᱥᱟᱱᱛᱤ ᱥᱚᱢᱤᱛᱤ ᱡᱮ ᱦᱟᱨᱟ ᱨᱟᱠᱟᱵ ᱞᱟᱹᱜᱤᱫ ᱛᱮ ᱡᱮ ᱪᱮᱥᱴᱟ ᱪᱟᱞᱟᱜ ᱠᱟᱱ ᱜᱮᱭᱟ᱾ ᱟᱨ ᱪᱮᱥᱴᱟ ᱯᱩᱨᱟᱹᱣ ᱨᱮᱱᱟᱜ ᱫᱚ ᱜᱚᱜᱚ ᱴᱷᱮᱡ ᱜᱮ ᱛᱤᱱᱟᱹᱜ ᱜᱟᱱ ᱟᱥᱟ ᱦᱮᱱᱟᱜ ᱛᱟᱞᱮᱭᱟ᱾ ᱩᱱᱤ ᱫᱟᱨᱟᱭ ᱛᱮᱜᱮ ᱱᱚᱣᱟ ᱥᱟᱱᱛᱤ ᱥᱚᱢᱤᱛᱤ ᱡᱚᱱᱢᱚ ᱟᱠᱟᱱᱟ᱾ ᱟᱨ ᱩᱱᱤᱜᱮ ᱛᱤᱱᱟᱹᱜ ᱦᱟᱹᱵᱤᱡ ᱤᱫᱤ ᱫᱚᱦᱚ ᱫᱟᱲᱮᱭᱟᱜᱼᱟ, ᱟᱞᱮᱭᱟᱜ ᱟᱛᱢᱟ ᱵᱤᱥᱥᱟᱹᱥ ᱦᱮᱱᱟᱜᱼᱟ ᱩᱱᱤ ᱟᱵᱚᱨᱮᱱ ᱠᱟᱱᱟᱭ᱾ ᱟᱨ ᱟᱵᱚᱣᱟᱜ ᱡᱟ ᱢᱚᱱᱚᱛᱤ ᱟᱛᱛᱟᱫᱤᱠ ᱡᱮ ᱡᱚᱭ ᱠᱟᱛᱮ ᱜᱮ ᱫᱚᱦᱚᱭᱟ᱾ ᱟᱪᱪᱷᱟ, ᱥᱮᱵᱟ ᱫᱮᱵᱟ ᱞᱟᱹᱜᱤᱫ ᱪᱮᱫ ᱞᱮᱠᱟᱭ ᱠᱩᱨᱩᱢᱩᱴᱩᱭᱮᱫᱟ ᱜᱚᱜᱚ ᱥᱮᱵᱟ ᱫᱮᱵᱟ ᱞᱟᱹᱜᱤᱫ ᱵᱟᱨᱚᱯᱟᱲᱟ ᱯᱟᱦᱴᱟ ᱥᱮᱫ ᱠᱷᱚᱡ ᱥᱟᱱᱛᱤ ᱠᱚᱢᱤᱴᱤ? ᱥᱟᱱᱛᱤ ᱠᱚᱢᱤᱴᱤ ᱟᱵᱚᱨᱮᱱ ᱦᱚᱲ ᱜᱤᱫᱽᱨᱟᱹ ᱠᱚᱜᱮ ᱠᱚ ᱥᱟᱯᱷᱟ ᱥᱩᱛᱨᱟᱹᱭᱟ, ᱵᱚᱸᱜᱟ ᱵᱩᱨᱩ ᱥᱚᱵ ᱨᱮᱜᱮ ᱥᱟᱱᱛᱟᱲ ᱦᱮᱱᱟᱜ ᱠᱚᱣᱟ᱾ ᱱᱤᱛ ᱦᱚᱸ ᱪᱮᱥᱴᱟ ᱪᱟᱹᱞᱩᱜ ᱠᱟᱱ ᱜᱮᱭᱟ ᱡᱟᱛᱮ ᱛᱤᱱᱟᱹᱜ ᱫᱤᱱ ᱦᱟᱹᱵᱤᱡ ᱟᱞᱮ ᱪᱮᱥᱴᱟ ᱨᱮ ᱦᱮᱱᱟᱜ ᱞᱮᱭᱟ, ᱛᱤᱱ ᱫᱤᱱ ᱨᱮᱵᱚᱱ ᱫᱚᱦᱚ ᱫᱟᱲᱮᱭᱟᱜ ᱠᱟᱱᱟ, ᱱᱤᱭᱟᱹ ᱜᱮ᱾ ᱟᱨ ᱢᱤᱫᱴᱮᱡ ᱠᱟᱛᱷᱟ, ᱦᱮᱸ, ᱢᱩᱪᱟᱹᱫ ᱠᱟᱛᱷᱟ ᱦᱤᱥᱟᱹᱵ ᱛᱮᱦᱚᱸ ᱵᱚᱱ ᱞᱟᱹᱭ ᱫᱟᱲᱮᱭᱟᱜᱼᱟ, ᱵᱟᱨᱚᱯᱟᱲᱟ ᱡᱟᱦᱟᱸ ᱱᱚᱣᱟ ᱥᱟᱱᱛᱤ ᱥᱚᱢᱤᱛᱤ ᱢᱮᱱᱟᱜ ᱛᱟᱵᱚᱱᱟ, ᱱᱚᱣᱟ ᱵᱟᱨᱚᱯᱟᱲᱟ ᱥᱟᱱᱛᱤ ᱥᱚᱢᱤᱛᱤ ᱫᱚ ᱚᱱᱠᱟ ᱫᱚ ᱟᱞᱚ ᱛᱟᱦᱮᱱ ᱢᱟ᱾ ᱟᱞᱮ ᱦᱚᱸᱞᱮ ᱟᱥᱤᱥᱚᱜᱼᱟ ᱞᱮ ᱡᱮ ᱱᱚᱣᱟ ᱫᱚ ᱟᱨᱚ ᱡᱚᱛᱚ ᱦᱚᱲᱟᱜ ᱦᱩᱭᱩᱜ ᱛᱟᱵᱚᱱ ᱢᱟ᱾ ᱥᱟᱱᱟᱢ ᱫᱮᱥ ᱫᱤᱥᱚᱢ ᱨᱮᱱ ᱦᱚᱲ ᱠᱚ ᱦᱤᱡᱩᱜ ᱛᱟᱵᱚᱱᱟ ᱠᱚ, ᱡᱮᱞᱟ ᱞᱮᱠᱟ ᱛᱤᱦᱤᱧ ᱵᱚᱱ ᱧᱮᱞ ᱧᱟᱢ ᱫᱟᱵᱚᱱ ᱟᱭᱢᱟ ᱩᱛᱟᱹᱨ ᱨᱩᱢ ᱢᱮᱱᱟᱜᱼᱟ᱾ ᱚᱱᱟ ᱨᱩᱢ ᱨᱮ ᱡᱚᱛᱚ ᱦᱚᱲ ᱫᱩᱲᱩᱵ ᱛᱤᱸᱜᱩ ᱨᱮᱭᱟᱜ ᱡᱟᱭᱜᱟ ᱦᱚᱸ, ᱴᱷᱟᱶ ᱦᱚᱸᱵᱚᱱ ᱮᱢ ᱟᱠᱟᱫ ᱠᱚᱣᱟ ᱟᱵᱚ ᱥᱟᱱᱛᱤ ᱥᱚᱢᱤᱛᱤ ᱠᱷᱚᱱᱟᱜ᱾ ᱛᱚ ᱥᱟᱱᱛᱤ ᱥᱚᱢᱤᱛᱤ ᱯᱟᱦᱴᱟ ᱥᱮᱫ ᱠᱷᱚᱱᱟᱜ ᱥᱮᱠᱨᱮᱴᱟᱨᱤ ᱢᱟᱱᱚᱛᱟᱱ ᱦᱤᱥᱟᱹᱵ ᱛᱮ ᱵᱟᱨᱭᱟ ᱜᱟᱱ ᱠᱟᱛᱷᱟ ᱫᱮᱥ ᱫᱤᱥᱚᱢ ᱨᱮᱱ ᱦᱚᱲ ᱠᱚ ᱞᱟᱹᱜᱤᱫ ᱢᱟ ᱞᱟᱹᱭ ᱛᱟᱵᱚᱱ ᱢᱮ᱾ ᱟᱞᱮ ᱱᱚᱣᱟ ᱛᱳᱭᱨᱤ ᱠᱟᱫᱟᱞᱮ 12 ᱯᱟᱲᱟ ᱠᱚᱥᱴᱚᱢᱮᱴᱤᱠ, ᱫᱮᱥ ᱫᱤᱥᱚᱢ ᱞᱟᱹᱜᱤᱫ ᱫᱚ ᱟᱞᱮ ᱫᱚ ᱮᱠᱫᱚᱢ ᱫᱤᱞ ᱵᱷᱳᱨ ᱦᱮᱱᱟᱜ ᱞᱮᱭᱟ ᱡᱮ ᱡᱟᱦᱟᱸ ᱥᱟᱱᱛᱟᱲᱮ ᱦᱤᱡᱩᱜ, ᱩᱱᱤ ᱟᱯᱱᱟᱨ ᱨᱮᱱ ᱜᱩᱛᱤᱭᱟᱹ ᱠᱟᱱᱟᱭ, ᱟᱯᱱᱟᱨ ᱨᱮᱱ ᱦᱚᱲ, ᱩᱱᱤᱭᱟᱜ ᱡᱟ ᱥᱩᱵᱤᱫᱷᱟ ᱚᱥᱩᱵᱤᱫᱷᱟ ᱦᱩᱭᱩᱜ ᱛᱟᱭ, ᱟᱞᱮ ᱞᱟᱹᱜᱤᱫ ᱛᱮ ᱱᱚᱣᱟ ᱥᱟᱱᱛᱤ ᱥᱚᱢᱤᱛᱤ ᱯᱟᱦᱴᱟ ᱠᱷᱚᱱ ᱠᱩᱨᱩᱢᱩᱴᱩ ᱯᱨᱟᱱᱯᱚᱱ ᱪᱮᱥᱴᱟ ᱦᱮᱱᱟᱜ ᱛᱟᱞᱮᱭᱟ᱾ ᱡᱮ ᱟᱞᱮ ᱢᱚᱛᱚᱡ ᱞᱟᱹᱜᱤᱫ ᱫᱚ ᱵᱟᱝ ᱠᱟᱱᱟ, ᱱᱚᱣᱟ ᱫᱤᱥᱚᱢ ᱨᱮᱱ ᱥᱟᱱᱛᱟᱲ ᱞᱟᱹᱜᱤᱫ ᱱᱚᱝᱠᱟᱱ ᱡᱟᱭᱜᱟ ᱨᱮ ᱦᱮᱱᱟᱜ ᱛᱟᱵᱚᱱᱟ, ᱱᱚᱣᱟ ᱡᱟᱛᱮ ᱟᱨᱚ ᱩᱱᱱᱚᱛ ᱨᱟᱠᱟᱵ ᱨᱮᱱᱟᱜ ᱱᱚᱣᱟ ᱜᱮ ᱢᱟᱨᱟᱝ ᱠᱟᱛᱷᱟ ᱠᱟᱱᱟ᱾ ᱟᱹᱰᱤ ᱨᱟᱹᱥᱠᱟᱹ ᱠᱟᱛᱷᱟ᱾ ᱱᱤᱛᱚᱜ ᱥᱮᱠᱨᱮᱴᱟᱨᱤ ᱴᱷᱮᱡ ᱟᱸᱡᱚᱢ ᱠᱮᱫᱟ ᱵᱚᱱ ᱱᱚᱣᱟ ᱥᱟᱱᱛᱤ ᱥᱚᱢᱤᱛᱤ ᱯᱟᱦᱴᱟ ᱥᱮᱫ ᱠᱷᱚᱱᱟᱜ ᱠᱟᱛᱷᱟ, ᱟᱨ ᱟᱞᱮ ᱴᱷᱮᱡ ᱦᱚᱸ ᱱᱚᱣᱟ ᱠᱟᱛᱷᱟ ᱛᱟᱦᱮᱱ ᱠᱟᱱᱟ ᱥᱟᱱᱟᱢ ᱫᱮᱥ ᱫᱤᱥᱚᱢ ᱨᱮᱱ ᱦᱚᱲ ᱴᱷᱮᱡ, ᱟᱯᱮ ᱦᱚᱸ ᱦᱤᱡᱩᱜ ᱛᱟᱵᱚᱱ ᱯᱮ ᱟᱨ ᱟᱞᱚᱯᱮ ᱵᱚᱛᱚᱨᱚᱜᱼᱟ᱾ ᱟᱹᱰᱤ ᱦᱚᱲᱟᱜ, ᱟᱭᱢᱟ ᱦᱚᱲᱟᱜ ᱵᱚᱛᱚᱨ ᱛᱟᱦᱮᱱ ᱠᱟᱱᱟ, ᱵᱟᱝ ᱚᱸᱰᱮ ᱞᱮ ᱪᱟᱞᱟᱜ ᱠᱟᱱᱟ, ᱚᱸᱰᱮ ᱫᱚ ᱟᱞᱮᱨᱮᱱ ᱦᱚᱲ ᱵᱟᱹᱱᱩᱜ ᱠᱚᱣᱟ, ᱨᱚᱲ ᱨᱮᱱ ᱵᱟᱹᱱᱩᱜ ᱠᱚᱣᱟ, ᱜᱟᱛᱮ ᱨᱮᱱ ᱵᱟᱹᱱᱩᱜ ᱠᱚᱣᱟ, ᱢᱮᱱᱠᱷᱟᱱ ᱢᱮᱱᱟᱜ ᱠᱚᱣᱟ᱾ ᱠᱟᱹᱴᱤᱡ ᱪᱩᱞᱩᱝ ᱥᱮᱸᱫᱽᱨᱟᱭ ᱛᱟᱵᱚᱱ ᱯᱮ, ᱪᱮᱫᱟᱜ ᱥᱮ ᱡᱚᱛᱚ ᱦᱚᱲ ᱜᱮ ᱠᱟᱹᱢᱤ ᱨᱮᱵᱚᱱ ᱛᱟᱦᱮᱱᱟ᱾ ᱱᱚᱰᱮ ᱱᱚᱜᱼᱚᱭ ᱫᱟᱫᱟ ᱢᱮᱱᱟᱭᱟ, ᱥᱮ ᱟᱨᱚ ᱡᱟᱦᱟᱸᱭ ᱠᱚ ᱢᱮᱱᱟᱜ ᱠᱚᱣᱟ ᱱᱚᱣᱟ ᱥᱟᱱᱛᱤ ᱥᱚᱢᱤᱛᱤ ᱨᱮᱱ, ᱡᱚᱛᱚ ᱜᱮ ᱠᱟᱹᱢᱤᱭᱟᱱ ᱦᱚᱲ ᱠᱟᱱ ᱛᱟᱵᱚᱱᱟᱠᱚ, ᱦᱟᱸᱰᱮ ᱱᱟᱰᱮ ᱠᱚ ᱠᱟᱹᱢᱤᱭᱟᱠᱚ, ᱠᱟᱹᱢᱤᱭᱟᱠᱚ, ᱢᱮᱱᱠᱷᱟᱱ ᱢᱮᱱᱟᱜ ᱠᱚᱣᱟ᱾ ᱠᱟᱹᱴᱤᱡ ᱪᱩᱞᱩᱝ ᱥᱮᱸᱫᱽᱨᱟ ᱠᱚᱯᱮ, ᱫᱚᱠᱟᱱ ᱠᱚᱨᱮ, ᱡᱟᱦᱟᱸ ᱫᱚᱠᱟᱱ ᱠᱚ ᱢᱮᱱᱟᱜᱼᱟ, ᱡᱟᱦᱟᱸ ᱫᱚᱠᱟᱱ ᱥᱟᱶ ᱥᱟᱶᱛᱮ ᱚᱯᱷᱤᱥ ᱠᱚᱨᱮ, ᱴᱷᱤᱠ ᱩᱱᱠᱩ ᱠᱚ ᱜᱚᱲᱚ ᱜᱚᱯᱚᱲ ᱨᱮ ᱞᱟᱦᱟ ᱥᱮᱫ ᱠᱚ ᱦᱤᱡᱩᱜ ᱟᱠᱚ᱾ ᱟᱨ ᱟᱞᱚᱵᱚᱱ ᱛᱟᱭᱚᱢᱚᱜ ᱢᱟᱵᱚᱱ, ᱟᱞᱚ ᱢᱚᱱᱮ ᱛᱮᱵᱚᱱ ᱠᱟᱹᱦᱤᱥᱚᱜ ᱢᱟᱵᱚᱱ ᱡᱮ ᱵᱟᱵᱚᱱ ᱧᱟᱢᱮᱫ ᱠᱚᱣᱟ ᱵᱚᱱ, ᱩᱱᱠᱩ ᱜᱚᱲᱚ ᱜᱚᱯᱚᱲ ᱨᱮ ᱥᱚᱵ ᱥᱚᱢᱚᱭ ᱜᱮ ᱢᱮᱱᱟᱜ ᱠᱚᱣᱟ᱾ ᱟᱨ ᱟᱞᱮ ᱯᱟᱦᱴᱟ ᱥᱮᱫ ᱠᱷᱚᱱ, ᱤᱯᱤᱞ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱥᱟᱱᱟᱢ ᱫᱮᱥ ᱫᱤᱥᱚᱢ ᱨᱮᱱ ᱦᱚᱲ ᱴᱷᱮᱱ ᱟᱨᱫᱟᱥ ᱛᱟᱦᱮᱱ ᱠᱟᱱᱟ, ᱥᱮᱴᱮᱨᱚᱜ ᱢᱟᱵᱚᱱ, ᱥᱮᱴᱮᱨ ᱠᱟᱛᱮ ᱜᱚᱜᱚᱣᱟᱜ ᱟᱥᱤᱥ ᱵᱚᱱ ᱦᱟᱛᱟᱣ ᱢᱟᱵᱚᱱ᱾ ᱟᱹᱰᱤ ᱢᱚᱡᱽ ᱡᱟᱭᱜᱟ ᱠᱟᱱᱟ, ᱟᱹᱰᱤ ᱡᱟᱜᱽᱨᱚᱛᱚ ᱜᱚᱜᱚ ᱠᱟᱱ ᱛᱟᱵᱚᱱᱟᱭ᱾ ᱢᱟ ᱛᱚᱵᱮ ᱥᱟᱱᱟᱢ ᱠᱚᱜᱮ ᱡᱚᱦᱟᱨ ᱜᱮ᱾